ᱵᱟᱵᱟ ᱫᱚᱧ ᱰᱚᱵᱚᱜ ᱟᱭ ᱠᱟᱱ, ᱤᱧ ᱠᱷᱚᱡ ᱞᱟᱹᱴᱩ ᱜᱮᱭᱟᱭ, ᱩᱱᱤ ᱵᱮᱱᱟᱣ ᱠᱟᱫᱤᱧᱟ, ᱥᱮ ᱵᱟᱝ? ᱵᱟᱵᱟ ᱦᱚᱛᱮ ᱛᱤᱧ ᱦᱮᱡ ᱠᱟᱱᱟ, ᱥᱮ ᱵᱟᱝ? ᱚᱱᱟᱛᱮ ᱵᱟᱵᱟ ᱫᱚᱧ ᱰᱚᱵᱚᱜ ᱫᱟᱲᱮᱭᱟᱜᱼᱟ, ᱚᱱᱟ ᱫᱚ ᱡᱩᱫᱟᱹ ᱰᱚᱵᱚᱜ᱾ ᱟᱨ ᱢᱟᱹᱞᱤᱠ ᱡᱮᱴᱟ ᱵᱚᱱ ᱰᱚᱵᱚᱜ ᱟᱭᱟ, ᱚᱱᱟ ᱫᱚ ᱡᱩᱫᱟᱹ ᱰᱚᱵᱚᱜ᱾ ᱵᱩᱡᱷᱟᱹᱣ? ᱤᱧ ᱞᱟᱹᱭ ᱠᱮᱫᱟ ᱵᱟᱨ ᱨᱚᱠᱚᱢ ᱢᱮᱱᱟᱜᱼᱟ᱾ ᱵᱩᱡᱷᱟᱹᱣ ᱫᱚ, ᱟᱸᱡᱚᱢ ᱢᱮ ᱜᱚᱝᱠᱮ, ᱢᱤᱫᱴᱟᱝ ᱠᱟᱛᱷᱟ ᱠᱟᱱᱟ, ᱢᱟᱱᱮ ᱟᱭᱳ ᱵᱟᱵᱟ ᱢᱤᱫᱴᱟᱝ ᱜᱮ, ᱵᱟᱨᱭᱟ ᱜᱮ ᱡᱤᱱᱤᱥ ᱠᱟᱱᱟ᱾ ᱵᱟᱵᱟ ᱵᱚᱞᱛᱮ ᱥᱩᱫᱷᱩ ᱱᱩᱭ ᱟᱡ ᱵᱟᱵᱟ ᱠᱟᱱᱟ, ᱩᱱᱤ ᱜᱮ ᱵᱟᱵᱟ ᱠᱟᱱᱟ, ᱚᱱᱠᱟᱱᱟᱜ ᱠᱟᱛᱷᱟ ᱫᱚ ᱵᱟᱝ᱾ ᱵᱟᱵᱟ ᱢᱚᱛᱞᱚᱵ ᱪᱮᱫ ᱠᱟᱱᱟ? ᱵᱟᱵᱟ ᱜᱮ ᱥᱤᱨᱡᱚᱱᱤᱭᱟᱹ ᱠᱟᱱᱟᱭ᱾ ᱦᱮᱸ, ᱦᱮᱸ᱾ ᱵᱟᱵᱟ ᱡᱟᱦᱟᱸᱭ ᱠᱟᱱᱟ, ᱟᱢ ᱠᱟᱱᱟᱢ ᱵᱟᱵᱟ ᱨᱩᱯ ᱨᱮ ᱢᱮᱱᱟᱜ ᱢᱮᱭᱟ, ᱟᱢ ᱜᱮ ᱥᱤᱨᱡᱚᱱᱤᱭᱟᱹ ᱠᱟᱱᱟᱢ, ᱥᱤᱨᱡᱚᱱᱤᱭᱟᱹ ᱫᱟᱲᱮ ᱟᱢ ᱴᱷᱮᱱ ᱢᱮᱱᱟᱜᱼᱟ᱾ ᱦᱮᱸ᱾ ᱛᱟᱦᱞᱮ ᱟᱢ ᱰᱚᱵᱚᱜ ᱢᱟᱱᱮ, ᱟᱢ ᱡᱚᱦᱟᱨ ᱢᱟᱱᱮ ᱥᱤᱨᱡᱚᱱᱤᱭᱟᱹ ᱜᱮᱛᱚ ᱰᱚᱵᱚᱜ ᱮᱱᱟᱭ᱾ ᱛᱟᱦᱞᱮ ᱩᱱᱤᱭᱟᱜ ᱦᱮᱸ, ᱩᱱᱤ ᱜᱮ, ᱦᱮᱸ, ᱚᱱᱠᱟ ᱦᱤᱥᱟᱹᱵ ᱛᱮᱢ ᱞᱟᱹᱭᱫᱟ? ᱦᱮᱸ, ᱦᱳᱭ᱾ ᱚᱱᱠᱟ ᱦᱤᱥᱟᱹᱵ ᱫᱚᱠᱚ ᱞᱟᱹᱭ ᱫᱟᱠᱚ, ᱢᱮᱱ ᱫᱟᱠᱚ, ᱚᱱᱠᱟ ᱦᱤᱥᱟᱹᱵ ᱫᱚᱠᱚ ᱞᱟᱹᱭ ᱠᱮᱫᱟ ᱠᱚ, ᱜᱚᱜᱚ ᱵᱟᱵᱟ ᱵᱷᱚᱜᱚᱵᱟᱱ ᱠᱟᱱᱟ ᱠᱤᱱ᱾ ᱚᱱᱠᱟ ᱦᱤᱥᱟᱹᱵ ᱛᱮᱠᱚ ᱞᱟᱹᱭ ᱠᱮᱫᱟ, ᱜᱚᱜᱚ ᱵᱟᱵᱟ ᱵᱷᱚᱜᱚᱵᱟᱱ ᱠᱟᱱᱟ ᱠᱤᱱ᱾ ᱦᱤᱱᱫᱩ ᱠᱚ ᱞᱟᱹᱭ ᱠᱮᱫᱟ, ᱢᱮᱱ ᱫᱟᱠᱚ, ᱵᱷᱚᱜᱚᱵᱟᱱ ᱫᱚ ᱜᱚᱜᱚ ᱵᱟᱵᱟ ᱨᱮᱜᱮ ᱢᱮᱱᱟᱜ ᱠᱚᱣᱟ, ᱥᱮ ᱜᱤᱫᱽᱨᱟᱹ ᱠᱚᱨᱮ ᱦᱚᱸ ᱢᱮᱱᱟᱜ ᱠᱚᱣᱟ᱾ ᱦᱤᱱᱫᱩ ᱫᱷᱚᱨᱢᱚ ᱛᱮ ᱡᱚᱛᱚ ᱦᱚᱲ ᱠᱚ ᱞᱟᱹᱭ ᱠᱮᱫᱟ, ᱦᱤᱱᱫᱩ ᱫᱷᱚᱨᱢᱚ ᱛᱮᱠᱚ ᱞᱟᱹᱭ ᱠᱮᱫᱟ, ᱡᱚᱛᱚ ᱜᱮ ᱵᱷᱚᱜᱚᱵᱟᱱ ᱠᱟᱱᱟ, ᱫᱟᱨᱮ ᱦᱚᱸ ᱵᱷᱚᱜᱚᱵᱟᱱ, ᱦᱮᱸ, ᱚᱲᱟᱜ ᱦᱚᱸ ᱵᱷᱚᱜᱚᱵᱟᱱ, ᱦᱚᱲ ᱦᱚᱸ ᱵᱷᱚᱜᱚᱵᱟᱱ, ᱡᱚᱛᱚ ᱠᱚ ᱵᱷᱚᱜᱚᱵᱟᱱ ᱠᱟᱜ ᱠᱚᱣᱟ ᱦᱤᱱᱫᱩ ᱫᱷᱚᱨᱢᱚ ᱛᱮ᱾ ᱟᱸᱡᱚᱢ ᱢᱮ ᱜᱚᱝᱠᱮ, ᱤᱧ ᱪᱮᱫᱟᱜ ᱛᱟᱦᱞᱮ ᱵᱷᱮᱜᱟᱨ, ᱦᱮᱞᱳ, ᱦᱮᱞᱳ, ᱤᱧᱟᱹᱜ ᱵᱷᱚᱜᱚᱵᱟᱱ ᱪᱮᱫ ᱠᱟᱛᱷᱟᱧ ᱞᱟᱹᱭ ᱠᱮᱫᱟ? ᱤᱧ ᱞᱟᱹᱭ ᱠᱮᱫᱟᱹᱧ ᱵᱟᱨᱭᱟ ᱰᱟᱦᱟᱨ ᱛᱮ ᱢᱟᱱᱣᱟ ᱴᱷᱟᱹᱠᱩᱨ ᱴᱷᱟᱹᱠᱨᱟᱹᱱᱟᱜ ᱡᱟᱦᱟᱸ ᱫᱟᱲᱮ ᱟᱹᱛᱤᱧ ᱦᱮᱡ ᱟᱠᱟᱱᱟ, ᱢᱤᱫᱴᱟᱝ ᱫᱚ ᱟᱭᱳ ᱰᱟᱦᱟᱨ ᱛᱮ, ᱢᱤᱫᱴᱟᱝ ᱫᱚ ᱵᱟᱵᱟ ᱰᱟᱦᱟᱨ ᱛᱮ᱾ ᱦᱮᱸ, ᱦᱮᱸ, ᱦᱮᱸ᱾ ᱵᱟᱵᱟ ᱢᱟᱱᱮ ᱜᱮ ᱥᱤᱨᱡᱚᱱᱤᱭᱟᱹ ᱠᱟᱱᱟᱭ, ᱟᱭᱳ ᱢᱟᱱᱮ ᱜᱮ ᱠᱟᱱᱟᱭ ᱴᱷᱟᱹᱠᱨᱟᱹᱱᱤ ᱠᱟᱱᱟᱭ, ᱢᱟᱱᱮ ᱦᱮᱸ, ᱴᱷᱟᱹᱠᱨᱟᱹᱱᱤ, ᱴᱷᱟᱹᱠᱨᱟᱹᱱᱤ᱾ ᱦᱳᱭ, ᱟᱭᱳ ᱢᱟᱱᱮ ᱜᱮ ᱴᱷᱟᱹᱠᱨᱟᱹᱱᱤ ᱠᱟᱱᱟᱭ, ᱵᱟᱵᱟ ᱢᱟᱱᱮ ᱜᱮ ᱥᱤᱨᱡᱚᱱᱤᱭᱟᱹ ᱠᱟᱱᱟᱭ᱾ ᱛᱟᱦᱞᱮ ᱟᱢ ᱢᱤᱫᱴᱟᱝ ᱵᱟᱵᱟ ᱦᱚᱲ ᱢᱟᱱᱟᱣ ᱵᱟᱛᱟᱣ ᱢᱟᱱᱮ ᱥᱤᱨᱡᱚᱱᱤᱭᱟᱹ ᱢᱟᱱᱟᱣ ᱵᱟᱛᱟᱣ ᱮᱱᱟᱭ᱾ ᱠᱟᱛᱷᱟ ᱠᱞᱤᱭᱟᱨ? ᱦᱮᱸ, ᱦᱮᱸ, ᱠᱟᱛᱷᱟ ᱠᱞᱤᱭᱟᱨ ᱮᱱᱟ᱾ ᱦᱳᱭ, ᱠᱟᱛᱷᱟ ᱡᱚᱠᱷᱚᱱ ᱩᱱᱟᱹᱜ ᱠᱞᱤᱭᱟᱨ ᱟᱠᱟᱱᱟ, ᱛᱟᱦᱞᱮ ᱡᱮᱞᱮᱠᱟ ᱵᱟᱵᱟ ᱵᱟᱨᱟᱵᱟᱨᱤ ᱡᱟᱦᱟᱸ ᱮᱱᱮᱢ ᱢᱮᱱᱟᱜ ᱛᱟᱭᱟ, ᱩᱱᱤ ᱫᱚ ᱥᱤᱧ ᱪᱟᱸᱫᱳ᱾ ᱦᱮᱸ, ᱦᱮᱸ᱾ ᱟᱭᱳ ᱵᱟᱨᱟᱵᱟᱨᱤ ᱡᱟᱦᱟᱸ ᱮᱱᱮᱢ ᱢᱮᱱᱟᱜ ᱛᱟᱭᱟ, ᱩᱱᱤ ᱫᱚ ᱱᱩᱭ ᱫᱷᱟᱹᱨᱛᱤ ᱟᱭᱳ᱾ ᱦᱮᱸ, ᱫᱷᱟᱹᱨᱛᱤ ᱟᱭᱳ, ᱵᱚᱞᱮ ᱡᱟᱦᱮᱨ ᱟᱭᱳ᱾ ᱦᱮᱸ, ᱟᱨ ᱡᱟᱦᱟᱸ ᱫᱷᱚᱨᱚᱢ ᱜᱚᱸᱥᱟᱭ ᱢᱮᱱᱟᱭ ᱛᱟᱵᱚᱱᱟ, ᱱᱩᱭ ᱫᱚ ᱦᱩᱭᱩᱜ ᱠᱟᱱᱟᱭ ᱡᱟᱦᱟᱸ ᱱᱩᱠᱤᱱ ᱵᱟᱱᱟ ᱦᱚᱲ ᱠᱚᱱᱴᱨᱳᱞ ᱠᱟᱛᱮ ᱫᱚᱦᱚ ᱠᱤᱱᱟᱹ, ᱢᱮᱱᱫᱚ ᱟᱹᱠᱤᱱᱟᱜ ᱡᱟᱦᱟᱸ ᱵᱟᱱᱟᱨ ᱦᱚᱸ ᱥᱤᱢᱟᱹ ᱥᱟᱹᱲᱤ, ᱢᱟᱱᱮ ᱟᱞᱚᱭ ᱤᱭᱟᱹ ᱫᱟᱲᱮᱭᱟᱛᱟᱢᱟ᱾ ᱵᱤᱥᱮᱥ ᱠᱚᱨᱮ ᱱᱤᱭᱟᱹ ᱫᱷᱚᱨᱚᱢ ᱛᱟᱦᱮᱸ ᱠᱟᱱ ᱛᱟᱵᱚᱱᱟ, ᱩᱱᱤ ᱫᱚ ᱡᱟᱦᱮᱨ ᱟᱭᱳ ᱜᱮ ᱜᱚᱲᱚ ᱠᱟᱣᱫᱮᱭᱟᱭ᱾ ᱡᱟᱦᱮᱨ ᱟᱭᱳ ᱢᱟᱱᱮ ᱱᱩᱭ ᱫᱷᱟᱹᱨᱛᱤ ᱟᱭᱳ ᱦᱤᱨᱞᱟᱹ, ᱢᱟᱱᱮ ᱱᱩᱭ ᱜᱮ, ᱱᱩᱭ ᱥᱚᱦᱚᱡᱳᱜᱤᱛᱟ ᱨᱮ ᱢᱮᱱᱟᱭᱟ᱾ ᱱᱩᱭ ᱡᱟᱦᱟᱸᱭ ᱧᱤᱫᱟᱹ ᱪᱟᱸᱫᱳ ᱠᱟᱱ ᱛᱟᱵᱚᱱᱟ, ᱱᱩᱭ ᱫᱚ ᱱᱩᱭ ᱫᱷᱟᱹᱨᱛᱤ ᱟᱭᱳ ᱥᱚᱦᱚᱡᱳᱜᱤᱛᱟ ᱨᱮ ᱢᱮᱱᱟᱭᱟ᱾ ᱦᱮᱸ᱾ ᱦᱳᱭ, ᱟᱫᱚ ᱱᱚᱰᱮ ᱵᱩᱡᱷᱟᱹᱣ ᱱᱟ, ᱵᱟᱵᱟ ᱫᱚ ᱵᱟᱵᱟ ᱞᱮᱠᱟ ᱥᱚᱱᱢᱟᱱ ᱮᱢ ᱦᱩᱭᱩᱜᱼᱟ ᱵᱟᱵᱟᱣᱟᱜ ᱡᱟᱭᱜᱟ ᱨᱮ, ᱟᱭᱳ ᱫᱚ ᱟᱭᱳᱣᱟᱜ ᱡᱟᱭᱜᱟ ᱨᱮ ᱥᱚᱱᱢᱟᱱ ᱮᱢ ᱦᱩᱭᱩᱜᱼᱟ, ᱟᱨ ᱡᱟᱦᱟᱸᱭ ᱫᱷᱚᱨᱚᱢ ᱜᱚᱸᱥᱟᱭ ᱫᱚ ᱫᱷᱚᱨᱚᱢ ᱜᱚᱸᱥᱟᱭᱟᱜ ᱡᱟᱭᱜᱟ ᱨᱮ ᱥᱚᱱᱢᱟᱱ ᱮᱢ ᱦᱩᱭᱩᱜᱼᱟ, ᱢᱚᱬᱮ ᱠᱚᱫᱚ ᱢᱚᱬᱮ ᱠᱚᱣᱟᱜ ᱡᱟᱭᱜᱟ ᱨᱮ ᱥᱚᱱᱢᱟᱱ ᱮᱢ ᱦᱩᱭᱩᱜᱼᱟ, ᱛᱩᱨᱩᱭ ᱠᱚᱫᱚ ᱛᱩᱨᱩᱭ ᱠᱚᱣᱟᱜ ᱡᱟᱭᱜᱟ ᱨᱮ ᱥᱚᱱᱢᱟᱱ ᱮᱢ ᱦᱩᱭᱩᱜᱼᱟ᱾ ᱛᱟᱦᱞᱮ ᱵᱷᱮᱜᱟᱨ ᱵᱷᱮᱜᱟᱨ ᱡᱟᱭᱜᱟ ᱨᱮ, ᱦᱮᱞᱳ ᱜᱚᱝᱠᱮ, ᱵᱷᱮᱜᱟᱨ ᱵᱷᱮᱜᱟᱨ ᱡᱟᱭᱜᱟ ᱨᱮ ᱡᱩᱫᱤ ᱥᱚᱱᱢᱟᱱ ᱵᱟᱢ ᱮᱢᱟ ᱠᱚᱣᱟ, ᱡᱮ ᱟᱢ ᱡᱩᱫᱤᱢ ᱢᱮᱛᱟ ᱫᱮᱭᱟ ᱡᱮ ᱥᱤᱨᱡᱚᱱᱤᱭᱟᱹ ᱟᱢᱜᱤᱧ ᱰᱚᱵᱚᱜ ᱟᱫ ᱢᱮᱭᱟ, ᱟᱢ ᱜᱮᱛᱚ ᱡᱷᱚᱛᱚᱢ ᱥᱤᱨᱡᱚᱱ ᱠᱟᱫᱟ, ᱟᱨ ᱱᱩᱠᱩ ᱵᱟᱝ ᱰᱚᱵᱚᱜ ᱨᱮᱦᱚᱸ ᱜᱟᱱᱚᱜᱼᱟ, ᱟᱢᱨᱮᱱ ᱱᱩᱠᱩ ᱫᱚ ᱦᱚᱯᱚᱱ ᱠᱟᱱᱟ ᱠᱚ, ᱟᱢᱜᱮᱢ ᱥᱤᱨᱤᱡ ᱠᱟᱫᱟ, ᱛᱟᱦᱞᱮ ᱟᱢ ᱜᱮᱞᱟᱝ ᱰᱚᱵᱚᱜᱟᱜ ᱢᱮᱭᱟ, ᱛᱟᱦᱞᱮ ᱡᱷᱚᱛᱚ ᱠᱞᱤᱭᱟᱨ ᱮᱱᱟ᱾ ᱟᱫᱚ ᱠᱤ ᱠᱟᱱᱟ ᱡᱮ ᱢᱤᱫᱴᱟᱝ ᱡᱟᱱᱟᱢ ᱵᱟᱵᱟ ᱡᱟᱦᱟᱸ ᱫᱟᱲᱮ ᱠᱟᱱᱟ, ᱢᱤᱫᱴᱟᱝ ᱡᱟᱱᱟᱢ ᱟᱭᱳ ᱚᱱᱟ ᱫᱟᱲᱮ ᱢᱮᱱᱟᱜᱼᱟ? ᱦᱮᱸ, ᱰᱚᱵᱚᱜ ᱫᱚ ᱵᱟᱨ ᱨᱚᱠᱚᱢ ᱠᱚ ᱞᱟᱹᱭ ᱠᱮᱫᱟ᱾ ᱟᱫᱚ ᱠᱤ ᱠᱟᱱᱟ, ᱦᱮᱞᱳ ᱜᱚᱝᱠᱮ, ᱡᱟᱦᱟᱸᱭ ᱡᱟᱱᱟᱢ ᱟᱭᱳᱣᱟᱜ ᱡᱟᱦᱟᱸ ᱤᱭᱟᱹ ᱯᱟᱣᱱᱟ ᱫᱟᱨ ᱠᱟᱱᱟ, ᱩᱱᱤ, ᱚᱱᱟ ᱯᱟᱣᱱᱟ ᱵᱟᱵᱟ, ᱡᱟᱱᱟᱢ ᱟᱭᱳ ᱵᱟᱫ ᱠᱟᱛᱮ ᱡᱟᱦᱟᱸ ᱡᱟᱱᱟᱢ ᱟᱭᱳᱣᱟᱜ ᱯᱟᱣᱱᱟ ᱠᱟᱱᱟ, ᱱᱩᱭᱟᱜ, ᱱᱚᱣᱟ ᱫᱚ ᱱᱩᱭ ᱫᱚ ᱟᱞᱚᱢ ᱮᱢᱟᱭᱟ ᱟᱨ ᱵᱟᱵᱟ ᱜᱮ ᱮᱢᱟᱭ ᱢᱮ᱾ ᱵᱟᱝ, ᱟᱸᱡᱚᱢ ᱢᱮ᱾ ᱦᱳᱭ, ᱚᱱᱠᱟ ᱞᱮᱠᱟ ᱫᱚ ᱵᱟᱝ ᱜᱮᱭᱟ᱾ ᱪᱮᱫᱟᱜ ᱥᱮ ᱞᱟᱹᱭ ᱢᱮ, ᱢᱤᱫ ᱦᱤᱥᱟᱹᱵ ᱫᱚ ᱜᱚᱜᱚ ᱵᱟᱵᱟ ᱦᱚᱸ ᱰᱚᱵᱚᱜ ᱟᱹᱠᱤᱱ ᱠᱟᱱᱟ ᱟᱨ ᱢᱤᱫᱴᱮᱱ ᱢᱟᱹᱞᱤᱠ ᱦᱚᱸ ᱰᱚᱵᱚᱜ ᱟᱹᱠᱤᱱᱟ᱾ ᱪᱮᱫᱟᱜ ᱥᱮ ᱞᱟᱹᱭ ᱢᱮ, ᱱᱤᱭᱟᱹ ᱫᱷᱟᱹᱨᱛᱤ ᱦᱚᱸ ᱰᱚᱵᱚᱜ ᱟᱠᱟᱱᱟ᱾ ᱟᱫᱚ ᱰᱚᱵᱚᱜ ᱫᱚ ᱵᱷᱟᱜᱽ ᱠᱚᱨᱟ ᱢᱮᱱᱟᱜᱼᱟ ᱛᱚ᱾ ᱟᱫᱚ ᱱᱤᱭᱟᱹ ᱜᱚᱝᱠᱮ, ᱦᱮᱸ, ᱟᱸᱡᱚᱢ ᱢᱮ ᱜᱚᱝᱠᱮ, ᱤᱧ ᱞᱟᱹᱭᱟᱹᱧ ᱪᱮᱫ ᱞᱮᱠᱟ, ᱟᱢ ᱱᱤᱛᱚᱜ ᱡᱷᱚᱛᱚ ᱠᱷᱚᱱᱟᱜ ᱠᱟᱪᱷᱮᱨ ᱦᱚᱲ ᱚᱠᱚᱭ ᱠᱟᱱᱟᱭ? ᱟᱢ ᱫᱩᱠ ᱨᱮ, ᱥᱩᱠ ᱨᱮ, ᱰᱟᱹᱱ ᱨᱮ, ᱢᱟᱱᱮ ᱪᱮᱫ ᱤᱧ ᱞᱟᱹᱭᱟ, ᱛᱟᱹᱨᱩᱵ ᱨᱮ, ᱦᱟᱹᱛᱤ ᱨᱮ, ᱛᱟᱹᱨᱩᱵ ᱨᱮ, ᱡᱤᱵ ᱨᱮ, ᱡᱟᱱᱣᱟᱨ ᱨᱮ, ᱡᱤᱵ ᱨᱮ, ᱡᱟᱱᱣᱟᱨ ᱨᱮ, ᱡᱟᱦᱟᱱᱟᱜ ᱨᱮᱜᱮ ᱟᱢ ᱚᱠᱚᱭ ᱦᱮᱞᱯ ᱮᱫ ᱢᱮᱭᱟ? ᱟᱢ ᱡᱟᱱᱟᱢ ᱵᱟᱵᱟ᱾ ᱡᱟᱱᱟᱢ ᱵᱟᱵᱟ, ᱦᱮᱸ᱾ ᱚᱠᱚᱭ ᱵᱟᱧᱪᱟᱣ ᱢᱮᱭᱟ? ᱵᱟᱝ, ᱤᱧ ᱞᱟᱹᱭ ᱫᱟ, ᱚᱠᱚᱭ ᱵᱟᱧᱪᱟᱣ ᱢᱮᱭᱟ? ᱟᱢᱤᱡ ᱡᱟᱱᱟᱢ ᱟᱭᱳ᱾ ᱦᱮᱸ, ᱡᱟᱱᱟᱢ ᱟᱭᱳ᱾ ᱦᱮᱸ, ᱡᱮᱞᱮᱠᱟ ᱢᱤᱫᱴᱟᱝ ᱥᱤᱢ ᱨᱮᱱ ᱦᱚᱯᱚᱱ ᱚᱠᱚᱭ ᱵᱟᱧᱪᱟᱣ ᱠᱚᱣᱟᱭ? ᱡᱟᱱᱟᱢ ᱟᱭᱳ ᱜᱮᱛᱚᱭ ᱵᱟᱧᱪᱟᱣ ᱠᱚ ᱛᱟᱭ, ᱠᱩᱲᱤᱫ ᱠᱷᱚᱱᱟᱜ, ᱪᱤᱞ ᱠᱷᱚᱱᱟᱜ, ᱦᱚᱭ ᱠᱷᱚᱱᱟᱜ, ᱫᱟᱜ ᱠᱷᱚᱱᱟᱜ᱾ ᱦᱮᱸ, ᱦᱮᱸ᱾ ᱛᱟᱦᱚᱞᱮ ᱡᱟᱦᱟᱸᱭ ᱟᱡ ᱢᱩᱦᱩᱨᱛᱚ ᱡᱚᱱᱱᱮ ᱟᱡ ᱩᱢᱩᱞ ᱠᱟᱛᱮ ᱫᱚᱦᱚ ᱠᱟᱫᱮᱭᱟ, ᱵᱟᱧᱪᱟᱣ ᱠᱟᱛᱮ ᱫᱚᱦᱚ ᱠᱟᱫᱮᱭᱟᱭ, ᱥᱚᱵᱟᱨ ᱟᱜᱮ ᱱᱩᱭ ᱜᱮᱛᱚ ᱟᱡ ᱡᱷᱚᱛᱚ ᱠᱷᱚᱱᱟᱜ ᱢᱟᱨᱟᱝ ᱵᱚᱸᱜᱟ ᱠᱟᱱ ᱛᱟᱭᱟ᱾ ᱛᱟᱦᱚᱞᱮ ᱟᱡ ᱡᱟᱦᱟᱸᱭ ᱥᱨᱤᱥᱴᱤ ᱠᱟᱫᱮᱭᱟᱭ, ᱩᱱᱤ ᱫᱚ ᱵᱚᱸᱜᱟᱭᱤᱡ ᱵᱚᱸᱜᱟ ᱠᱟᱱᱟᱭ᱾ ᱩᱱᱤ ᱛᱚ ᱩᱱᱤ ᱥᱤᱨᱡᱚᱱᱤᱭᱟᱹ ᱡᱟᱦᱟᱸ ᱥᱨᱤᱥᱴᱤᱠᱚᱨᱛᱟ ᱠᱟᱱᱟᱭ, ᱩᱱᱤ ᱛᱚ ᱰᱟᱭᱨᱮᱠᱴ ᱦᱮᱡ ᱠᱟᱛᱮ ᱵᱟᱭ ᱩᱢᱩᱞᱮ ᱠᱟᱱᱟ᱾ ᱢᱤᱫᱴᱟᱝ ᱠᱩᱲᱤ ᱨᱮ ᱢᱤᱫᱴᱟᱝ ᱥᱤᱢ ᱵᱟᱪᱪᱟᱭ ᱤᱠᱤᱨᱮ ᱠᱟᱱᱟ, ᱠᱩᱲᱤ ᱨᱮ ᱰᱷᱟᱞ ᱠᱟᱛᱮ ᱦᱮᱡ ᱠᱟᱛᱮ ᱩᱱᱤ ᱵᱟᱪᱪᱟᱭ ᱵᱟᱧᱪᱟᱣᱮ ᱠᱟᱱᱟ ᱠᱤ? ᱵᱟᱝᱟ, ᱩᱱᱤ ᱟᱡ ᱟᱭᱳᱭ ᱵᱟᱧᱪᱟᱣᱮ ᱠᱟᱱᱟ, ᱛᱟᱭ ᱛᱚ? ᱦᱮᱸ᱾ ᱟᱫᱚ ᱥᱤᱨᱡᱚᱱᱤᱭᱟᱹ ᱫᱚ ᱩᱱᱤ ᱥᱤᱢ ᱮᱸᱜᱟ ᱫᱚ ᱥᱤᱨᱡᱚᱱᱤᱭᱟᱹ ᱜᱮᱛᱚ ᱠᱩᱞ ᱠᱟᱫᱮᱭᱟᱭ᱾ ᱦᱮᱸ᱾ ᱵᱮᱥ, ᱛᱟᱦᱞᱮ ᱦᱚᱸᱜᱼᱚ ᱱᱟ ᱠᱟᱛᱷᱟ ᱜᱚᱝᱠᱮ, ᱡᱟᱦᱟᱸᱭ ᱱᱤᱛᱚᱜ ᱟᱢᱮ ᱵᱟᱧᱪᱟᱣᱮᱫ ᱢᱮᱭᱟ, ᱱᱩᱭ ᱜᱮᱛᱚ ᱟᱢᱤᱡ ᱡᱚᱛᱚ ᱠᱷᱚᱱᱟᱜ ᱢᱟᱨᱟᱝ ᱵᱚᱸᱜᱟ ᱠᱟᱱ ᱛᱟᱢᱟᱭ᱾ ᱡᱮᱞᱮᱠᱟ ᱡᱟᱱᱟᱢ ᱟᱭᱳ ᱜᱮ ᱡᱚᱛᱚ ᱠᱷᱚᱱᱟᱜ ᱢᱟᱨᱟᱝ ᱵᱚᱸᱜᱟ ᱠᱟᱱ ᱛᱟᱢᱟᱭ, ᱡᱟᱱᱟᱢ ᱟᱭᱳ ᱡᱟᱱᱟᱢ ᱵᱟᱵᱟ ᱜᱮ᱾ ᱱᱚᱣᱟ ᱠᱟᱛᱷᱟ ᱜᱚᱝᱠᱮ, ᱟᱫᱚ ᱤᱧ ᱫᱚ ᱵᱟᱹᱧ ᱚᱯᱚᱢᱟᱱᱮ ᱠᱟᱱᱟ ᱥᱤᱨᱡᱚᱱᱤᱭᱟᱹ ᱫᱚ᱾ ᱩᱱᱤ ᱫᱚ ᱟᱭᱳᱭᱤᱡ ᱟᱭᱳ ᱠᱟᱱᱟᱭ, ᱵᱟᱵᱟᱭᱤᱡ ᱵᱟᱵᱟ ᱠᱟᱱᱟᱭ, ᱩᱱᱤ ᱫᱚ ᱵᱚᱸᱜᱟᱭᱤᱡ ᱵᱚᱸᱜᱟ ᱠᱟᱱᱟᱭ᱾ ᱛᱟᱦᱞᱮ ᱩᱱᱤ ᱫᱚ ᱢᱟᱲᱟᱝ ᱫᱚ ᱩᱱᱤ ᱫᱮᱵᱟ ᱥᱮᱵᱟ ᱫᱚ ᱟᱢ ᱡᱩᱫᱤᱢ ᱫᱮᱵᱟ ᱥᱮᱵᱟᱭᱮᱭᱟ, ᱚᱱᱟ ᱫᱚ ᱟᱵᱚ ᱢᱟᱹᱱᱢᱤ ᱫᱟᱨᱟᱭ ᱛᱮᱫᱚ ᱚᱥᱚᱢᱵᱷᱚᱵ ᱜᱮᱭᱟ᱾ ᱠᱟᱨᱚᱱ ᱟᱭᱤᱡ ᱦᱚᱯᱚᱱ, ᱟᱭᱤᱡ ᱮᱢ, ᱡᱟ ᱟᱭᱤᱡ ᱵᱟᱦᱚᱠ ᱠᱟᱱᱟᱭ, ᱟᱢ ᱫᱚ ᱩᱱᱤᱢ ᱫᱮᱵᱟ ᱥᱮᱵᱟ ᱫᱮᱭᱟ, ᱢᱟᱱᱮ ᱦᱟᱹᱱᱤ ᱦᱚᱸ ᱯᱩᱡᱟᱹᱭ ᱧᱟᱢ ᱠᱮᱭᱟᱭ᱾ ᱦᱮᱸ᱾ ᱟᱫᱚ ᱵᱩᱡᱷᱟᱹᱣ ᱫᱟ ᱠᱟᱛᱷᱟ? ᱦᱮᱸ᱾ ᱦᱮᱸ᱾ ᱦᱳᱭ, ᱟᱫᱚ ᱚᱱᱟ ᱜᱚᱝᱠᱮ, ᱟᱫᱚ ᱱᱤᱭᱟᱹ ᱫᱚ, ᱞᱟᱹᱭ ᱢᱮ ᱢᱟᱨᱚ᱾ ᱱᱤᱭᱟᱹ ᱫᱚ ᱪᱚᱴ ᱠᱷᱚᱡ ᱜᱚᱜᱚ ᱵᱟᱵᱟ ᱛᱟᱹᱠᱤᱱ ᱥᱮ ᱡᱟᱦᱮᱨ ᱟᱭᱳ ᱛᱟᱹᱠᱤᱱ ᱫᱟᱲᱮ ᱠᱤᱱ ᱧᱟᱢ ᱠᱟᱫᱟ, ᱚᱱᱟ ᱛᱮᱠᱚ ᱵᱟᱧᱪᱟᱣ ᱠᱟᱱᱟ, ᱥᱮ ᱵᱟᱝ? ᱦᱳᱭ, ᱚᱱᱟ ᱠᱟᱛᱷᱟ᱾ ᱦᱮᱸ, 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 ᱱᱚᱣᱟ ᱠᱟᱱᱟ ᱯᱚᱭᱮᱱᱴ ᱠᱟᱛᱷᱟ ᱫᱚ᱾ ᱦᱳᱭ, ᱦᱳᱭ, ᱱᱚᱣᱟᱴᱟᱜ ᱯᱚᱭᱮᱱᱴ ᱠᱟᱱᱟ᱾ ᱦᱮᱸ, ᱧᱮᱞ ᱫᱟᱢ, ᱵᱟᱹᱭ ᱵᱟᱹᱭᱛᱮ ᱯᱚᱭᱮᱱᱴ ᱠᱟᱛᱷᱟ ᱨᱮ ᱦᱤᱡᱩᱜ ᱠᱟᱱᱟ᱾ ᱧᱮᱞ ᱢᱮ, ᱦᱳᱭ᱾ ᱪᱚᱴ ᱨᱮᱱ ᱢᱟᱹᱞᱤᱠ ᱫᱚ ᱱᱩᱠᱤᱱ ᱫᱟᱲᱮ ᱮᱢᱟᱜ ᱠᱤᱱᱟᱭ, ᱦᱮᱸ, ᱦᱟᱥᱟ ᱠᱷᱚᱡ ᱚᱨᱡᱚᱱ ᱠᱷᱚᱡ ᱫᱤᱭᱮ ᱟᱵᱚ ᱫᱟᱲᱮ ᱵᱚᱱ ᱧᱟᱢ ᱮᱫᱟ᱾ ᱛᱟᱨ ᱢᱟᱱᱮ ᱫᱷᱟᱹᱨᱛᱤ ᱜᱚᱜᱚ ᱵᱚᱱ ᱢᱮᱛᱟᱭ ᱠᱟᱱᱟ, ᱥᱮ ᱡᱟᱦᱮᱨ ᱟᱭᱳ ᱵᱚᱱ ᱢᱮᱛᱟᱭ ᱠᱟᱱᱟ, ᱥᱮ ᱵᱟᱝ? ᱦᱮᱸ, ᱛᱚᱵᱮ ᱟᱫᱚ, ᱦᱮᱸ, ᱟᱫᱚ ᱚᱱᱟ ᱤᱭᱟᱹᱛᱮ ᱟᱵᱚ ᱫᱚ ᱱᱤᱭᱟᱹ ᱦᱚᱸ ᱜᱩᱱ ᱢᱟᱱᱚᱛ, ᱡᱚᱦᱟᱨ ᱠᱚ ᱫᱚᱨᱠᱟᱨ ᱠᱟᱱ ᱜᱮᱭᱟ᱾ ᱦᱮᱸ, ᱢᱤᱫᱴᱮᱡ ᱦᱚᱸ ᱵᱟᱵᱚᱱ ᱮᱠᱞᱟ ᱫᱟᱲᱮᱭᱟᱜᱼᱟ, ᱵᱟᱝ? ᱮᱠᱫᱚᱢ, ᱮᱠᱫᱚᱢ᱾ ᱡᱟᱦᱟᱸᱭ ᱫᱚ ᱤᱱᱟᱹᱛᱮ ᱟᱵᱚ ᱫᱚᱵᱚᱱ, ᱤᱱᱟᱹᱛᱮ ᱟᱵᱚᱣᱟᱜ ᱥᱟᱹᱜᱟᱹᱭ ᱢᱮᱱᱟᱜᱼᱟ, ᱢᱟᱢᱟ, ᱢᱟᱢᱤ, ᱫᱟᱫᱟ, ᱫᱤᱫᱤ, ᱵᱟᱵᱟ, ᱡᱮᱴᱷᱟ, ᱡᱮᱴᱷᱤ, ᱦᱮᱸ ᱥᱮ? ᱟᱵᱚᱣᱟᱜ ᱱᱚᱣᱟ ᱥᱟᱹᱜᱟᱹᱭ ᱪᱮᱫ ᱠᱷᱟᱹᱛᱤᱨ ᱵᱮᱱᱟᱣ ᱠᱟᱱᱟ? ᱡᱚᱛᱷᱟᱛ ᱡᱟᱭᱜᱟ ᱨᱮ ᱢᱤᱫᱴᱟᱝ ᱜᱮ ᱠᱟᱱᱟᱭ, ᱩᱱᱤ ᱜᱮ ᱢᱤᱫ ᱫᱤᱱ ᱫᱚ ᱟᱪᱪᱷᱟ, ᱟᱢ ᱱᱤᱭᱟᱹ ᱠᱚ ᱤᱧ ᱥᱟᱛᱮᱢ ᱨᱚᱲ ᱮᱫᱟ ᱛᱚ? ᱦᱮᱸ, ᱮᱠᱷᱟ ᱢᱩᱥᱞᱟᱹ ᱥᱟᱛᱮ ᱫᱚ ᱱᱤᱭᱟᱹ ᱠᱚ ᱠᱟᱛᱷᱟ ᱫᱚ ᱵᱟᱝ ᱡᱩᱨᱤᱜ ᱛᱟᱢᱟ᱾ ᱩᱱᱤ ᱢᱩᱥᱞᱟᱹ ᱵᱟᱢ ᱵᱩᱡᱷᱟᱹᱣ ᱦᱚᱪᱚ ᱫᱟᱲᱮᱭᱟᱭᱟ᱾ ᱦᱮᱸ, ᱤᱧᱮᱢ ᱵᱩᱡᱷᱟᱹᱣ ᱫᱟᱲᱮ ᱦᱚᱪᱚ ᱫᱤᱧᱟ, ᱴᱷᱤᱠ ᱜᱮᱭᱟ, ᱪᱮᱫᱟᱜ ᱤᱧ ᱫᱚ ᱟᱹᱰᱤ ᱢᱟ ᱜᱮᱭᱟᱱ ᱢᱮᱱᱟᱜ ᱛᱤᱧ ᱛᱚ ᱫᱷᱚᱨᱢᱚ ᱨᱮᱱᱟᱜ, ᱤᱧᱮᱢ ᱵᱩᱡᱷᱟᱹᱣ ᱦᱚᱪᱚ ᱫᱟᱲᱮᱭᱟᱹᱧᱟ, ᱴᱷᱤᱠ ᱜᱮᱭᱟ, ᱢᱩᱥᱞᱟᱹ ᱵᱟᱢ ᱵᱩᱡᱷᱟᱹᱣ ᱦᱚᱪᱚ ᱫᱟᱲᱮᱭᱟᱠᱚᱣᱟ᱾ ᱦᱳᱭ, ᱟᱫᱚ ᱜᱚᱝᱠᱮ, ᱱᱤᱭᱟᱹ ᱜᱮ ᱠᱟᱱᱟ ᱟᱵᱚ, ᱦᱮᱸ, ᱦᱮᱞᱳ, ᱦᱮᱞᱳ, ᱜᱚᱝᱠᱮ, ᱵᱟᱹᱧ ᱵᱩᱡᱷᱟᱹᱣ, ᱟᱸᱡᱚᱢ ᱢᱮ ᱜᱚᱝᱠᱮ, ᱤᱧ ᱵᱟᱭ ᱵᱩᱡᱷᱟᱹᱣᱟ, ᱱᱚᱣᱟ ᱫᱚ ᱟᱭᱟᱜ ᱵᱮᱠᱛᱤᱜᱚᱛᱚ ᱢᱮᱴᱟᱨ ᱠᱟᱱᱟ, ᱥᱮ ᱟᱡ ᱡᱩᱫᱤ ᱟᱭᱟᱜ ᱜᱟᱭᱤᱰ ᱡᱮᱛᱮ ᱪᱟᱞᱟᱜᱼᱟ, ᱩᱱᱤ ᱫᱚ ᱵᱟᱭ ᱵᱩᱡᱷᱟᱹᱣᱟ᱾ ᱠᱟᱛᱷᱟ ᱦᱩᱭᱩᱜ ᱠᱟᱱᱟ, ᱞᱚᱡᱤᱠᱮᱞ ᱥᱟᱨ, ᱞᱚᱡᱤᱠ ᱥᱟᱞᱟᱜ ᱟᱵᱚ ᱫᱚ, ᱟᱞᱟᱝ ᱞᱟᱝ ᱨᱚᱯᱚᱲ ᱠᱟᱱᱟ ᱪᱮᱫ? ᱟᱞᱟᱝ ᱡᱚᱛᱷᱮᱥᱴᱚ ᱱᱚᱣᱟ ᱞᱟᱝ ᱞᱚᱡᱤᱠ ᱠᱮ ᱥᱟᱛ ᱞᱟᱝ ᱨᱚᱯᱚᱲ ᱠᱟᱱᱟ ᱥᱮ ᱟᱞᱟᱝ ᱜᱟᱭ ᱡᱳᱨ ᱞᱟᱝ ᱫᱮᱠᱷᱟᱣ ᱠᱟᱱᱟ? ᱦᱮᱸ, ᱥᱟᱭᱠᱳᱞᱚᱡᱤ ᱦᱤᱥᱟᱹᱵ ᱛᱮ, ᱦᱮᱸ, ᱥᱮ ᱴᱮᱞᱮᱱᱴ ᱦᱤᱥᱟᱹᱵ ᱛᱮ, ᱦᱳᱭ, ᱦᱮᱸ, ᱟᱞᱟᱝ ᱵᱚᱞᱮ ᱦᱤᱥᱟᱹᱵ ᱛᱮ ᱱᱤᱭᱟᱹ ᱠᱚᱞᱟᱝ ᱨᱚᱯᱚᱲ ᱠᱟᱱᱟ ᱥᱮ ᱵᱟᱝ? ᱦᱳᱭ, ᱟᱞᱟᱝ ᱫᱚ ᱱᱚᱣᱟ ᱫᱚ ᱜᱟᱭ ᱡᱳᱨ ᱫᱚ ᱵᱟᱞᱟᱝ ᱫᱮᱠᱷᱟᱣ ᱮᱫᱟ᱾ ᱵᱟᱝ᱾ ᱦᱳᱭ, ᱛᱟᱦᱚᱞᱮ ᱡᱚᱠᱷᱚᱱ ᱞᱚᱡᱤᱠ ᱠᱮ ᱥᱟᱛ ᱠᱟᱛᱷᱟ ᱨᱚᱲᱚᱜᱼᱟ, ᱢᱩᱥᱞᱟᱹ ᱦᱚᱸᱭ ᱢᱟᱱᱟᱣ ᱛᱮ ᱵᱟᱫᱽᱫᱷᱚᱜᱼᱟᱭ᱾ ᱦᱮᱸ, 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 ᱦᱮᱸ᱾ ᱞᱚᱡᱤᱠ ᱠᱮ ᱥᱟᱛ ᱡᱚᱠᱷᱚᱱ, ᱢᱟᱱᱮ, ᱨᱚᱲ ᱫᱚ ᱤᱧ ᱫᱚ ᱵᱟᱹᱧ ᱨᱚᱲ ᱠᱟᱱᱟ ᱛᱚ, ᱱᱚᱣᱟ ᱫᱚ ᱞᱚᱡᱤᱠ ᱮ ᱨᱚᱲ ᱠᱟᱱᱟ᱾ ᱦᱮᱸ, ᱞᱚᱡᱤᱠ ᱥᱮ ᱥᱟᱭᱠᱳᱞᱚᱡᱤ, ᱦᱮᱸ, ᱥᱮ ᱵᱷᱚᱠᱛᱤ ᱥᱚᱠᱛᱤ ᱱᱤᱭᱮ, ᱵᱷᱚᱠᱛᱤ ᱥᱚᱠᱛᱤ ᱛᱮᱞᱟᱝ ᱜᱟᱞᱢᱟᱨᱟᱣ ᱮᱫᱟ᱾ ᱛᱤᱱᱟᱹᱜ ᱢᱚᱡᱽ ᱞᱟᱹᱭ ᱢᱮ᱾ ᱦᱮᱸ, ᱮᱱᱟᱨᱮ ᱤᱧ ᱪᱮᱫ ᱤᱧ ᱞᱟᱹᱭ ᱠᱮᱫᱟ? ᱦᱮᱸ, ᱮᱱᱟᱨᱮ ᱪᱮᱫ ᱤᱧ ᱞᱟᱹᱭ ᱠᱮᱫᱟ? ᱦᱮᱸ, ᱟᱯᱮ ᱫᱚ ᱵᱟᱯᱮ ᱵᱟᱲᱟᱭ ᱛᱮ ᱟᱞᱮ ᱯᱮ ᱵᱷᱮᱜᱟᱨ ᱠᱮᱫ ᱞᱮᱭᱟ᱾ ᱦᱮᱸ, ᱩᱱᱠᱩ ᱢᱟᱨᱮ ᱦᱚᱲ ᱠᱚ ᱵᱷᱮᱜᱟᱨ ᱠᱮᱫ ᱞᱮᱭᱟ᱾ ᱟᱨ ᱵᱟᱠᱷᱟᱡ ᱟᱞᱮ ᱫᱚ ᱵᱟᱞᱮ ᱡᱩᱫᱟᱹᱣ ᱠᱟᱱᱟ᱾ ᱧᱮᱞ ᱢᱮᱥᱮ, ᱟᱞᱟᱝ ᱱᱤᱛᱚᱜ ᱡᱮᱴᱟ ᱞᱟᱝ ᱨᱚᱯᱚᱲ ᱠᱟᱱᱟ, ᱡᱚᱛᱚ ᱢᱤᱫᱚᱜ ᱠᱟᱱᱟ ᱥᱮ ᱵᱟᱝ? ᱡᱷᱚᱛᱚ ᱜᱮ ᱢᱤᱫ ᱜᱮᱭᱟ ᱜᱚᱝᱠᱮ᱾ ᱤᱧᱟᱹᱜ ᱯᱳᱭᱞᱳ ᱠᱟᱛᱷᱟ, ᱦᱮᱞᱳ, ᱦᱮᱞᱳ, ᱤᱧᱟᱹᱜ ᱠᱟᱛᱷᱟ ᱟᱸᱡᱚᱢ ᱢᱮ᱾ ᱤᱧᱟᱹᱜ ᱢᱮᱱ ᱫᱚ ᱱᱚᱣᱟ ᱠᱟᱱᱟ ᱜᱚᱝᱠᱮ, ᱡᱟ ᱱᱤᱭᱟᱹ ᱫᱚᱵᱚᱱ ᱵᱟᱲᱟᱭᱟ ᱡᱮ ᱟᱹᱫᱤᱵᱟᱹᱥᱤ ᱫᱚ ᱫᱷᱟᱹᱨᱛᱤ ᱨᱮᱱ ᱟᱹᱫᱤᱢ ᱵᱟᱹᱥᱤ ᱠᱟᱱᱟ ᱠᱚ᱾ ᱫᱷᱟᱹᱨᱛᱤ ᱨᱮᱱ ᱯᱳᱭᱞᱳ ᱢᱟᱱᱣᱟ ᱠᱟᱱᱟ ᱠᱚ ᱟᱹᱫᱤᱵᱟᱹᱥᱤ, ᱛᱟᱭ ᱛᱚ? ᱦᱮᱸ, ᱞᱟᱦᱟ ᱠᱷᱚᱡ ᱢᱮᱱᱟᱜ ᱠᱚᱣᱟ᱾ ᱦᱳᱭ, ᱟᱫᱚ ᱱᱩᱠᱩ ᱟᱹᱫᱤᱵᱟᱹᱥᱤᱭᱟᱜ ᱛᱤ ᱨᱮᱜᱮ ᱥᱤᱨᱡᱚᱱᱤᱭᱟᱹ ᱫᱚ, ᱥᱨᱤᱥᱴᱤᱠᱚᱨᱛᱟ ᱡᱟᱦᱟᱸ ᱵᱚᱱ ᱢᱮᱛᱟᱭ ᱠᱟᱱᱟ ᱥᱮ, ᱱᱩᱠᱩ ᱴᱷᱮᱱ ᱜᱮ ᱚᱱᱟ ᱨᱟᱭᱨᱤᱛ, ᱚᱱᱟ ᱱᱤᱨᱚᱲ ᱨᱟᱭᱨᱤᱛ ᱥᱮ ᱥᱚᱨᱤ ᱥᱚᱴᱷᱤᱠ ᱨᱟᱭᱨᱤᱛ ᱥᱮ ᱚᱨᱤᱡᱤᱱᱟᱞ ᱨᱟᱭᱨᱤᱛ, ᱱᱚᱣᱟ ᱫᱷᱟᱹᱨᱛᱤ ᱵᱟᱧᱪᱟᱣ ᱨᱮ ᱥᱮ ᱫᱷᱟᱹᱨᱛᱤ ᱨᱮᱱ ᱢᱟᱱᱣᱟ ᱵᱟᱧᱪᱟᱣ ᱨᱮᱱᱟᱜ ᱡᱟᱦᱟᱸ ᱨᱟᱭᱨᱤᱛ ᱟᱹᱨᱤᱪᱟᱹᱞᱤ ᱫᱚ ᱮᱠᱢᱟᱛᱨᱚ ᱟᱹᱫᱤᱵᱟᱹᱥᱤ ᱢᱟᱹᱡᱷᱤ ᱟᱹᱨᱤ ᱵᱮᱵᱚᱥᱛᱷᱟ ᱨᱮ ᱮᱢ ᱪᱟᱞ ᱟᱠᱟᱫ ᱵᱚᱱᱟᱭ᱾ ᱦᱮᱸ, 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 ᱮᱢ ᱪᱟᱞ ᱠᱟᱫᱟ᱾ ᱤᱪᱪᱷᱟᱹ, ᱤᱧ ᱦᱚᱸ ᱢᱤᱫᱴᱮᱡ ᱠᱟᱛᱷᱟ ᱜᱮ ᱨᱚᱲ ᱠᱟᱫᱟ᱾ ᱟᱫᱚ ᱪᱮᱫᱟᱜ ᱪᱚᱠᱚ ᱵᱷᱮᱜᱟᱨ ᱠᱮᱫ ᱞᱮ, ᱤᱱᱟᱹᱜᱮ ᱢᱤᱫᱴᱮᱡ ᱡᱷᱟᱢᱮᱞᱟ ᱫᱚ, ᱦᱮᱸ᱾ ᱦᱳᱭ, ᱚᱱᱟ ᱠᱟᱛᱷᱟ ᱜᱚᱝᱠᱮ, ᱚᱱᱟ ᱫᱚ ᱢᱟᱹᱡᱷᱤ ᱟᱹᱨᱤ ᱵᱮᱵᱚᱥᱛᱷᱟ ᱨᱮ ᱮᱢ ᱪᱟᱞ ᱟᱠᱟᱫ ᱵᱚᱱᱟᱭ, ᱢᱟᱱᱮ ᱥᱤᱨᱡᱚᱱᱤᱭᱟᱹ ᱮᱢ ᱪᱟᱞ ᱟᱠᱟᱫᱟᱭ᱾ ᱦᱮᱸ, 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 ᱴᱷᱤᱠ᱾ ᱟᱫᱚ ᱦᱚᱸᱜᱼᱚᱭ ᱡᱮ ᱢᱤᱫᱴᱟᱝ ᱱᱩᱱᱟᱹᱜ ᱨᱤᱞᱟᱹᱢᱟᱞᱟ ᱥᱚᱴᱷᱤᱠ, ᱥᱟᱹᱨᱤ ᱥᱚᱴᱷᱤᱠ ᱰᱟᱦᱟᱨ ᱠᱟᱱ ᱛᱟᱵᱚᱱᱟ, ᱱᱚᱣᱟ ᱵᱟᱹᱜᱤ ᱠᱟᱛᱮ ᱪᱮᱫᱟᱜ ᱟᱵᱚ ᱢᱩᱥᱞᱟᱹᱣᱟᱜ ᱵᱚᱱ ᱯᱟᱸᱡᱟᱭᱮᱫᱟ, ᱪᱮᱫᱟᱜ ᱤᱥᱟᱹᱭᱟᱜ ᱵᱚᱱ ᱯᱟᱸᱡᱟᱭᱮᱫᱟ, ᱪᱮᱫᱟᱜ ᱦᱤᱱᱫᱩᱣᱟᱜ ᱵᱚᱱ ᱯᱟᱸᱡᱟᱭᱮᱫᱟ, ᱪᱮᱫᱟᱜ ᱡᱚᱱ ᱠᱚᱣᱟᱜ ᱵᱚᱱ ᱯᱟᱸᱡᱟᱭᱮᱫᱟ? ᱱᱚᱣᱟ ᱨᱮᱫᱚ ᱞᱚᱡᱤᱠᱮᱞ ᱵᱟᱹᱱᱩᱜᱼᱟ᱾ ᱟᱵᱚᱣᱟᱜ ᱡᱟᱦᱟᱸ ᱥᱟᱫᱟ ᱥᱤᱫᱟᱹ ᱯᱩᱨᱟᱹ ᱢᱤᱫᱴᱟᱝ ᱢᱟᱱᱮ ᱵᱟᱝ ᱚᱞ ᱯᱟᱲᱦᱟᱣ ᱦᱚᱲ ᱦᱚᱸᱭ ᱵᱩᱡᱷᱟᱹᱜᱼᱟ ᱱᱚᱣᱟ ᱫᱚ᱾ ᱦᱮᱸ, ᱦᱮᱸ, ᱵᱩᱡᱷᱟᱹᱣ ᱫᱚᱭ ᱵᱩᱡᱷᱟᱹᱜ ᱜᱮᱭᱟ᱾ ᱤᱠᱷᱟᱹ ᱪᱮᱫ ᱤᱧ ᱢᱮᱛᱟᱜ ᱢᱮᱭᱟ, ᱟᱞᱮ ᱠᱟᱛᱷᱩᱞᱤ ᱨᱮᱱ ᱦᱚᱲ ᱫᱚ ᱱᱤᱭᱟᱹ ᱫᱚᱞᱮ ᱥᱮᱱᱟᱜ ᱠᱟᱱ ᱜᱮᱭᱟ, ᱮᱴᱟᱜ ᱮᱴᱟᱜ ᱰᱟᱦᱟᱨ ᱨᱮᱱ ᱫᱚ ᱩᱱᱠᱩ ᱫᱚ ᱵᱟᱠᱚ ᱥᱮᱱᱟᱜ ᱠᱟᱱᱟ᱾ ᱡᱟ ᱠᱚ ᱥᱮᱱᱟᱜ ᱠᱟᱱᱟ ᱟᱯᱮ ᱥᱟᱨᱱᱟ ᱨᱮᱱ, ᱥᱮ ᱱᱚᱜᱼᱚᱭ ᱟᱢ ᱡᱟᱦᱟᱸ ᱨᱮ ᱢᱮᱱᱟᱜ ᱢᱮ, ᱩᱱᱠᱩ ᱠᱚ ᱥᱮᱱᱟᱜ ᱠᱟᱱᱟ, ᱛᱟᱨᱯᱚᱨᱮ ᱟᱞᱮ ᱦᱚᱸᱞᱮ ᱥᱮᱱᱟᱜ ᱠᱟᱱᱟ᱾ ᱮᱱᱠᱷᱟᱱ ᱩᱱᱠᱩ ᱫᱚ ᱵᱟᱠᱚ ᱵᱟᱲᱟᱭ ᱛᱮᱠᱚ ᱵᱷᱮᱜᱟᱨ ᱠᱮᱫ ᱞᱮᱭᱟ᱾ ᱠᱟᱛᱷᱟ ᱧᱮᱞ ᱢᱮ, ᱧᱮᱞ ᱢᱮ, ᱟᱢ ᱪᱮᱫ ᱞᱮᱠᱟᱢ ᱡᱤᱵᱚᱫᱚᱜ ᱠᱟᱱ, ᱚᱱᱠᱟ ᱜᱮ ᱤᱧ ᱦᱚᱸᱧ ᱡᱤᱵᱚᱫᱚᱜ ᱠᱟᱱᱟ ᱥᱮ ᱵᱟᱝ? ᱟᱨ ᱛᱟᱦᱚᱞᱮ ᱫᱚ ᱚᱠᱟ ᱴᱷᱮᱱ ᱟᱞᱟᱫᱟᱭᱮᱱᱟ? ᱦᱳᱭ, ᱟᱫᱚ ᱚᱱᱟ ᱫᱚ ᱠᱟᱛᱷᱟ ᱠᱟᱱᱟ ᱡᱮ ᱡᱤᱣᱮᱫ ᱫᱚᱢ ᱡᱤᱣᱮᱫᱚᱜᱼᱟ ᱵᱚᱭᱦᱟ, ᱠᱤᱱᱛᱩ ᱟᱵᱚᱣᱟᱜ ᱡᱟᱦᱟᱸ ᱨᱟᱭᱨᱤᱛ ᱠᱟᱱᱟ, ᱡᱮᱞᱮᱠᱟ ᱡᱟᱦᱮᱨ ᱛᱷᱟᱱ ᱠᱟᱱᱟ, ᱚᱱᱟ ᱫᱚ ᱚᱠᱟ ᱠᱟᱱᱟ? ᱢᱤᱫᱴᱟᱝ ᱦᱚᱸ ᱚᱸᱰᱮ ᱫᱚ ᱠᱳᱱᱳ ᱢᱟᱹᱱᱢᱤ ᱛᱮᱭᱟᱨ ᱡᱤᱱᱤᱥ ᱵᱟᱹᱱᱩᱜ, ᱯᱨᱟᱠᱨᱤᱛᱤᱠ ᱛᱮᱭᱟᱨ ᱡᱤᱱᱤᱥ ᱠᱟᱱᱟ ᱡᱷᱚᱛᱚ᱾ ᱦᱮᱸ, ᱦᱮᱸ, ᱦᱮᱸ᱾ ᱱᱤᱨᱟᱠᱟᱨ᱾ ᱚᱱᱟ ᱥᱟᱨᱡᱚᱢ ᱫᱟᱨᱮ ᱞᱟᱛᱟᱨ ᱨᱮ ᱵᱮᱜᱚᱨ ᱡᱟᱦᱮᱨ ᱛᱷᱟᱱ ᱵᱟᱹᱱᱩᱜᱼᱟ, ᱵᱟᱝ ᱦᱩᱭ ᱫᱟᱲᱮᱭᱟᱜᱼᱟ, ᱮᱴᱟᱜ ᱫᱟᱨᱮ ᱞᱟᱛᱟᱨ ᱨᱮᱫᱚ ᱵᱟᱝ ᱜᱟᱱᱚᱜᱼᱟ᱾ ᱪᱮᱫᱟᱜ? ᱚᱱᱟ ᱠᱟᱨᱚᱱ ᱢᱮᱱᱟᱜᱼᱟ, ᱚᱱᱟ ᱦᱚᱸ ᱟᱹᱰᱤ ᱢᱟᱨᱟᱝ ᱱᱚᱰᱮ ᱢᱟᱱᱮ ᱤᱭᱟᱹ ᱢᱮᱱᱟᱜᱼᱟ, ᱢᱟᱱᱮ ᱞᱚᱡᱤᱠ ᱢᱮᱱᱟᱜᱼᱟ᱾ ᱠᱟᱹᱦᱱᱤ ᱢᱮᱱᱟᱜᱼᱟ, ᱠᱟᱹᱦᱱᱤ ᱠᱚ ᱤᱭᱟᱹ ᱠᱚ ᱢᱮᱱᱟᱜᱼᱟ, ᱚᱱᱟ ᱫᱚ ᱦᱚᱭᱛᱳ ᱯᱚᱨᱮ ᱛᱮᱞᱟᱝ ᱜᱟᱞᱢᱟᱨᱟᱜᱼᱟ ᱦᱟᱸᱜ᱾ ᱦᱳᱭ, ᱦᱳᱭ, ᱟᱹᱰᱤ ᱢᱟᱨᱟᱝ ᱞᱚᱡᱤᱠ ᱢᱮᱱᱟᱜᱼᱟ᱾ ᱟᱵᱚ ᱟᱹᱰᱤ ᱢᱟᱨᱟᱝ ᱞᱚᱡᱤᱠ ᱢᱮᱱᱟᱜᱼᱟ᱾ ᱟᱹᱰᱤ ᱢᱟᱨᱟᱝ ᱞᱚᱡᱤᱠ, ᱚᱱᱟ ᱨᱮᱱᱟᱜ ᱛᱮᱛᱮᱫ ᱛᱮ ᱡᱩᱫᱤ ᱵᱚᱱ ᱯᱟᱸᱡᱟᱭᱟ, ᱟᱵᱚ ᱫᱚ, ᱟᱵᱚ ᱢᱟᱱᱣᱟ ᱫᱚ ᱵᱟᱵᱚᱱ ᱛᱤᱭᱳᱜ ᱤᱭᱟᱹ ᱫᱟᱲᱮᱭᱟᱜᱼᱟ, ᱩᱱ ᱢᱟᱨᱟᱝ ᱢᱤᱫᱴᱟᱝ ᱞᱚᱡᱤᱠᱮᱞ ᱤᱭᱟᱹ᱾ ᱦᱮᱸ, ᱵᱚᱞᱮ ᱪᱮᱫ? ᱟᱵᱚ ᱫᱚ ᱡᱟᱦᱮᱨ, ᱢᱟᱱᱮ ᱥᱟᱨᱡᱚᱢ ᱫᱟᱨᱮ ᱞᱟᱛᱟᱨ ᱵᱮᱜᱚᱨ ᱡᱟᱦᱮᱨ ᱵᱟᱝ ᱦᱩᱭ ᱫᱟᱲᱮᱭᱟ ᱛᱟᱵᱚᱱᱟ᱾ ᱦᱮᱸ, ᱦᱮᱸ᱾ ᱫᱷᱚᱨᱚᱢ ᱛᱷᱟᱱ ᱠᱟᱱ ᱛᱟᱵᱚᱱᱟ᱾ ᱚᱱᱟᱛᱮ, ᱦᱮᱸ, ᱚᱱᱟ ᱛᱮᱠᱚ ᱞᱟᱹᱭᱟᱠᱚ ᱡᱮ ᱯᱨᱚᱛᱮᱠᱴᱤ ᱦᱚᱲᱟᱜ ᱤᱭᱟᱹᱨᱮ ᱢᱟᱹᱡᱷᱤ ᱛᱷᱟᱱ ᱨᱮᱦᱚᱸ ᱡᱮᱱᱚ ᱥᱟᱨᱡᱚᱢ ᱵᱩᱴᱟᱹ ᱡᱮᱱᱚ ᱛᱟᱦᱮᱱ, ᱦᱮᱸ, ᱟᱨ ᱛᱟᱨᱯᱚᱨᱮ ᱡᱟᱦᱮᱨ ᱫᱟᱨᱮ ᱨᱮᱦᱚᱸ ᱡᱮᱱᱚ ᱥᱟᱨᱡᱚᱢ ᱵᱩᱴᱟᱹ ᱡᱮᱱᱚ ᱛᱟᱦᱮᱱ᱾ ᱦᱳᱭ, ᱟᱫᱚ ᱡᱟᱦᱟᱸᱭ ᱡᱩᱫᱤ ᱟᱵᱚᱣᱟᱜ ᱥᱟᱞᱟᱜ ᱮᱢ ᱛᱩᱞᱟᱹ ᱡᱚᱠᱷᱟᱭᱟ ᱥᱮ, ᱟᱵᱚ ᱟᱹᱫᱤᱢ ᱠᱟᱱᱟ ᱵᱚᱱ ᱥᱮ, ᱫᱷᱟᱹᱨᱛᱤ ᱨᱮᱱ ᱯᱟᱹᱭᱞᱟᱹ ᱢᱟᱱᱣᱟ ᱠᱟᱱᱟ ᱵᱚᱱ, ᱥᱤᱨᱡᱚᱱᱤᱭᱟᱹ ᱟᱵᱚ ᱴᱷᱮᱱ ᱫᱚ ᱟᱭᱟᱜ ᱫᱟᱲᱮ ᱮᱢ ᱪᱟᱞ ᱟᱠᱟᱫᱟ, ᱟᱭᱟᱜ ᱨᱟᱭᱨᱤᱛ ᱮᱢ ᱪᱟᱞ ᱟᱠᱟᱫᱟ ᱡᱮ ᱫᱷᱟᱹᱨᱛᱤ ᱵᱟᱧᱪᱟᱣ ᱞᱟᱹᱜᱤᱫ, ᱢᱟᱱᱣᱟ ᱵᱟᱧᱪᱟᱣ ᱞᱟᱹᱜᱤᱫ᱾ ᱚᱱᱟ ᱞᱮᱠᱟᱛᱮ ᱤᱧ ᱡᱩᱫᱤ ᱱᱤᱛᱚᱜ ᱡᱩᱫᱤ ᱮᱠᱡᱟᱢᱯᱚᱞ ᱤᱧ ᱮᱢᱟ, ᱦᱤᱱᱫᱩ ᱠᱚᱣᱟᱜ ᱤᱧ ᱞᱟᱹᱭᱟ, ᱢᱚᱱᱫᱤᱨ ᱵᱮᱜᱚᱨ ᱩᱱᱠᱩᱣᱟᱜ ᱫᱚ ᱟᱠᱚᱣᱟᱜ ᱫᱷᱚᱨᱚᱢ ᱥᱛᱷᱟᱱ ᱵᱟᱹᱱᱩᱜᱼᱟ᱾ ᱤᱥᱞᱟᱢ ᱠᱚᱣᱟᱜ ᱤᱧ ᱞᱟᱹᱭᱟ, ᱩᱱᱠᱩᱣᱟᱜ ᱚᱱᱟ ᱢᱚᱥᱡᱤᱫ ᱵᱮᱜᱚᱨ ᱟᱠᱚᱣᱟᱜ ᱫᱷᱚᱨᱚᱢ ᱛᱷᱟᱱ ᱵᱟᱹᱱᱩᱜᱼᱟ᱾ ᱤᱥᱟᱹᱭ ᱠᱚᱣᱟᱜ ᱡᱩᱫᱤᱧ ᱞᱟᱹᱭᱟ, ᱟᱠᱚᱣᱟᱜ ᱜᱤᱨᱡᱟ ᱵᱮᱜᱚᱨ ᱟᱠᱚᱣᱟᱜ ᱫᱷᱚᱨᱚᱢ ᱛᱷᱟᱱ ᱵᱟᱹᱱᱩᱜᱼᱟ᱾ ᱠᱤᱱᱛᱩ ᱥᱟᱱᱛᱟᱲᱟᱜ ᱚᱱᱟ ᱠᱚᱫᱚ ᱢᱤᱫᱴᱟᱝ ᱦᱚᱸ ᱵᱟᱝ ᱫᱚᱨᱠᱟᱨᱟ᱾ ᱢᱟᱹᱱᱢᱤ ᱛᱮ ᱛᱮᱭᱟᱨ ᱡᱤᱱᱤᱥ ᱚᱸᱰᱮ ᱫᱚ ᱠᱳᱱᱳ ᱮᱰ ᱵᱟᱝ ᱜᱟᱱᱚᱜᱼᱟ᱾ ᱚᱸᱰᱮ ᱫᱚ ᱯᱨᱟᱠᱨᱤᱛᱤᱠ ᱫᱮᱵᱟ ᱥᱮᱵᱟ ᱜᱮ ᱢᱟᱱᱣᱟ, ᱯᱨᱟᱠᱨᱤᱛᱤᱠ ᱨᱮᱭᱟᱜ ᱥᱚᱢᱯᱚᱫ ᱠᱟᱱᱟ ᱱᱚᱣᱟ, ᱟᱡ ᱟᱡ ᱛᱮ ᱡᱟᱦᱟᱸ ᱡᱤᱱᱤᱥ ᱢᱮᱱᱟᱜᱼᱟ᱾ ᱛᱟᱦᱚᱞᱮ ᱦᱚᱸᱜᱼᱚ ᱱᱟ ᱡᱤᱱᱤᱥ ᱜᱚᱢᱠᱮ, ᱡᱮ ᱱᱤᱛᱚᱜ ᱢᱤᱫᱴᱟᱝ ᱤᱥᱞᱟᱢᱮᱢ ᱧᱮᱞ ᱠᱚᱣᱟ, ᱦᱟᱱᱟ ᱢᱟᱭᱤᱠ ᱪᱷᱟᱲᱟ ᱟᱠᱚ ᱵᱟᱠᱚ ᱤᱭᱟᱹᱭᱟ, ᱵᱟᱠᱚ ᱟᱞᱞᱟᱭᱟ᱾ ᱟᱨ ᱢᱚᱥᱡᱤᱫ ᱪᱷᱟᱲᱟ ᱟᱠᱚᱣᱟᱜ ᱟᱞᱞᱟ ᱡᱟᱭᱜᱟ ᱵᱟᱹᱱᱩᱜᱼᱟ᱾ ᱠᱤᱱᱛᱩ ᱥᱤᱨᱡᱚᱱᱤᱭᱟᱹ ᱠᱤ ᱱᱚᱣᱟ ᱠᱟᱱ ᱛᱟᱭᱟ ᱡᱮ ᱢᱤᱫᱴᱟᱝ ᱢᱟᱭᱤᱠ ᱢᱟᱱᱮ ᱪᱮᱫ ᱠᱟᱱᱟ? ᱱᱚᱣᱟ ᱟᱵᱚᱦᱟᱣᱟᱭ ᱫᱩᱥᱤᱛᱚᱭᱟ, ᱢᱟᱱᱮ ᱥᱚᱵᱫᱚ ᱫᱩᱥᱤᱛᱚᱭᱟ᱾ ᱱᱚᱜᱼᱚᱭ ᱱᱤᱭᱟᱹ ᱠᱚᱫᱚ ᱮᱱᱟᱨ ᱨᱮᱥᱤᱧ ᱞᱟᱹᱭ ᱠᱮᱫᱟ, ᱱᱤᱡᱮ ᱱᱤᱡᱮ ᱦᱚᱲ ᱵᱚᱱ ᱵᱮᱱᱟᱣ ᱠᱟᱫᱟ᱾ ᱤᱧ ᱫᱚ ᱱᱚᱝᱠᱟ ᱠᱟᱛᱮᱧ ᱰᱚᱵᱚᱜᱼᱟ, ᱱᱚᱝᱠᱟ ᱚᱲᱟᱜ ᱵᱮᱱᱟᱣ ᱠᱟᱛᱮ, ᱦᱟᱹᱱᱤ ᱫᱚᱭ ᱞᱟᱹᱭ ᱠᱮᱫᱟ, ᱤᱧ ᱫᱚ ᱱᱚᱝᱠᱟ ᱚᱲᱟᱜ ᱰᱚᱵᱚᱜ ᱠᱟᱛᱮ ᱱᱚᱝᱠᱟᱧ ᱵᱮᱱᱟᱣᱮᱭᱟ᱾ ᱟᱵᱚ ᱱᱤᱡᱮ ᱦᱚᱲ ᱵᱚᱱ ᱵᱮᱱᱟᱣ ᱠᱟᱫᱟ᱾ ᱟᱵᱚᱨᱮᱱ ᱢᱤᱫᱴᱮᱱ ᱢᱟᱹᱞᱤᱠ ᱫᱚ ᱚᱱᱠᱟ ᱫᱚ ᱦᱟᱱᱠᱟ ᱱᱚᱝᱠᱟ ᱫᱚ ᱵᱟᱭ ᱞᱟᱹᱭ ᱠᱟᱜ ᱵᱚᱱᱟ᱾ ᱟᱪᱪᱷᱟ, ᱟᱵᱚᱣᱟᱜ ᱨᱟᱭᱨᱤᱛ, ᱟᱵᱚᱣᱟᱜ ᱫᱷᱚᱨᱚᱢ ᱛᱷᱟᱱ ᱠᱤ ᱟᱵᱚ ᱵᱚᱱ ᱵᱮᱱᱟᱣ ᱠᱟᱫᱟ? ᱵᱟᱝ᱾ ᱛᱟᱦᱚᱞᱮ? ᱧᱮᱞ ᱢᱮ, ᱟᱹᱰᱤ ᱫᱤᱱ ᱠᱷᱚᱡ ᱜᱮ ᱢᱮᱱᱟᱜ ᱛᱟᱵᱚᱱᱟ, ᱟᱨ ᱟᱹᱰᱤ ᱫᱤᱱ ᱠᱷᱚᱡ ᱜᱮ ᱱᱮᱛᱟᱨ ᱠᱷᱚᱡ ᱦᱚᱸ ᱦᱳᱭ ᱜᱚᱢᱠᱮ, ᱡᱟᱦᱟᱸᱭ ᱤᱥᱟᱹᱭ ᱠᱚ ᱞᱟᱹᱭᱚᱜ ᱠᱟᱱᱟ, ᱩᱱᱠᱩ ᱟᱠᱚ ᱠᱚ ᱵᱮᱱᱟᱣ ᱟᱠᱟᱫ ᱢᱮᱭᱟ᱾ ᱦᱮᱸ, ᱟᱫᱚ ᱚᱱᱟ ᱫᱚ ᱮᱱᱟ ᱨᱮᱜᱮ ᱛᱤᱧ ᱞᱟᱹᱭᱟᱫ ᱢᱮᱭᱟ᱾ ᱡᱟᱦᱟᱸᱭ ᱦᱤᱱᱫᱩ ᱠᱟᱱᱟ, ᱦᱮᱞᱳ ᱜᱚᱢᱠᱮ, ᱡᱟᱦᱟᱸᱭ ᱦᱤᱱᱫᱩ ᱠᱟᱱᱟ, ᱟᱠᱚᱣᱟᱜ ᱢᱚᱱᱫᱤᱨ ᱟᱠᱚ ᱠᱚ ᱵᱮᱱᱟᱣ ᱠᱟᱜ ᱱᱤᱭᱟ᱾ ᱡᱟᱦᱟᱸᱭ ᱢᱩᱥᱞᱤᱢ ᱠᱟᱱᱟ ᱠᱚ, ᱩᱱᱠᱩ ᱟᱠᱚ ᱡᱟᱦᱟᱸ ᱢᱚᱥᱡᱤᱫ ᱟᱠᱚ ᱠᱚ ᱵᱮᱱᱟᱣ ᱠᱟᱜ ᱱᱤᱭᱟ᱾ ᱤᱴ ᱛᱮ, ᱵᱟᱹᱞᱤ ᱛᱮ, ᱯᱟᱛᱷᱚᱨ ᱛᱮ, ᱦᱮᱱ ᱛᱮ ᱛᱮᱱ ᱛᱮᱠᱚ ᱵᱮᱱᱟᱣ ᱠᱟᱜ ᱱᱤᱭᱟ ᱟᱹᱰᱤ ᱢᱟᱨᱟᱝ᱾ ᱠᱤᱱᱛᱩ ᱟᱵᱚᱣᱟᱜ ᱡᱟᱦᱟᱸ ᱯᱚᱵᱤᱛᱨᱚ ᱛᱷᱟᱱ ᱠᱟᱱ ᱛᱟᱵᱚᱱᱟ, ᱪᱮᱫ? ᱡᱟᱦᱮᱨ ᱛᱷᱟᱱ, ᱚᱱᱟ ᱠᱤ ᱟᱵᱚ ᱵᱚᱱ ᱵᱮᱱᱟᱣ ᱠᱟᱫᱟ? ᱟᱫᱚ ᱡᱟᱦᱮᱨ ᱛᱚᱠᱷᱚᱱ ᱫᱚ, ᱟᱸᱡᱚᱢ ᱢᱮ, ᱵᱟᱨᱭᱟ ᱜᱚᱜᱚ ᱵᱟᱵᱟ ᱠᱤᱱ ᱛᱟᱦᱮᱸ ᱠᱟᱱᱟ, ᱛᱚᱠᱷᱚᱱ ᱫᱚ ᱪᱮᱫ ᱯᱩᱡᱟᱹ ᱜᱮ ᱵᱟᱝ ᱛᱟᱦᱮᱸ ᱠᱟᱱᱟ, ᱪᱮᱫ ᱰᱚᱵᱚᱜ ᱡᱚᱦᱟᱨ ᱜᱮ ᱵᱟᱝ ᱛᱟᱦᱮᱸ ᱠᱟᱱᱟ, ᱯᱩᱨᱟᱹ ᱰᱟᱭᱨᱮᱠᱴ ᱥᱤᱨᱡᱚᱱᱤᱭᱟᱹ ᱥᱟᱛᱮ ᱠᱟᱱᱮᱠᱥᱚᱱ ᱠᱤᱱ ᱛᱟᱦᱮᱸ ᱠᱟᱱᱟ᱾ ᱛᱤᱱ ᱦᱟᱱᱮ ᱦᱚᱲ ᱠᱚ ᱥᱟᱸᱜᱮᱭᱮᱱᱟ, ᱫᱤᱭᱮ ᱦᱚᱲ ᱜᱮᱠᱚ ᱵᱮᱱᱟᱣ ᱠᱮᱫᱟ ᱦᱟᱱᱟ ᱛᱷᱟᱱ, ᱱᱤᱭᱟᱹ ᱛᱷᱟᱱ, ᱡᱟᱦᱮᱨ ᱛᱷᱟᱱ᱾ ᱚᱱᱟ ᱫᱚ ᱵᱟᱹᱧ ᱞᱟᱹᱭᱟ, ᱚᱱᱟ ᱫᱚ, ᱦᱮᱸ, ᱚᱸᱰᱮ ᱤᱧᱟᱹᱜ ᱠᱟᱛᱷᱟᱴᱟᱜ ᱵᱟᱢ ᱠᱮᱪᱤᱝ ᱫᱟᱲᱮᱭᱟᱜ ᱠᱟᱱᱟ᱾ ᱤᱧ ᱡᱟᱦᱟᱸ ᱠᱮᱪᱤᱝ ᱠᱤᱫᱟᱹᱧ᱾ ᱵᱟᱢ ᱠᱮᱪᱤᱝ ᱫᱟᱲᱮᱭᱟᱜ ᱠᱟᱱᱟ, ᱱᱚᱰᱮ ᱤᱧ ᱫᱩᱧ ᱞᱟᱹᱭᱮᱜᱼᱟ ᱡᱮ ᱡᱟᱦᱟᱸ ᱪᱮᱫ ᱠᱚ ᱞᱟᱹᱭᱟ, ᱥᱟᱨᱡᱚᱢ ᱫᱟᱨᱮ ᱡᱟᱦᱟᱸ ᱚᱱᱟ ᱨᱮᱱᱟᱜ ᱵᱩᱴᱟᱹ ᱠᱟᱱᱟ, ᱦᱮᱸ᱾ ᱥᱟᱨᱡᱚᱢ ᱫᱟᱨᱮ ᱨᱮᱱᱟᱜ ᱡᱟᱦᱟᱸ ᱨᱮᱦᱮᱫ ᱤᱭᱟᱹ ᱠᱟᱱᱟ, ᱚᱱᱟ ᱨᱮᱱᱟᱜ ᱵᱩᱴᱟᱹ ᱠᱟᱱᱟ, ᱚᱱᱟ ᱵᱩᱴᱟᱹ ᱨᱮᱜᱮ ᱡᱟᱦᱮᱨ ᱛᱷᱟᱱ ᱠᱟᱱᱟ᱾ ᱱᱚᱣᱟ ᱫᱚ ᱟᱵᱚ ᱢᱟᱹᱱᱢᱤ ᱵᱚᱱ ᱮᱰ ᱠᱟᱣᱫᱟ ᱥᱮ ᱥᱤᱨᱡᱚᱱᱤᱭᱟᱹ ᱵᱮᱱᱟᱣ ᱟᱠᱟᱫ ᱵᱚᱱᱟᱭ? ᱟᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱟᱹᱰᱤ ᱫᱤᱱ ᱢᱚᱡᱽ ᱜᱮ ᱦᱤᱦᱤᱲᱤ ᱯᱤᱯᱤᱲᱤ ᱪᱟ ᱪᱟᱢᱯᱟ ᱡᱟᱭᱜᱟ ᱨᱮᱠᱤᱱ ᱛᱟᱦᱮᱸ ᱠᱟᱱᱟ, ᱥᱮ ᱵᱟᱝ? ᱚᱱᱟ ᱤᱭᱟᱹᱛᱮ ᱟᱵᱚ ᱫᱚ ᱚᱱᱟ ᱤᱭᱟᱹᱛᱮ ᱟᱵᱚ ᱫᱚ ᱥᱮᱫᱟᱭ ᱦᱚᱲ ᱠᱟᱱ ᱛᱟᱵᱚᱱ, ᱥᱮᱫᱟᱭ ᱦᱚᱲ ᱠᱟᱱᱟ ᱵᱚᱱ ᱛᱚ, ᱚᱱᱟᱛᱮ ᱥᱮᱫᱟᱭ ᱨᱮᱭᱟᱜ ᱪᱤᱱᱦᱟᱹ ᱫᱚ ᱵᱟᱵᱚᱱ ᱟᱫ ᱫᱟᱲᱮᱭᱟᱜᱼᱟ᱾ ᱚᱱᱟ ᱤᱭᱟᱹᱛᱮ ᱠᱚ ᱢᱮᱛᱟ ᱵᱚᱱᱟ ᱟᱵᱚ ᱫᱚ ᱱᱩᱠᱩ ᱫᱚᱠᱚ ᱯᱳᱭᱞᱳ ᱠᱷᱚᱱ, ᱟᱹᱫᱤᱢ ᱠᱷᱚᱱ ᱢᱮᱱᱟᱜ ᱠᱚᱣᱟ᱾ ᱦᱮᱸ, ᱚᱱᱟ ᱫᱚ ᱚᱠᱚᱭ ᱫᱚ ᱥᱟᱨᱡᱚᱢᱮ ᱵᱤᱫ ᱠᱮᱫᱟ, ᱚᱠᱚᱭ ᱫᱚ ᱟᱨᱦᱚᱸ ᱚᱱᱟ ᱚᱱᱠᱟᱜᱮ ᱟᱭᱢᱟ ᱨᱚᱠᱚᱢ ᱠᱚ ᱵᱤᱫ ᱠᱮᱫᱟ᱾ ᱡᱮᱢᱚᱱ ᱯᱳᱰ ᱨᱮ ᱵᱟᱲᱮ ᱫᱟᱨᱮ ᱪᱮᱫᱟᱜ ᱢᱮᱱᱟᱜᱼᱟ ᱢᱟᱥᱮ ᱞᱟᱹᱭ ᱢᱮ? ᱯᱳᱰ ᱨᱮ ᱵᱟᱲᱮ ᱫᱟᱨᱮ᱾ ᱧᱮᱞ ᱠᱟᱜ ᱜᱮᱭᱟᱢ ᱠᱳᱰ ᱨᱮᱢ ᱪᱟᱞᱟᱣ ᱠᱟᱱ ᱜᱮᱭᱟ? ᱚᱱᱟ ᱠᱳᱰ ᱨᱮ ᱵᱟᱲᱮ ᱫᱟᱨᱮ ᱠᱚ ᱪᱮᱫᱟᱜ ᱢᱮᱱᱟᱜᱼᱟ ᱢᱟᱥᱮ ᱞᱟᱹᱭ ᱢᱮ? ᱠᱳᱰ ᱨᱮ? ᱠᱳᱰ? ᱦᱮᱸ, ᱠᱳᱰ ᱨᱮ ᱵᱟᱲᱮ ᱫᱟᱨᱮ ᱪᱮᱫᱟᱜ ᱢᱮᱱᱟᱜᱼᱟ? ᱵᱟᱝ, ᱟᱫᱚ ᱱᱚᱣᱟ ᱨᱮᱱᱟᱜ ᱤᱭᱟᱹ ᱫᱚ ᱩᱱᱟᱹᱜ ᱫᱚ ᱵᱟᱹᱧ ᱤᱭᱟᱹ ᱠᱟᱫᱟ, ᱨᱤᱥᱟᱨᱪ ᱠᱟᱫᱟ᱾ ᱦᱮᱸ, ᱦᱳᱭ, ᱚᱱᱠᱟ ᱜᱮ ᱟᱹᱰᱤ ᱫᱤᱱ ᱟᱵᱚᱨᱮᱱ ᱦᱟᱯᱲᱟᱢ ᱪᱟᱭ ᱪᱟᱢᱯᱟ ᱜᱟᱲ ᱠᱚᱨᱮ ᱥᱮ ᱴᱤᱴᱤᱜᱤ ᱵᱩᱴᱟᱹ ᱠᱚᱨᱮ ᱠᱚ ᱫᱩᱲᱩᱵ ᱠᱟᱱ ᱛᱟᱦᱮᱸᱫ᱾ ᱵᱟᱲᱮ ᱵᱩᱴᱟᱹ ᱨᱮᱜᱮ ᱠᱚ ᱵᱤᱪᱟᱹᱨᱮᱫ ᱠᱟᱱ ᱛᱟᱦᱮᱸᱫ᱾ ᱚᱱᱟ ᱤᱭᱟᱹᱛᱮ ᱫᱤᱠᱩ ᱦᱚᱸᱠᱚ ᱞᱟᱹᱭ ᱫᱟᱠᱚ ᱡᱮ ᱱᱩᱠᱩ ᱫᱚ ᱥᱟᱱᱛᱟᱲ ᱟᱹᱨᱤᱪᱟᱹᱞᱤ ᱫᱚ, ᱥᱮ ᱟᱵᱚ ᱦᱚᱸᱵᱚᱱ ᱵᱟᱲᱮ ᱵᱩᱴᱟᱹ ᱨᱮᱜᱮ ᱵᱚᱱ ᱵᱤᱪᱟᱹᱨᱮᱫ ᱠᱟᱱ ᱛᱟᱦᱮᱸᱫ᱾ ᱚᱱᱟ ᱤᱭᱟᱹᱛᱮ ᱠᱳᱨᱴ ᱨᱮᱦᱚᱸ ᱧᱮᱞᱟ, ᱠᱳᱨᱴ ᱯᱟᱥᱮ ᱨᱮ ᱵᱟᱲᱮ ᱫᱟᱨᱮ ᱠᱚ ᱢᱮᱱᱟᱜᱼᱟ᱾ ᱦᱮᱸ, ᱟᱫᱚ ᱮᱴᱟᱜ ᱮᱴᱟᱜ ᱵᱟᱡᱟᱨ ᱨᱮ ᱵᱟᱠᱚ ᱨᱚᱦᱚᱭ ᱠᱟᱜ ᱠᱷᱟᱡ ᱫᱚ ᱚᱱᱟ ᱫᱚ ᱟᱠᱚᱣᱟᱜ ᱵᱮᱯᱟᱨ ᱥᱮ ᱵᱟᱝ? ᱟᱨ ᱠᱷᱟᱡ ᱵᱚᱨᱫᱷᱚᱢᱟᱱ ᱨᱮᱢ ᱧᱮᱞᱟ, ᱪᱟᱨᱮᱫᱤᱠᱮ ᱤᱭᱟᱹ ᱢᱮᱱᱟᱜᱼᱟ᱾ ᱦᱳᱭ ᱜᱚᱝᱠᱮ, ᱦᱳᱭ, ᱵᱩᱡᱷᱟᱹᱣ᱾ ᱦᱳᱭ ᱜᱚᱝᱠᱮ, ᱦᱳᱭ ᱜᱚᱝᱠᱮ, ᱵᱩᱡᱷᱟᱹᱣ ᱮᱱᱟ, ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱜᱚᱝᱠᱮ, ᱛᱮᱦᱮᱧ ᱟᱵᱚ ᱟᱹᱫᱤᱵᱟᱹᱥᱤᱭᱟᱜ ᱡᱟᱦᱟᱸ ᱱᱤᱨᱚᱲ ᱥᱚᱴᱷᱤᱠ ᱥᱤᱨᱡᱚᱱᱤᱭᱟᱹ ᱮᱢᱪᱟᱞ ᱰᱟᱦᱟᱨ ᱠᱟᱱᱟ, ᱱᱚᱣᱟ ᱵᱟᱹᱜᱤ ᱠᱟᱛᱮ ᱟᱵᱚ ᱮᱴᱟᱜ ᱫᱷᱚᱨᱚᱢ ᱵᱚᱱ ᱟᱯᱱᱟᱨᱮᱜᱼᱟ, ᱱᱚᱣᱟᱴᱟᱜ ᱛᱤᱱᱟᱹᱜ ᱴᱟ ᱥᱚᱴᱷᱤᱠᱚᱜ ᱠᱟᱱᱟ? ᱥᱮ ᱟᱵᱚ ᱛᱮᱜᱮ ᱟᱵᱚ ᱥᱚᱴᱷᱤᱠ ᱡᱟᱭᱜᱟ ᱠᱷᱚᱱᱟᱜ ᱵᱟᱵᱚᱱ ᱟᱫᱚᱜ ᱠᱟᱱᱟ ᱛᱚ? ᱵᱟᱝ, ᱵᱟᱵᱚᱱ ᱟᱫ ᱠᱟᱱᱟ᱾ ᱵᱟᱝ, ᱵᱟᱝ, ᱥᱟᱹᱨᱤ ᱥᱚᱴᱷᱤᱠ ᱡᱟᱭᱜᱟ ᱠᱟᱱ ᱛᱟᱵᱚᱱᱟ, ᱟᱵᱚᱣᱟᱜ ᱠᱟᱱᱟ, ᱟᱹᱫᱤᱵᱟᱹᱥᱤ ᱠᱚᱣᱟᱜ᱾ ᱚᱱᱟ ᱫᱚ ᱯᱨᱚᱛᱷᱚᱢ ᱠᱟᱛᱷᱟ ᱦᱩᱭᱩᱜ ᱠᱟᱱᱟ ᱜᱚᱝᱠᱮ, ᱧᱮᱞ ᱢᱮ, ᱡᱟᱦᱟᱸ ᱤᱥᱟᱹᱭ ᱫᱷᱚᱨᱚᱢ ᱢᱟᱱᱟᱣ ᱵᱟᱛᱟᱣ ᱦᱚᱲ ᱫᱚ ᱠᱟᱱᱟ ᱠᱚ ᱟᱹᱫᱤᱵᱟᱹᱥᱤ ᱫᱚ ᱵᱟᱝ ᱠᱟᱱᱟ ᱠᱚ, ᱡᱟᱦᱟᱸ ᱟᱠᱚᱣᱟᱜ ᱜᱟᱲ ᱠᱟᱱᱟ, ᱡᱟᱦᱟᱸ ᱟᱵᱚ ᱱᱤᱛᱚᱜ ᱡᱟᱦᱟᱸᱭ, ᱢᱟᱱᱮ ᱩᱱᱠᱩ ᱡᱟᱦᱟᱸ ᱡᱟᱹᱛᱤ ᱠᱟᱱᱟ ᱠᱚ, ᱩᱱᱠᱩ ᱫᱚ ᱚᱠᱚᱭ? ᱪᱮᱞᱮ, ᱵᱨᱤᱴᱤᱥ ᱠᱟᱱᱟ ᱠᱚ ᱥᱮ ᱩᱱᱠᱩ ᱡᱟᱦᱟᱸᱭ ᱟᱢᱮᱨᱤᱠᱟ ᱨᱮᱱ ᱦᱚᱲ ᱠᱟᱱᱟ ᱠᱚ, ᱦᱮᱸ ᱥᱮ? ᱱᱤᱛᱚᱜ ᱟᱵᱚ ᱥᱟᱸᱜᱮ ᱠᱟᱱᱟ ᱵᱚᱱ ᱚᱠᱚᱭ ᱴᱷᱮᱱ, ᱢᱟᱥᱮ ᱞᱟᱹᱭ ᱢᱮ? ᱦᱮᱸ? ᱵᱟᱝ, ᱵᱟᱝ, ᱥᱟᱸᱜᱮ ᱠᱟᱱᱟ ᱵᱚᱱ ᱚᱠᱚᱭ ᱴᱷᱮᱱ ᱠᱷᱚᱡ? ᱢᱤᱫ ᱴᱷᱮᱡ ᱠᱷᱚᱡ ᱜᱮᱛᱚ᱾ ᱪᱮᱫ? ᱟᱨ ᱢᱤᱫ ᱴᱷᱮᱡ ᱠᱷᱚᱡ ᱜᱮᱛᱚ ᱵᱚᱱ ᱥᱟᱸᱜᱮ ᱠᱟᱱᱟ ᱛᱚ᱾ ᱢᱟᱱᱮ ᱢᱤᱫ ᱴᱷᱮᱱ ᱠᱷᱚᱱᱟᱜ ᱫᱚ ᱵᱟᱵᱚᱱ ᱥᱟᱸᱜᱮᱭᱟ, ᱚᱱᱠᱟᱱᱟᱜ ᱥᱤᱥᱴᱮᱢ ᱫᱚ ᱵᱟᱝ ᱠᱟᱱᱟ ᱜᱚᱝᱠᱮ᱾ ᱢᱤᱫᱴᱮᱡ ᱜᱚᱜᱚ ᱵᱟᱵᱟ ᱠᱷᱚᱡ ᱜᱮᱵᱚᱱ ᱥᱟᱸᱜᱮ ᱠᱟᱱᱟ, ᱫᱤᱠᱩ ᱠᱚ ᱢᱩᱥᱞᱤᱢ ᱠᱚᱠᱚ ᱦᱩᱭ ᱟᱠᱟᱱᱟ ᱢᱤᱫᱴᱮᱡ ᱜᱚᱜᱚ ᱵᱟᱵᱟ ᱠᱷᱚᱡ᱾ ᱵᱟᱝ, ᱵᱟᱝ, ᱚᱱᱠᱟ ᱫᱚ ᱵᱟᱝ, ᱚᱱᱟ ᱫᱚ ᱵᱟᱝ ᱠᱟᱱᱟ, ᱚᱱᱠᱟ ᱫᱚ ᱵᱟᱝ ᱠᱚ ᱥᱤᱨᱡᱚᱱ ᱟᱠᱟᱱᱟ᱾ ᱟᱵᱚ ᱛᱟᱦᱚᱞᱮ ᱯᱨᱟᱠᱨᱤᱛᱤᱠ ᱨᱮᱞᱟᱝ ᱜᱚᱝᱠᱮ, ᱤᱧᱟᱹᱜ ᱵᱮᱠᱛᱤᱜᱚᱛᱚ ᱠᱟᱛᱷᱟ ᱫᱚ ᱵᱟᱝ ᱠᱟᱱᱟ᱾ ᱟᱢ ᱡᱟᱦᱟᱸᱢ ᱞᱟᱹᱭᱮᱜᱼᱟ ᱡᱮ ᱢᱤᱫ ᱴᱷᱮᱱ ᱠᱷᱚᱱᱟᱜ ᱜᱮ ᱦᱤᱱᱫᱩ, ᱠᱷᱨᱤᱥᱴᱟᱱ, ᱡᱚᱱ ᱥᱮ ᱟᱵᱚ ᱥᱟᱱᱛᱟᱲ ᱡᱷᱚᱛᱚ ᱠᱚ ᱵᱮᱱᱟᱣ ᱠᱟᱱᱟ, ᱱᱚᱣᱟ ᱫᱚ ᱚᱱᱟ ᱫᱚ ᱵᱷᱟᱥᱟ ᱡᱩᱫᱟᱹ ᱠᱟᱛᱮ ᱠᱚ ᱵᱮᱱᱟᱣ ᱠᱟᱱᱟ, ᱦᱤᱱᱫᱩ ᱠᱟᱱᱟ ᱠᱚ᱾ ᱵᱟᱝ, ᱵᱟᱝ ᱜᱚᱝᱠᱮ, ᱟᱢ ᱡᱟᱦᱟᱸᱢ ᱞᱟᱹᱭᱫᱟ ᱢᱤᱫ ᱴᱷᱮᱱ ᱠᱷᱚᱱᱟᱜ ᱜᱮ ᱡᱷᱚᱛᱚ ᱡᱟᱹᱛᱤ ᱵᱚᱱ ᱛᱮᱭᱟᱨ ᱟᱠᱟᱱᱟ᱾ ᱦᱮᱸ, ᱪᱮᱫᱟᱜ, ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱜᱮᱵᱚᱱ ᱥᱟᱸᱜᱮ ᱠᱟᱱᱟ, ᱡᱮ ᱛᱤᱱ ᱦᱟᱱᱮ ᱵᱷᱟᱥᱟ ᱡᱩᱫᱟᱹᱭᱮᱱ ᱛᱟᱵᱚᱱᱟ, ᱫᱤᱭᱮ ᱡᱮ ᱚᱠᱚᱭ ᱫᱚ ᱦᱤᱱᱫᱩ ᱦᱚᱭ ᱦᱩᱭᱱᱟ, ᱚᱠᱚᱭ ᱫᱚ ᱢᱩᱥᱞᱟᱹᱭ ᱦᱩᱭᱱᱟ, ᱚᱠᱚᱭ ᱫᱚ ᱪᱤᱞᱤ ᱠᱚᱪᱚ ᱡᱚᱫ ᱠᱚ ᱵᱚᱫᱮᱱ ᱵᱟᱝ ᱜᱚᱝᱠᱮ, ᱦᱳᱭ, ᱟᱫᱚ ᱱᱚᱣᱟ ᱡᱟᱦᱟᱸ ᱞᱚᱡᱤᱠ ᱮᱢ ᱞᱟᱹᱭᱮᱫ ᱛᱟᱵᱚᱱᱟ, ᱡᱮ ᱱᱚᱣᱟ ᱫᱚ, ᱱᱚᱣᱟ ᱞᱚᱡᱤᱠ ᱫᱚ ᱚᱠᱟ ᱫᱷᱟᱨᱟᱛᱮ, ᱚᱠᱟᱨᱮ ᱪᱮᱫ ᱠᱟᱛᱮ ᱱᱚᱣᱟ ᱠᱟᱛᱷᱟᱢ ᱨᱚᱲ ᱠᱟᱱᱟ, ᱡᱮ ᱟᱵᱚᱣᱟᱜ ᱡᱟᱦᱟᱸ ᱢᱟᱹᱡᱷᱤ ᱟᱹᱨᱤ ᱥᱤᱥᱴᱮᱢ ᱥᱮ ᱟᱵᱚᱣᱟᱜ ᱵᱤᱱᱛᱤ ᱵᱟᱠᱷᱮᱲ ᱛᱟᱞᱟᱛᱮ ᱱᱚᱣᱟ ᱠᱟᱛᱷᱟᱢ ᱞᱟᱹᱭ ᱪᱮᱫ ᱟᱠᱟᱫᱟ, ᱥᱮ ᱵᱟᱭᱵᱮᱞ ᱨᱮᱱᱟᱜ ᱚᱞ ᱯᱟᱲᱦᱟᱣ ᱧᱮᱞ ᱠᱟᱛᱮ? ᱱᱤᱭᱟᱹ ᱫᱚ, ᱱᱤᱭᱟᱹ ᱠᱚᱫᱚ ᱟᱨ ᱤᱧ ᱟᱸᱡᱚᱢ ᱠᱟᱫᱟ, ᱩᱱᱤ ᱞᱚᱵᱚ ᱦᱟᱸᱥᱫᱟᱭ ᱞᱟᱹᱭ ᱠᱟᱫᱟ, ᱞᱚᱵᱚ ᱦᱟᱸᱥᱫᱟ, ᱩᱱᱤᱢ ᱟᱸᱡᱚᱢ ᱵᱟᱲᱟ ᱠᱟᱭ ᱜᱮᱭᱟ? ᱦᱮᱸ, ᱩᱱᱤ ᱟᱸᱡᱚᱢ ᱟᱠᱟᱫ ᱠᱚᱣᱟ᱾ ᱞᱚᱵᱚ ᱢᱩᱨᱢᱩ᱾ ᱦᱟᱸᱥᱫᱟ, ᱦᱮᱸ, ᱞᱚᱵᱚ ᱢᱩᱨᱢᱩ ᱥᱮ ᱞᱚᱵᱚ ᱦᱟᱸᱥᱫᱟ ᱠᱚ ᱢᱮᱛᱟᱭ᱾ ᱞᱚᱵᱚ ᱢᱩᱨᱢᱩ᱾ ᱦᱮᱸ, ᱛᱟᱨᱯᱚᱨᱮ ᱟᱨᱦᱚᱸ ᱵᱟᱭᱵᱮᱞ ᱛᱚᱨᱚᱯ ᱠᱷᱚᱱ ᱦᱚᱸ ᱢᱮᱱᱟᱜᱼᱟ, ᱢᱤᱫᱴᱮᱡ ᱜᱚᱜᱚ ᱵᱟᱵᱟ ᱠᱷᱚᱡ ᱜᱮᱵᱚᱱ ᱥᱟᱸᱜᱮ ᱠᱟᱱᱟ, ᱟᱫᱚ ᱵᱷᱟᱥᱟ ᱡᱩᱫᱟᱹᱭᱮᱱ ᱛᱮ, ᱟᱫᱚ ᱡᱚᱛᱚ ᱟᱫᱚ ᱠᱚ ᱡᱩᱫᱟᱹ ᱠᱟᱱᱟ᱾ ᱦᱮᱸ ᱜᱚᱝᱠᱮ, ᱡᱟᱦᱟᱸ ᱞᱚᱵᱚ ᱢᱩᱨᱢᱩᱣᱟᱜ ᱠᱟᱛᱷᱟᱢ ᱞᱟᱹᱭᱟ, ᱩᱱᱤ ᱫᱚ ᱚᱱᱠᱟ ᱫᱚ ᱵᱟᱭ ᱞᱟᱹᱭ ᱠᱟᱜᱼᱟ, ᱡᱟᱦᱟᱸ ᱵᱟᱭᱵᱮᱞ ᱨᱮ ᱢᱮᱱᱟᱜᱼᱟ᱾ ᱵᱟᱝ, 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 ᱞᱚᱵᱚ ᱢᱩᱨᱢᱩᱣᱟᱜ ᱡᱟᱦᱟᱸ ᱠᱟᱛᱷᱟ ᱤᱸᱫᱟᱝ ᱵᱟᱝ, ᱵᱟᱝ, ᱡᱩᱫᱟᱹ ᱜᱮ ᱞᱟᱹᱭ ᱠᱮᱫᱟ, ᱦᱮᱸ, ᱡᱩᱫᱟᱹ ᱜᱮ ᱞᱟᱹᱭ ᱠᱮᱫᱟ, ᱦᱮᱸ, ᱢᱮᱱᱫᱟ ᱩᱞᱴᱟᱹᱣ ᱠᱮᱫᱟᱧ, ᱡᱩᱫᱟᱹ ᱜᱮ ᱞᱟᱹᱭ ᱠᱮᱫᱟ᱾ ᱩᱱᱤ ᱢᱟ ᱟᱨᱦᱚᱸ ᱞᱟᱹᱭ ᱠᱮᱫᱟ, ᱫᱤᱠᱩ ᱡᱩᱫᱟᱹ ᱜᱮ, ᱦᱚᱲ ᱡᱩᱫᱟᱹ ᱜᱮ᱾ ᱦᱳᱭ, ᱚᱱᱟ, ᱩᱱᱤ ᱢᱟ ᱚᱱᱠᱟ ᱞᱟᱹᱭ ᱠᱮᱫᱟ᱾ ᱦᱳᱭ, ᱚᱱᱟ ᱥᱨᱤᱥᱴᱤ ᱨᱮᱱᱟᱜ ᱡᱟᱦᱟᱸ ᱨᱮᱦᱮᱫ ᱫᱚ ᱟᱞᱟᱫᱟ ᱜᱮᱛᱟ ᱠᱚᱣᱟ᱾ ᱦᱮᱸ, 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 ᱦᱮᱸ᱾ ᱞᱚᱵᱚ ᱢᱩᱨᱢᱩᱣᱟᱜ ᱵᱟᱠᱷᱮᱲ ᱨᱮᱫᱚ, ᱵᱤᱱᱛᱤ ᱨᱮᱫᱚ᱾ ᱦᱮᱸ, ᱦᱮᱸ, ᱥᱨᱤᱥᱴᱤ ᱨᱮᱱᱟᱜ ᱡᱩᱫᱟᱹ ᱜᱮᱛᱟ ᱠᱚᱣᱟ᱾ ᱟᱨ ᱛᱟᱨᱯᱚᱨᱮ, ᱟᱨ ᱡᱟᱦᱟᱸ ᱵᱟᱭᱵᱮᱞ ᱨᱮᱱᱟᱜ ᱠᱟᱛᱷᱟᱢ ᱞᱟᱹᱭᱮᱜᱼᱟ ᱜᱚᱝᱠᱮ, ᱵᱟᱭᱵᱮᱞ ᱨᱮᱱᱟᱜ ᱨᱟᱭᱨᱤᱛ ᱞᱮᱠᱟ ᱛᱮᱫᱚ ᱚᱠᱚᱭ ᱫᱷᱟᱹᱨᱛᱤ ᱨᱮᱱ ᱯᱟᱞᱣᱟ ᱯᱟᱹᱭᱞᱟᱹ ᱢᱟᱱᱣᱟ ᱠᱟᱱᱟ ᱠᱤᱱ ᱟᱨ ᱚᱸᱰᱮ ᱠᱷᱚᱱᱟᱜ ᱜᱮ ᱡᱷᱚᱛᱚ ᱠᱚ ᱛᱮᱭᱟᱨ ᱟᱠᱟᱱᱟ? ᱦᱮᱸ᱾ ᱚᱠᱚᱭ ᱠᱚ ᱛᱮᱭᱟᱨ ᱟᱠᱟᱱᱟ? ᱵᱟᱭᱵᱮᱞ ᱠᱷᱚᱱ ᱫᱚ ᱵᱚᱞᱮ? ᱦᱳᱭ, ᱚᱠᱚᱭ ᱯᱟᱹᱭᱞᱟᱹ ᱢᱟᱱᱣᱟ ᱠᱟᱱᱟ ᱠᱚ? ᱚᱱᱮ ᱛᱚ ᱤᱭᱟᱹ ᱟᱫᱟᱢ ᱟᱨ ᱦᱟᱣᱟ᱾ ᱦᱳᱭ, ᱟᱫᱚ ᱚᱸᱰᱮ ᱠᱷᱚᱱᱟᱜ ᱜᱮ ᱦᱤᱱᱫᱩ, ᱠᱷᱨᱤᱥᱴᱟᱱ, ᱡᱚᱭᱱ ᱥᱮ ᱡᱚᱛᱚ ᱠᱤᱪᱷᱩ, ᱡᱚᱛᱚ ᱜᱩᱞᱳ ᱫᱷᱟᱹᱨᱛᱤ ᱨᱮ ᱡᱚᱛᱚ ᱜᱩᱞᱳ ᱡᱟᱹᱛᱤ ᱢᱮᱱᱟᱜ ᱵᱚᱱᱟ, ᱱᱩᱠᱩ ᱠᱚ ᱛᱮᱭᱟᱨ ᱟᱠᱟᱱᱟ? ᱵᱟᱝ᱾ ᱛᱚᱠᱷᱚᱱ ᱟᱫᱟᱢ ᱦᱟᱣᱟ ᱠᱤᱱ ᱛᱟᱦᱮᱸ ᱠᱟᱱ, ᱛᱚᱠᱷᱚᱱ ᱫᱚ ᱵᱷᱟᱥᱟ ᱦᱚᱸ ᱵᱟᱝ ᱛᱟᱦᱮᱸ ᱠᱟᱱᱟ᱾ ᱛᱤᱱ ᱟᱱᱮ ᱦᱚᱲ ᱠᱚ ᱥᱟᱸᱜᱮ ᱠᱟᱱᱟ, ᱛᱤᱱ ᱟᱱᱮ ᱢᱤᱫᱴᱮᱡ ᱵᱟᱹᱰᱟᱹᱭ ᱡᱟᱱᱟᱢᱮᱫ ᱠᱚᱣᱟ, ᱢᱤᱫᱴᱮᱡ ᱵᱩᱨᱩᱡ ᱠᱚ ᱵᱮᱱᱟᱣ ᱠᱟᱱ ᱛᱮ, ᱛᱚᱠᱷᱚᱱ ᱟᱫᱚ ᱵᱷᱟᱥᱟ ᱡᱩᱫᱟᱹ ᱠᱮᱫ ᱛᱟᱠᱚᱣᱟ᱾ ᱡᱟᱦᱟᱸᱭ ᱡᱟᱦᱟᱸᱭ ᱦᱚᱲᱟᱜ ᱵᱷᱟᱥᱟ ᱢᱤᱫ ᱮᱱ ᱠᱷᱟᱡ ᱫᱚ ᱩᱱᱠᱤᱱ ᱫᱚ ᱢᱤᱫ ᱥᱮᱫ ᱠᱤᱱ ᱦᱩᱭᱱᱟ, ᱩᱱᱠᱤᱱ ᱫᱚ ᱵᱟᱝᱞᱟᱫᱮᱥ᱾ ᱟᱨ ᱡᱟᱦᱟᱸᱭ ᱡᱟᱦᱟᱸᱭ ᱦᱚᱲᱟᱜ ᱩᱱᱠᱤᱱ ᱵᱷᱟᱥᱟ ᱢᱤᱫ ᱮᱱ ᱛᱟᱹᱠᱤᱱ, ᱩᱱᱠᱤᱱ ᱫᱚᱠᱤᱱ ᱦᱩᱭᱱᱟ ᱚᱥᱴᱨᱮᱞᱤᱭᱟ ᱵᱷᱟᱥᱟ, ᱩᱱᱠᱤᱱ ᱫᱚ ᱮᱴᱟᱜ ᱵᱷᱟᱥᱟ ᱠᱤᱱ, ᱚᱱᱠᱟ ᱚᱱᱠᱟ ᱛᱮ ᱵᱚᱰᱟᱨ ᱠᱚᱠᱚ ᱡᱟᱱᱟᱢ ᱠᱮᱫᱟ᱾ ᱟᱨ ᱫᱷᱚᱨᱢᱚ ᱦᱚᱸ ᱚᱱᱠᱟ ᱚᱱᱠᱟ ᱛᱮ ᱡᱩᱫᱟᱹ ᱜᱮᱠᱚ ᱵᱮᱱᱟᱣ ᱠᱮᱫᱟ᱾ ᱵᱟᱠᱷᱟᱡ ᱥᱮᱫᱟᱭ ᱫᱚ ᱥᱩᱫᱷᱩ ᱵᱟᱨᱭᱟ ᱜᱚᱜᱚ, ᱵᱚᱞᱮ ᱢᱤᱫ ᱜᱚᱜᱚ ᱢᱤᱫ ᱵᱟᱵᱟ ᱠᱤᱱ ᱛᱟᱦᱮᱸ ᱠᱟᱱᱟ, ᱟᱨ ᱛᱚᱠᱷᱚᱱ ᱵᱷᱟᱥᱟ ᱫᱚ ᱵᱟᱝ ᱛᱟᱦᱮᱸ ᱠᱟᱱᱟ᱾ ᱛᱤᱱᱟᱹᱜ ᱦᱚᱲ ᱠᱚ ᱥᱟᱸᱜᱮ ᱠᱟᱱᱟ, ᱦᱚᱲ ᱜᱮ ᱟᱫᱚ ᱫᱷᱚᱨᱢᱚ ᱠᱚ ᱤᱭᱟᱹ ᱠᱮᱫᱟ ᱠᱚ᱾ ᱵᱚᱰᱟᱨ ᱦᱚᱸᱠᱚ ᱵᱮᱱᱟᱣ ᱠᱮᱫᱟ, ᱵᱚᱰᱟᱨ ᱦᱚᱸᱠᱚ ᱵᱮᱱᱟᱣ ᱠᱮᱫᱟ, ᱟᱨᱦᱚᱸ ᱫᱤᱭᱮ ᱚᱱᱟ ᱫᱷᱚᱨᱢᱚ ᱦᱚᱸᱠᱚ ᱵᱮᱱᱟᱣ ᱠᱮᱫᱟ᱾ ᱵᱟᱥ᱾ ᱦᱮᱸ, ᱦᱳᱭ, ᱟᱫᱚ ᱱᱚᱣᱟ ᱫᱚ ᱵᱟᱭᱵᱮᱞ ᱨᱮᱱᱟᱜ ᱛᱚᱛᱛᱷᱚ ᱞᱮᱠᱟᱛᱮᱢ ᱞᱟᱹᱭᱮᱜᱼᱟ? ᱦᱮᱸ, ᱦᱮᱸ, ᱦᱮᱸ᱾ ᱦᱳᱭ, ᱵᱩᱡᱷᱟᱹᱣ ᱮᱱᱟ᱾ ᱟᱫᱚ ᱜᱚᱝᱠᱮ, ᱤᱧ, ᱟᱢ ᱡᱟᱦᱟᱸ ᱱᱚᱣᱟ ᱠᱟᱛᱷᱟᱢ ᱞᱟᱹᱭᱟ ᱵᱟᱭᱵᱮᱞ ᱨᱮᱱᱟᱜ, ᱥᱮ ᱤᱧ ᱱᱚᱣᱟ ᱯᱩᱨᱟᱹ ᱯᱨᱩᱯᱷ ᱠᱮ ᱥᱟᱛᱷ ᱯᱨᱚᱢᱟᱱ ᱞᱟᱝ ᱩᱫᱩᱜ ᱟᱢ ᱠᱟᱱᱟ᱾ ᱦᱮᱸ, ᱡᱮ ᱵᱟᱭᱵᱮᱞ ᱨᱮᱭᱟᱜ ᱚᱠᱟ ᱴᱷᱮᱱ ᱠᱟᱹᱴᱤᱡ ᱢᱤᱥᱴᱮᱠ ᱠᱟᱱᱟ, ᱚᱠᱟ ᱴᱷᱮᱱ ᱢᱤᱥᱴᱮᱠ ᱠᱟᱱᱟ, ᱤᱧ ᱱᱚᱣᱟ ᱯᱨᱩᱯᱷ ᱠᱮ ᱥᱟᱛᱷ ᱯᱨᱚᱢᱟᱱ ᱞᱟᱝ ᱩᱫᱩᱜ ᱟᱢ ᱠᱟᱱᱟ, ᱦᱮᱸ᱾ ᱦᱳᱭ, ᱟᱫᱚ ᱤᱧᱟᱹᱜ ᱢᱮᱱ ᱫᱚ ᱱᱚᱣᱟ ᱠᱟᱱᱟ, ᱫᱷᱟᱹᱨᱛᱤ ᱨᱮ ᱥᱩᱫᱷᱩ ᱢᱟᱱᱣᱟ ᱜᱮ ᱫᱷᱟᱹᱨᱛᱤ ᱨᱮᱱ ᱡᱤᱵᱽ ᱠᱟᱱᱟ ᱵᱚᱱ, ᱚᱱᱟ ᱫᱚ ᱠᱟᱛᱷᱟ ᱫᱚ ᱵᱟᱝ ᱠᱟᱱᱟ᱾ ᱫᱷᱟᱹᱨᱛᱤ ᱨᱮ ᱡᱤᱵᱽ ᱡᱤᱭᱟᱹᱞᱤ ᱢᱮᱱᱟᱜ ᱠᱚᱣᱟ, ᱡᱤᱱᱛᱤ ᱯᱤᱯᱤᱲᱤ ᱢᱮᱱᱟᱜ ᱠᱚᱣᱟ, ᱪᱮᱬᱮ ᱪᱤᱯᱲᱤ ᱢᱮᱱᱟᱜ ᱠᱚᱣᱟ, ᱫᱟᱨᱮ ᱯᱟᱞᱟ ᱢᱮᱱᱟᱜᱼᱟ, ᱟᱭᱢᱟ ᱡᱤᱵᱽ ᱢᱮᱱᱟᱜᱼᱟ, ᱥᱮ ᱵᱟᱝ? ᱚᱱᱟ ᱠᱚᱧ ᱵᱟᱫ ᱠᱟᱜ᱾ ᱦᱟᱯᱮ, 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 ᱤᱧᱟᱹᱜ ᱠᱟᱛᱷᱟ ᱠᱟᱹᱴᱤᱡ ᱟᱸᱡᱚᱢ ᱢᱮ, ᱠᱟᱹᱴᱤᱡ ᱵᱟᱠᱷᱟᱱ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱠᱟᱹᱴᱤᱡ ᱞᱟᱹᱭ ᱯᱩᱨᱟᱹᱣ ᱦᱚᱪᱚᱧ ᱢᱮ᱾ ᱟᱪᱪᱷᱟ, ᱴᱷᱤᱠ ᱜᱮᱭᱟ᱾ ᱦᱳᱭ, ᱢᱟᱱᱮ ᱟᱭᱢᱟ, ᱡᱮᱢᱚᱱ ᱪᱮᱬᱮ ᱜᱮ, ᱤᱧ ᱪᱮᱬᱮ ᱠᱟᱛᱷᱟᱧ ᱞᱟᱹᱭ ᱠᱮᱫᱟ, ᱢᱟᱱᱮ ᱪᱮᱬᱮ ᱜᱮ ᱟᱹᱰᱤ ᱨᱚᱠᱚᱢ ᱪᱮᱬᱮ ᱢᱮᱱᱟᱜ ᱠᱚᱣᱟ ᱛᱚ, ᱱᱟᱱᱟ ᱡᱟᱹᱛᱤ ᱪᱮᱬᱮ᱾ ᱦᱮᱸ, ᱦᱮᱸ᱾ ᱟᱨ ᱩᱱᱠᱩ ᱢᱮᱨᱚᱢ ᱠᱚᱦᱚᱸ ᱟᱹᱰᱤ ᱨᱚᱠᱚᱢ ᱢᱮᱱᱟᱜ ᱠᱚᱣᱟ ᱛᱚ, ᱢᱮᱨᱚᱢ, ᱰᱟᱹᱝᱨᱤ, ᱥᱩᱠᱨᱤ, ᱠᱟᱴᱠᱚᱢ, ᱦᱟᱹᱠᱩ, ᱛᱩᱭᱩ, ᱡᱟᱦᱟᱱ ᱠᱚᱜᱮ ᱟᱨᱠᱤ, ᱡᱤᱵᱽ ᱡᱤᱭᱟᱹᱞᱤ ᱟᱨᱠᱤ᱾ ᱟᱪᱪᱷᱟ ᱜᱚᱝᱠᱮ, ᱟᱫᱚ ᱤᱧᱟᱹᱜ ᱢᱮᱱ ᱫᱚ ᱱᱚᱣᱟ ᱠᱟᱱᱟ, ᱤᱧ ᱠᱤᱧ ᱞᱟᱹᱭᱟ ᱡᱮ ᱢᱤᱫᱴᱟᱝ ᱢᱮᱨᱚᱢ ᱡᱤᱵᱽ ᱠᱷᱚᱱᱟᱜ ᱜᱮ ᱛᱩᱭᱩᱭ ᱵᱮᱱᱟᱣ ᱟᱠᱟᱱᱟ ᱥᱮ ᱥᱩᱠᱨᱤ ᱵᱮᱱᱟᱣ ᱟᱠᱟᱱᱟ ᱥᱮ, ᱢᱮᱨᱚᱢ ᱦᱚᱸ ᱟᱹᱰᱤ ᱨᱚᱠᱚᱢ ᱡᱟᱹᱛ ᱨᱮᱱ ᱢᱮᱨᱚᱢ ᱢᱮᱱᱟᱜ ᱠᱚᱣᱟ᱾ ᱢᱤᱫᱴᱟᱝ ᱢᱮᱨᱚᱢ ᱠᱷᱚᱱᱟᱜ ᱜᱮᱠᱚ ᱦᱩᱭᱩᱜ, ᱵᱟᱨᱭᱟ ᱢᱮᱨᱚᱢ ᱠᱷᱚᱱᱟᱜ ᱜᱮ ᱩᱱᱠᱩ ᱫᱷᱟᱹᱨᱛᱤ ᱨᱮᱱ ᱡᱚᱛᱚ ᱜᱩᱞᱳ ᱡᱤᱵᱽ ᱡᱤᱭᱟᱹᱞᱤ ᱡᱷᱚᱛᱚ ᱠᱚ ᱵᱮᱱᱟᱣ ᱟᱠᱟᱱᱟ? ᱱᱚᱣᱟ ᱠᱤ ᱯᱨᱚᱢᱟᱱ ᱠᱮ ᱥᱟᱛᱷᱮᱢ ᱩᱫᱩᱜ ᱫᱟᱲᱮᱭᱟᱹᱧᱟ? ᱵᱟᱝ᱾ ᱵᱟᱢ ᱩᱫᱩᱜ ᱫᱟᱲᱮᱭᱟᱹᱧᱟ᱾ ᱛᱟᱦᱚᱞᱮ ᱱᱤᱭᱟᱹ ᱫᱚᱞᱟᱝ ᱩᱫᱩᱜ ᱫᱟᱲᱮᱭᱟᱢᱟ ᱯᱨᱚᱢᱟᱱ ᱠᱮ ᱥᱟᱛᱷ ᱡᱮ ᱢᱮᱨᱚᱢᱤᱡ ᱵᱟᱪᱪᱟ ᱫᱚ ᱢᱮᱨᱚᱢ ᱜᱮ ᱦᱩᱭᱩᱜᱼᱟᱭ, ᱜᱟᱹᱭᱤᱡ ᱵᱟᱪᱪᱟ ᱫᱚ ᱜᱟᱹᱭ ᱜᱮ ᱦᱩᱭᱩᱜᱼᱟᱭ᱾ ᱛᱟᱦᱚᱞᱮ ᱱᱤᱢ ᱫᱟᱨᱮ ᱠᱷᱚᱱᱟᱜ ᱫᱚ ᱱᱤᱢ ᱫᱟᱨᱮ ᱜᱮ ᱡᱟᱱᱟᱢᱚᱜᱼᱟ, ᱩᱞ ᱫᱟᱨᱮ ᱠᱷᱚᱱᱟᱜ ᱫᱚ ᱩᱞ ᱫᱟᱨᱮ ᱜᱮ ᱡᱟᱱᱟᱢᱚᱜᱼᱟ, ᱦᱮᱸᱥᱟᱜ ᱫᱟᱨᱮ ᱠᱷᱚᱱ ᱫᱚ ᱦᱮᱸᱥᱟᱜ ᱫᱟᱨᱮ ᱜᱮ ᱡᱟᱱᱟᱢᱚᱜ ᱠᱟᱱᱟ᱾ ᱛᱟᱦᱚᱞᱮ ᱫᱷᱟᱹᱨᱛᱤ ᱨᱮᱱᱟᱜ ᱯᱨᱚᱛᱛᱮᱠᱴᱤ ᱡᱤᱱᱤᱥ ᱜᱮ ᱵᱷᱮᱜᱟᱨ ᱵᱷᱮᱜᱟᱨ ᱡᱟᱹᱛᱤ ᱢᱮᱱᱟᱜᱼᱟ, ᱦᱟᱡᱟᱨ ᱦᱟᱡᱟᱨ ᱡᱟᱹᱛᱤ ᱢᱮᱱᱟᱜᱼᱟ᱾ ᱚᱱᱟ ᱫᱚ ᱥᱤᱨᱡᱚᱱᱤᱭᱟᱹ ᱚᱠᱟ ᱞᱮᱠᱟ ᱠᱟᱛᱮ ᱮᱢ ᱪᱟᱞ ᱟᱠᱟᱫᱟᱭ, ᱥᱤᱨᱡᱚᱱ ᱟᱠᱟᱫᱟᱭ, ᱥᱤᱲᱤᱡ ᱟᱠᱟᱫᱟᱭ ᱫᱷᱟᱹᱨᱛᱤ ᱨᱮ, ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱠᱤᱱᱛᱩ ᱱᱤᱭᱟᱹ ᱫᱚᱵᱚᱱ ᱞᱟᱹᱭ ᱫᱟᱲᱮᱭᱟᱜ ᱠᱟᱱᱟ, ᱱᱤᱢ ᱫᱟᱨᱮ ᱠᱷᱚᱱᱟᱜ ᱱᱤᱢ ᱫᱟᱨᱮ ᱜᱮ ᱦᱩᱭᱩᱜᱼᱟ, ᱩᱞ ᱫᱟᱨᱮ ᱠᱷᱚᱱᱟᱜ ᱩᱞ ᱫᱟᱨᱮ ᱜᱮ ᱦᱩᱭᱩᱜᱼᱟ᱾ ᱛᱟᱦᱚᱞᱮ ᱪᱤᱠᱟᱹᱛᱮ ᱟᱵᱚ ᱱᱤᱭᱟᱹ ᱠᱟᱛᱷᱟ ᱵᱚᱱ ᱞᱟᱹᱭ ᱫᱟᱲᱮᱭᱟᱜ ᱠᱟᱱᱟ ᱡᱮ ᱢᱤᱫᱴᱟᱝ ᱢᱟᱱᱣᱟ ᱠᱷᱚᱱᱟᱜ ᱫᱷᱟᱹᱨᱛᱤ ᱨᱮ ᱡᱷᱚᱛᱚ ᱜᱩᱞᱳ ᱡᱟᱹᱛ ᱠᱚ ᱵᱮᱱᱟᱣ ᱟᱠᱟᱱᱟ? ᱟᱫᱚ ᱧᱮᱞ ᱢᱮ, ᱟᱢ ᱪᱮᱫ ᱮᱢ ᱞᱟᱹᱭ ᱠᱮᱫᱟ? ᱢᱮᱨᱚᱢ ᱫᱚ ᱢᱮᱨᱚᱢ ᱜᱮ ᱦᱩᱭᱩᱜᱼᱟ, ᱢᱟᱱᱣᱟ ᱫᱚ ᱢᱟᱱᱣᱟ ᱜᱮ ᱦᱩᱭᱩᱜᱼᱟ, ᱥᱮ ᱵᱟᱝ? ᱧᱮᱞ ᱢᱮ, ᱟᱫᱟᱢ ᱦᱟᱣᱟ ᱠᱷᱚᱡ ᱠᱚ ᱰᱷᱮᱨ ᱮᱱ ᱠᱷᱟᱡ ᱠᱚ, ᱛᱚᱠᱷᱚᱱ ᱫᱚ ᱪᱮᱫ ᱤᱧ ᱞᱟᱹᱭ ᱞᱮᱫᱟ? ᱛᱚᱠᱷᱚᱱ ᱫᱚ ᱵᱷᱟᱥᱟ ᱫᱚ ᱵᱟᱝ ᱛᱟᱦᱮᱸ ᱠᱟᱱᱟ᱾ ᱛᱤᱱ ᱦᱟᱱᱮ ᱱᱚᱰᱮ ᱠᱚ ᱢᱤᱫᱴᱮᱡ ᱵᱩᱨᱩᱡ ᱠᱚ ᱵᱮᱱᱟᱣᱮᱫ ᱠᱟᱱ ᱛᱟᱦᱮᱸ, ᱛᱚᱠᱷᱚᱱ ᱠᱷᱚᱡ ᱵᱷᱟᱥᱟᱭ ᱡᱩᱫᱟᱹ ᱠᱮᱫ ᱛᱟᱠᱚᱣᱟ᱾ ᱡᱮ ᱡᱩᱫᱟᱹ ᱠᱮᱫ ᱠᱷᱟᱡ ᱫᱚᱠᱚ ᱚᱱᱮ ᱫᱤᱭᱮ ᱠᱚ ᱟᱞᱟᱫᱟ ᱟᱞᱟᱫᱟ, ᱵᱟᱥ᱾ ᱦᱚᱲ ᱫᱚ ᱦᱚᱲ ᱜᱮᱠᱚ, ᱢᱟᱱᱣᱟ ᱫᱚ ᱢᱟᱱᱣᱟ ᱠᱟᱱ ᱜᱮᱭᱟ ᱠᱚ᱾ ᱵᱩᱡᱷᱟᱹᱣ ᱱᱟ ᱜᱚᱝᱠᱮ, ᱟᱢᱟᱜ ᱠᱟᱛᱷᱟᱧ ᱵᱩᱡᱷᱟᱹᱣ ᱫᱟᱲᱮᱭᱟᱜ ᱠᱟᱱ, ᱵᱩᱡᱷᱟᱹᱣ ᱠᱮᱫᱟ᱾ ᱤᱧ ᱫᱚ, ᱤᱧ ᱪᱮᱫ ᱤᱧ ᱞᱟᱹᱭᱟ, ᱯᱨᱟᱠᱨᱤᱛᱤ ᱨᱮᱜᱮ ᱵᱚᱱ ᱪᱮᱫᱚᱜᱼᱟ᱾ ᱟᱭᱳ ᱵᱟᱵᱟ ᱠᱟᱱᱟ ᱠᱤᱱ, ᱵᱚᱸᱜᱟ ᱵᱩᱨᱩ ᱠᱟᱱᱟ ᱠᱤᱱ, ᱱᱚᱰᱮ ᱜᱮ ᱯᱨᱚᱢᱟᱱ ᱢᱮᱱᱟᱜᱼᱟ, ᱯᱨᱩᱯᱷ ᱢᱮᱱᱟᱜᱼᱟ, ᱱᱚᱰᱮ ᱜᱮ ᱵᱩᱜᱤ ᱵᱟᱹᱲᱤᱡ ᱫᱚ ᱡᱷᱚᱛᱚ ᱠᱤᱪᱷᱩ ᱱᱚᱰᱮ ᱜᱮ ᱵᱤᱪᱟᱹᱨᱚᱜᱼᱟ᱾ ᱦᱚᱲᱮᱢ ᱵᱩᱡᱷᱟᱹᱣ ᱦᱚᱪᱚ ᱫᱟᱲᱮᱭᱟᱭᱟ, ᱯᱨᱚᱢᱟᱱ ᱠᱮ ᱥᱟᱛ, ᱢᱟᱹᱱᱢᱤ ᱠᱟᱹᱱᱟᱹᱧ ᱥᱮ᱾ ᱦᱮᱸ᱾ ᱚᱱᱟ ᱯᱳᱭᱞᱳ ᱨᱮᱜᱤᱧ ᱢᱮᱱ ᱠᱟᱜ ᱢᱮᱭᱟ, ᱯᱨᱚᱢᱟᱱ ᱠᱮ ᱥᱟᱛ ᱡᱟᱦᱟᱸᱭ ᱠᱟᱛᱷᱟᱧ ᱨᱚᱲᱟ, ᱚᱱᱟ ᱫᱚ ᱤᱧ ᱫᱚᱧ ᱢᱟᱱᱟᱣ ᱵᱟᱛᱟᱣᱟ, ᱡᱩᱫᱤ ᱯᱨᱩᱯᱷ ᱠᱮ ᱥᱟᱛ ᱮᱢ ᱵᱩᱡᱷᱟᱹᱣ ᱦᱚᱪᱚ ᱫᱟᱲᱮᱭᱟᱹᱧᱟ᱾ ᱟᱨ ᱢᱤᱫᱴᱟᱝ ᱟᱱᱫᱟᱡᱽ ᱛᱮᱢ ᱞᱟᱹᱭ ᱠᱟᱜᱼᱟ, ᱱᱚᱣᱟ ᱫᱚ ᱵᱟᱹᱧ ᱫᱤᱥᱟᱹᱭᱟ᱾ ᱡᱮᱞᱮᱠᱟ ᱱᱤᱛᱚᱜ ᱟᱵᱚ ᱟᱲᱟᱝ ᱢᱟᱥᱮ ᱢᱤᱫᱴᱟᱝ, ᱟᱵᱚ ᱛᱚ, ᱱᱩᱠᱩ ᱫᱚ ᱚᱵᱚᱞᱟ ᱡᱤᱱᱤᱥ ᱠᱟᱱᱟ ᱠᱚ ᱛᱚ, ᱢᱤᱫᱴᱟᱝ ᱢᱮᱨᱚᱢ ᱥᱮ ᱜᱟᱹᱭᱟᱜ ᱨᱟᱜ, ᱢᱤᱫᱴᱟᱝ ᱥᱮᱛᱟ ᱠᱤ ᱚᱱᱠᱟᱭ ᱨᱟᱜ ᱫᱟᱲᱮᱭᱟᱜᱼᱟ? ᱵᱟᱭ ᱨᱟᱜ ᱫᱟᱲᱮᱭᱟᱜᱼᱟ᱾ ᱵᱟᱝ᱾ ᱜᱟᱹᱭᱟᱜ ᱨᱟᱜ ᱫᱚ ᱜᱟᱹᱭ ᱴᱷᱮᱱ, ᱜᱟᱹᱭ ᱨᱮᱱ ᱦᱚᱯᱚᱱ ᱜᱮᱠᱚ ᱨᱟᱜᱟ ᱥᱮ ᱜᱟᱹᱭ ᱜᱮ ᱨᱟᱜᱟᱭ ᱚᱱᱠᱟ᱾ ᱢᱤᱫᱴᱟᱝ ᱥᱮᱛᱟᱣᱟᱜ ᱨᱟᱜ ᱫᱚ ᱥᱮᱛᱟ ᱜᱮ ᱨᱟᱜᱟᱭ, ᱢᱤᱫᱴᱟᱝ ᱛᱳᱭᱳᱣᱟᱜ ᱨᱟᱜ ᱫᱚ ᱛᱳᱭᱳ ᱜᱮ ᱨᱟᱜᱟᱭ, ᱢᱮᱨᱚᱢᱟᱜ ᱨᱟᱜ ᱫᱚ ᱢᱮᱨᱚᱢ ᱜᱮ ᱨᱟᱜᱟᱭ᱾ ᱦᱮᱸ, ᱦᱮᱸ᱾ ᱦᱮᱸ, ᱦᱮᱞᱳ ᱜᱚᱝᱠᱮ, ᱤᱧᱟᱹᱜ ᱠᱟᱛᱷᱟ ᱤᱱᱟᱹ, ᱯᱨᱟᱠᱨᱤᱛᱤᱠ ᱨᱮ ᱡᱷᱚᱛᱚ ᱠᱤᱪᱷᱩ ᱡᱤᱵᱽ ᱨᱮ ᱵᱷᱮᱜᱟᱨ ᱵᱷᱮᱜᱟᱨ ᱵᱳᱭᱥᱤᱥᱴᱚ, ᱟᱠᱚ ᱡᱤᱱᱜᱚᱛᱚ ᱵᱳᱭᱥᱤᱥᱴᱚ ᱟᱞᱟᱫᱟ ᱜᱮᱛᱟ ᱠᱚᱣᱟ, ᱵᱷᱮᱜᱟᱨ ᱵᱷᱮᱜᱟᱨ ᱟᱠᱚᱣᱟᱜ ᱡᱟᱦᱟᱸ ᱱᱚᱣᱟ ᱨᱮᱱᱟᱜ ᱯᱨᱚᱢᱟᱱ, ᱯᱨᱩᱯᱷ ᱠᱮ ᱥᱟᱛ ᱯᱨᱚᱢᱟᱱ ᱡᱟᱦᱟᱸ ᱡᱟᱱᱟᱢ ᱛᱚᱛᱛᱷᱚ ᱠᱟᱱᱟ, ᱟᱠᱚᱣᱟᱜ ᱡᱟᱦᱟᱸ ᱡᱚᱱᱚᱢ ᱨᱮᱱᱟᱜ ᱨᱟᱹᱲ ᱠᱟᱱᱟ, ᱥᱨᱤᱥᱴᱤ ᱠᱟᱱᱟ, ᱱᱚᱣᱟ ᱠᱚ ᱡᱷᱚᱛᱚ ᱵᱷᱮᱜᱟᱨ ᱵᱷᱮᱜᱟᱨ ᱟᱞᱟᱫᱟ ᱜᱮ᱾ ᱠᱤ ᱢᱟᱱᱣᱟ ᱴᱷᱮᱱ ᱫᱚ ᱪᱤᱠᱟᱹᱛᱮ ᱚᱱᱟ ᱚᱱᱫᱷᱚ ᱯᱟᱹᱛᱭᱟᱹᱣ ᱞᱮᱠᱟᱱᱟᱜ ᱠᱟᱛᱷᱟ ᱦᱤᱡᱩᱜ ᱠᱟᱱᱟ ᱡᱮ ᱢᱤᱫᱴᱟᱝ ᱢᱟᱱᱣᱟ ᱴᱷᱮᱱ ᱠᱷᱚᱱᱟᱜ ᱜᱮ ᱡᱷᱚᱛᱚ ᱟᱲᱟᱝ ᱛᱩᱫ ᱟᱠᱟᱱᱟ? ᱛᱟᱦᱞᱮ ᱟᱵᱚ ᱢᱮᱨᱚᱢ, ᱢᱤᱫᱴᱟᱝ ᱢᱮᱨᱚᱢ ᱴᱷᱮᱱ ᱠᱷᱚᱱᱟᱜ ᱜᱮ ᱡᱷᱚᱛᱚ ᱡᱤᱵᱽᱼᱡᱤᱭᱟᱹᱞᱤ, ᱡᱤᱱᱛᱤ ᱯᱤᱯᱤᱲᱤ ᱩᱱᱠᱩᱣᱟᱜ ᱨᱟᱜ ᱛᱩᱫ ᱟᱠᱟᱱᱟ ᱠᱤ? ᱱᱚᱣᱟ ᱪᱤᱠᱟᱹᱛᱮ, ᱦᱳᱭ, ᱟᱫᱚ ᱱᱚᱰᱮ ᱢᱤᱫᱴᱟᱝ, ᱢᱟᱱᱮ, ᱠᱳᱱᱳ ᱯᱨᱚᱢᱟᱱ ᱵᱟᱝ ᱧᱟᱢᱚᱜ ᱠᱟᱱᱟ ᱜᱚᱝᱠᱮ, ᱡᱮ ᱢᱤᱫᱴᱟᱝ ᱟᱫᱚᱢ ᱟᱨ ᱦᱟᱣᱟ ᱠᱷᱚᱱᱟᱜ ᱜᱮ ᱫᱷᱟᱹᱨᱛᱤ ᱨᱮᱱ ᱥᱟᱱᱟᱢ ᱡᱟᱹᱛ ᱫᱷᱟᱹᱨᱛᱤ ᱨᱮ ᱦᱮᱡ ᱟᱠᱟᱱᱟ ᱢᱮᱱᱛᱮ, ᱱᱚᱣᱟᱴᱟᱜ ᱠᱳᱱᱳ ᱯᱨᱚᱢᱟᱱ ᱵᱟᱹᱱᱩᱜ᱾ ᱟᱪᱪᱷᱟ, ᱴᱷᱤᱠ ᱜᱮᱭᱟ, ᱵᱟᱭᱵᱮᱞ ᱯᱟᱲᱦᱟᱣ, ᱡᱟᱦᱟᱸᱭ ᱯᱟᱲᱦᱟᱣ ᱠᱚ ᱵᱟᱲᱟᱭᱟ, ᱩᱱᱠᱩᱢ ᱯᱟᱲᱦᱟᱣ ᱦᱚᱪᱚ ᱠᱚᱣᱟ᱾ ᱟᱪᱪᱷᱟ, ᱴᱷᱤᱠ ᱜᱮᱭᱟ, ᱛᱟᱦᱞᱮ ᱟᱢᱤᱧ ᱠᱩᱞᱤᱭᱮᱫ ᱢᱮᱭᱟ, ᱛᱟᱦᱞᱮ ᱟᱢᱟᱜ ᱰᱟᱦᱟᱨ ᱥᱮᱫ ᱞᱮᱠᱟᱛᱮ ᱥᱮ ᱟᱢᱟᱜ ᱜᱩᱱᱟᱹᱱ ᱥᱮᱫ ᱞᱮᱠᱟᱛᱮ ᱪᱮᱫ ᱞᱮᱠᱟ ᱦᱚᱲ ᱠᱚ ᱥᱟᱸᱜᱮ ᱠᱟᱱᱟ, ᱢᱟ ᱞᱟᱹᱭ ᱢᱮ᱾ ᱦᱳᱭ, ᱤᱧᱟᱹᱜ ᱫᱚ ᱯᱨᱟᱠᱨᱤᱛᱤᱠ ᱨᱤᱧ ᱪᱮᱫᱚᱜ ᱠᱟᱱᱟ ᱜᱚᱝᱠᱮ᱾ ᱱᱚᱣᱟ ᱫᱷᱟᱹᱨᱛᱤ ᱫᱚ ᱪᱮᱫ ᱞᱤᱧ ᱞᱟᱹᱭ ᱠᱮᱫᱟ, ᱯᱳᱭᱞᱳ ᱨᱮᱧ ᱞᱟᱹᱭ ᱠᱟᱜᱼᱟ, ᱯᱨᱟᱠᱨᱤᱛᱤᱠ ᱧᱮᱞ ᱠᱟᱛᱮ ᱜᱮ ᱤᱧ ᱫᱩᱧ ᱨᱚᱲ ᱠᱟᱱᱟ, ᱤᱧᱟᱹᱜ ᱵᱮᱠᱛᱤᱜᱚᱛᱚ ᱠᱟᱛᱷᱟ 1% ᱦᱚᱸ ᱵᱟᱹᱧ ᱟᱴᱠᱟᱣ ᱮᱫᱟ᱾ ᱦᱮᱸ, ᱦᱮᱸ, ᱵᱟᱝ ᱟᱴᱠᱟᱣ ᱮᱫᱟ, ᱴᱷᱤᱠ ᱜᱮᱭᱟ᱾ ᱟᱨ ᱛᱟᱦᱞᱮ, ᱦᱳᱭ, ᱤᱧ ᱯᱨᱟᱠᱨᱤᱛᱤᱠ ᱨᱮ ᱡᱟᱧ ᱧᱮᱞ ᱟᱠᱟᱫᱟ, ᱧᱮᱞᱚᱜ ᱠᱟᱱᱟ, ᱡᱟᱦᱟᱸ ᱚᱱᱟᱜᱤᱧ ᱨᱤᱥᱟᱨᱪ ᱮᱭᱟ ᱟᱨ ᱚᱱᱟᱜᱮ ᱡᱟᱦᱟᱸ ᱠᱚ ᱢᱤᱞᱟᱹᱜ ᱠᱟᱱᱟ, ᱱᱚᱣᱟ ᱴᱩᱠᱩᱱ ᱜᱤᱧ ᱨᱚᱲ ᱠᱟᱱᱟ᱾ ᱤᱧᱟᱹᱜ ᱠᱟᱛᱷᱟ ᱫᱚ 1% ᱦᱚᱸ ᱵᱟᱹᱧ ᱨᱚᱲ ᱠᱟᱱᱟ, ᱴᱷᱤᱠ ᱜᱮᱭᱟ? ᱚᱱᱟ ᱦᱤᱥᱟᱹᱵ ᱛᱤᱧ ᱧᱮᱞᱮᱜᱼᱟ, ᱱᱤᱛᱚᱜ ᱱᱤᱢ ᱫᱟᱨᱮ ᱠᱷᱚᱱ ᱱᱤᱢ ᱫᱟᱨᱮ ᱜᱮ ᱡᱟᱱᱟᱢᱚᱜ ᱠᱟᱱᱟ, ᱱᱤᱢ ᱫᱟᱨᱮ ᱠᱷᱚᱱ ᱫᱚ ᱩᱞ ᱠᱟᱱᱴᱷᱟᱲ ᱵᱟᱝ ᱦᱩᱭᱩᱜ ᱠᱟᱱᱟ, ᱠᱟᱱᱴᱷᱟᱲ ᱫᱟᱨᱮ ᱠᱷᱚᱱᱟᱜ ᱠᱟᱱᱴᱷᱟᱲ ᱫᱟᱨᱮ ᱜᱮ ᱡᱟᱱᱟᱢᱚᱜ ᱠᱟᱱᱟ, ᱠᱟᱱᱴᱷᱟᱲ ᱫᱟᱨᱮ ᱠᱷᱚᱱᱟᱜ ᱫᱚ ᱮᱴᱟᱜ ᱡᱤᱱᱤᱥ ᱵᱟᱝ ᱡᱟᱱᱟᱢᱚᱜ ᱠᱟᱱᱟ᱾ ᱦᱮᱞᱳ ᱜᱚᱝᱠᱮ, ᱢᱤᱫᱴᱟᱝ ᱥᱤᱢ ᱠᱷᱚᱱᱟᱜ ᱫᱚ ᱥᱤᱢ ᱦᱚᱯᱚᱱ ᱜᱮᱠᱚ ᱡᱟᱱᱟᱢᱚᱜ ᱠᱟᱱᱟ᱾ ᱦᱮᱸ, ᱟᱪᱪᱷᱟ, ᱴᱷᱤᱠ ᱜᱮᱭᱟ, ᱚᱱᱟ ᱠᱟᱛᱷᱟᱧ ᱵᱩᱡᱷᱟᱹᱣ ᱠᱮᱫ ᱛᱟᱢᱟ᱾ ᱱᱤᱛᱚᱜ ᱟᱢᱤᱧ ᱠᱩᱞᱤᱭᱮᱫ ᱢᱮᱭᱟ, ᱟᱪᱪᱷᱟ, ᱤᱧ ᱢᱟ ᱵᱟᱭᱵᱮᱞ ᱥᱮᱫ ᱞᱮᱠᱟᱛᱮ ᱱᱚᱝᱠᱟᱧ ᱞᱟᱹᱭ ᱠᱮᱫ, ᱦᱮᱸ? ᱦᱳᱭ, ᱦᱳᱭ᱾ ᱡᱟᱦᱟᱸᱴᱟᱜ ᱛᱮ ᱥᱤᱠᱷᱱᱟᱹᱛ ᱧᱟᱢ ᱠᱮᱫ, ᱱᱤᱭᱟᱹ ᱥᱤᱠᱷᱱᱟᱹᱛ ᱛᱮ ᱱᱚᱝᱠᱟᱧ ᱞᱟᱹᱭ ᱠᱮᱫ᱾ ᱟᱢ ᱛᱟᱦᱞᱮ ᱪᱮᱫ ᱞᱮᱠᱟ ᱠᱟᱛᱮ ᱦᱚᱲ ᱠᱚ ᱰᱷᱮᱨ ᱠᱟᱱᱟ ᱥᱮ ᱪᱮᱫ ᱞᱮᱠᱟ ᱠᱟᱛᱮ ᱵᱷᱟᱥᱟ ᱵᱷᱮᱜᱟᱨ ᱠᱟᱱᱟ, ᱚᱱᱠᱟ ᱢᱟᱥᱮ ᱞᱟᱹᱭᱟᱹᱧ ᱢᱮ ᱢᱟ᱾ ᱦᱳᱭ, ᱟᱫᱚ ᱟᱯᱟᱱ ᱟᱹᱯᱤᱱ ᱪᱮᱫ ᱞᱮᱠᱟᱭ ᱵᱮᱱᱟᱣ ᱟᱠᱟᱫ ᱠᱚᱣᱟ, ᱢᱟ ᱞᱟᱹᱭ ᱢᱮ᱾ ᱤᱧᱟᱹᱜ ᱢᱮᱱ ᱫᱚ ᱦᱩᱭᱩᱜ ᱠᱟᱱᱟ, ᱡᱮᱞᱮᱠᱟ ᱮᱴᱟᱜ ᱫᱷᱟᱹᱨᱛᱤ ᱨᱮ ᱮᱴᱟᱜ ᱡᱤᱵᱽ ᱡᱤᱭᱟᱹᱞᱤ ᱡᱤᱱᱛᱤ ᱯᱤᱯᱤᱲᱤ ᱫᱟᱨᱮ ᱯᱟᱲᱟ ᱥᱟᱞᱟᱜ ᱡᱟᱦᱟᱸ ᱵᱷᱟᱵᱽᱛᱮ ᱧᱮᱞᱚᱜ ᱠᱟᱱᱟ, ᱡᱟᱦᱟᱸ ᱞᱮᱠᱟᱛᱮ ᱯᱨᱚᱢᱟᱱᱚᱜ ᱠᱟᱱᱟ, ᱢᱟᱱᱣᱟ ᱡᱟᱹᱛᱤ ᱨᱮᱦᱚᱸ, ᱢᱟᱱᱣᱟ ᱡᱤᱣᱤ ᱡᱟᱹᱛᱤ ᱨᱮᱦᱚᱸ ᱱᱚᱝᱠᱟ ᱵᱷᱮᱜᱟᱨ ᱵᱷᱮᱜᱟᱨ ᱜᱮ ᱥᱤᱨᱡᱚᱱᱤᱭᱟᱹ ᱮᱢ ᱪᱤᱠᱟᱹ ᱞᱟᱹᱜᱤᱫ᱾ ᱚ, ᱵᱚᱞᱮ ᱟᱢ ᱫᱚᱢ ᱞᱟᱹᱭᱫᱟ ᱟᱹᱫᱤᱵᱟᱹᱥᱤ ᱡᱟᱦᱟᱸ, ᱟᱵᱚ ᱡᱟᱦᱟᱸ ᱟᱹᱫᱤᱢ ᱡᱟᱹᱛᱤ ᱠᱟᱱᱟ ᱵᱚᱱ, ᱟᱹᱫᱤᱵᱟᱹᱥᱤ ᱵᱚᱱ ᱞᱟᱹᱭᱟ, ᱦᱮᱸ ᱥᱮ? ᱦᱮᱸ, ᱦᱮᱸ᱾ ᱡᱟᱦᱟᱸ ᱠᱷᱮᱨᱣᱟᱲ ᱦᱚᱯᱚᱱ ᱠᱟᱱᱟ ᱵᱚᱱ, ᱡᱟᱦᱟᱸ ᱱᱩᱠᱩ ᱟᱵᱚ ᱟᱹᱰᱤ ᱢᱟᱨᱟᱝ ᱜᱳᱸᱰ ᱢᱤᱫᱴᱟᱝ ᱟᱹᱫᱤᱵᱟᱹᱥᱤ ᱠᱟᱱᱟ ᱵᱚᱱ᱾ ᱟᱵᱚ ᱟᱹᱫᱤᱵᱟᱹᱥᱤ ᱫᱚ ᱟᱞᱟᱫᱟ ᱡᱟᱹᱛ ᱠᱟᱱ ᱛᱟᱵᱚᱱᱟ᱾ ᱦᱮᱸ, ᱦᱮᱸ᱾ ᱡᱟᱦᱟᱸ ᱦᱤᱱᱫᱩ ᱠᱚᱣᱟᱜ ᱠᱟᱱᱟ, ᱩᱱᱠᱩ ᱟᱞᱟᱫᱟ ᱟᱠᱚᱣᱟᱜ ᱡᱟᱹᱛ ᱠᱟᱱᱟ᱾ ᱡᱟᱦᱟᱸ ᱠᱷᱨᱤᱥᱴᱟᱱ ᱠᱟᱱᱟ ᱠᱚ, ᱥᱮ ᱡᱟᱦᱟᱸᱭ ᱟᱠᱚᱣᱟᱜ ᱵᱷᱟᱥᱟ ᱟᱞᱟᱫᱟ, ᱟᱠᱚᱣᱟᱜ ᱠᱟᱞᱪᱟᱨ ᱟᱞᱟᱫᱟ, ᱨᱟᱭᱨᱤᱛ ᱟᱞᱟᱫᱟ, ᱡᱷᱚᱛᱚ ᱠᱤᱪᱷᱩ ᱟᱞᱟᱫᱟ᱾ ᱤᱥᱞᱟᱢ ᱠᱚᱣᱟᱜ ᱡᱟᱦᱟᱸ, ᱩᱱᱠᱩ ᱵᱷᱮᱜᱟᱨ ᱥᱤᱨᱡᱚᱱᱤᱭᱟᱹ ᱚᱠᱟ, ᱟᱡᱨᱮᱱ ᱟᱭᱳ ᱵᱟᱵᱟ ᱫᱚ ᱚᱠᱚᱭ ᱪᱚᱭ ᱠᱩᱞ ᱠᱟᱜ ᱠᱤᱱᱟ, ᱚᱱᱟ ᱫᱚ ᱚᱦᱚᱧ ᱞᱟᱹᱭ ᱠᱮᱭᱟ᱾ ᱤᱧᱟᱹᱜ ᱢᱮᱱ ᱫᱚ ᱦᱩᱭᱩᱜ ᱠᱟᱱᱟ ᱜᱚᱝᱠᱮ, ᱡᱮ ᱟᱹᱫᱤᱵᱟᱹᱥᱤ ᱫᱷᱟᱹᱨᱛᱤ ᱨᱮᱱ ᱦᱟᱡᱟᱨ ᱦᱟᱡᱟᱨ ᱡᱟᱹᱛᱤ ᱢᱮᱱᱟᱜ ᱵᱚᱱᱟ, ᱥᱩᱫᱷᱩ ᱟᱹᱫᱤᱵᱟᱹᱥᱤ ᱜᱮ ᱢᱮᱱᱟᱜ ᱵᱚᱱᱟ, ᱚᱱᱠᱟᱱ ᱡᱟᱹᱛᱤ ᱫᱚ ᱵᱟᱹᱱᱩᱜ ᱵᱚᱱᱟ ᱥᱮ᱾ ᱵᱟᱝ, ᱵᱟᱝ, ᱠᱟᱠᱩ, ᱤᱧ ᱫᱚᱧ ᱠᱩᱞᱤ ᱟᱠᱟᱫ ᱢᱮᱭᱟ, ᱪᱤᱠᱟ ᱛᱟᱦᱞᱮ ᱠᱚ ᱦᱤᱱᱫᱩ ᱮᱱᱟ ᱠᱚ, ᱫᱤᱠᱩ ᱮᱱᱟ ᱠᱚ, ᱥᱟᱱᱛᱟᱞ ᱮᱱᱟ ᱠᱚ, ᱟᱹᱫᱤᱵᱟᱹᱥᱤ ᱮᱱᱟ ᱠᱚ, ᱦᱮᱸ? ᱛᱟᱨᱯᱚᱨᱮ ᱚᱱᱟ ᱨᱮᱱᱟᱜ ᱨᱮᱦᱮᱫ ᱜᱮᱛᱚ ᱞᱟᱝ ᱢᱮᱛᱟᱢ ᱠᱟᱱᱟ ᱜᱚᱝᱠᱮ᱾ ᱟᱵᱚ ᱠᱷᱮᱨᱣᱟᱲ ᱦᱚᱯᱚᱱ ᱫᱚᱵᱚᱱ ᱞᱟᱹᱭᱟ ᱯᱤᱞᱪᱩ ᱦᱟᱲᱟᱢ ᱯᱤᱞᱪᱩ ᱵᱩᱲᱦᱤ ᱠᱷᱚᱱᱟᱜ ᱵᱚᱱ ᱦᱮᱡ ᱥᱮᱴᱮᱨ ᱟᱠᱟᱱᱟ᱾ ᱡᱚᱛᱚ ᱠᱚ ᱵᱮᱱᱟᱣ ᱠᱟᱱᱟ, ᱫᱤᱠᱩ ᱠᱚ, ᱦᱚᱲ ᱠᱚ᱾ ᱵᱟᱝ, ᱦᱮᱸ᱾ ᱯᱤᱞᱪᱩ ᱦᱟᱲᱟᱢ ᱠᱷᱚᱱᱟᱜ, ᱯᱤᱞᱪᱩ ᱵᱩᱲᱦᱤ ᱠᱷᱚᱱᱟᱜ ᱫᱚ ᱟᱵᱚ ᱥᱩᱫᱷᱩ ᱠᱷᱮᱨᱣᱟᱞ ᱵᱚᱝᱥᱚ ᱠᱟᱱᱟ ᱵᱚᱱ, ᱡᱟᱦᱟᱸ ᱟᱹᱫᱤᱵᱟᱹᱥᱤ ᱵᱚᱱ ᱞᱟᱹᱭᱚᱜ ᱠᱟᱱᱟ᱾ ᱦᱮᱸ, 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 ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱢᱚᱴᱟᱢᱩᱴᱤᱢ ᱞᱟᱹᱭ ᱟᱹᱫᱤᱧᱟ᱾ ᱟᱪᱪᱷᱟ, ᱩᱱᱠᱩ ᱫᱤᱠᱩ ᱠᱚ ᱥᱮ ᱵᱟᱹᱣᱨᱤ ᱠᱚ ᱥᱮ ᱵᱟᱹᱜᱽᱫᱤ ᱠᱚ, ᱢᱩᱥᱞᱟᱹ ᱠᱚ, ᱠᱷᱨᱤᱥᱴᱟᱱ ᱠᱚᱫᱚ ᱚᱠᱟ ᱠᱷᱚᱱ ᱠᱚ ᱦᱮᱡ ᱠᱟᱱᱟ? ᱩᱱᱠᱩ ᱫᱚ ᱡᱟᱦᱟᱸᱭ ᱠᱷᱚᱱᱟᱜ ᱠᱚ ᱦᱮᱡ ᱟᱠᱟᱱᱟ, ᱟᱠᱚᱨᱮᱱ ᱜᱚᱜᱚ ᱡᱟᱦᱟᱸᱭ ᱯᱳᱭᱞᱳ ᱦᱟᱲᱟᱢ ᱵᱩᱲᱦᱤ ᱠᱟᱱ ᱛᱟᱠᱚᱣᱟ, ᱚᱠᱚᱭ ᱫᱚᱠᱚ ᱞᱟᱹᱭᱟ ᱟᱫᱚᱢ ᱦᱟᱣᱟ ᱡᱟᱦᱟᱸᱢ ᱞᱟᱹᱭ ᱠᱮᱜᱼᱟ᱾ ᱚ, ᱦᱮᱸ᱾ ᱱᱩᱠᱩ ᱫᱚ ᱟᱠᱚᱨᱮᱱ ᱠᱟᱱ ᱦᱩᱭ ᱫᱟᱲᱮᱭᱟᱜᱼᱟ᱾ ᱚ᱾ ᱤᱧ ᱡᱟᱦᱟᱸᱭ ᱢᱩᱥᱞᱤᱢ ᱠᱚᱠᱚ ᱞᱟᱹᱭᱟ, ᱪᱤᱞᱤ ᱠᱚ ᱩᱱᱠᱩ ᱨᱮᱱ ᱟᱭᱳ ᱵᱟᱵᱟ ᱫᱚ ᱪᱤᱞᱤ ᱠᱚ ᱞᱟᱹᱭᱟ, ᱢᱟᱨᱟᱝ ᱚᱱᱟ ᱯᱟᱹᱦᱤᱞ ᱦᱟᱯᱲᱟᱢ ᱠᱚᱫᱚ ᱪᱤᱞᱤ ᱪᱚᱠᱚ ᱢᱮᱛᱟ ᱠᱚ ᱛᱟᱠᱚᱣᱟ ᱡᱟᱹᱱᱤᱡ᱾ ᱦᱮᱸ, ᱦᱮᱸ, ᱦᱮᱸ᱾ ᱛᱚ ᱟᱠᱚᱨᱮᱱ ᱠᱚ ᱦᱩᱭ ᱫᱟᱲᱮᱭᱟᱜᱼᱟ ᱩᱱᱠᱩ ᱫᱚ᱾ ᱥᱤᱨᱡᱚᱱᱤᱭᱟᱹ ᱠᱳᱞ ᱠᱟᱜ ᱠᱚ ᱠᱟᱱᱟ᱾ ᱦᱮᱸ, ᱦᱮᱸ, ᱦᱮᱸ᱾ ᱚᱱᱠᱟ ᱚᱱᱟᱴᱟᱜ, ᱟᱨ ᱤᱧᱟᱹᱜ ᱫᱚ ᱚᱱᱟ ᱞᱚᱡᱤᱠ ᱛᱤᱧ ᱨᱚᱲ ᱠᱟᱱᱟ ᱜᱚᱝᱠᱮ, ᱡᱮ ᱟᱵᱚ ᱯᱤᱞᱪᱩ ᱦᱟᱲᱟᱢ ᱨᱮᱱ, ᱯᱤᱞᱪᱩ ᱵᱩᱲᱦᱤ ᱨᱮᱱ ᱜᱟᱲᱟ ᱠᱟᱱᱟ ᱵᱚᱱ, ᱡᱟᱦᱟᱸ 12ᱴᱤ ᱯᱟᱹᱨᱤᱥ, ᱚᱱᱟ ᱥᱟᱶᱛᱮ ᱚᱱᱟ ᱢᱟᱲᱟᱝ ᱨᱮ ᱦᱚᱭᱛᱳ ᱵᱚᱱ ᱛᱟᱦᱮᱸ ᱠᱟᱱᱟ ᱡᱟᱦᱟᱸᱭ ᱩᱱᱠᱩ ᱟᱹᱫᱤᱵᱟᱹᱥᱤ ᱵᱚᱱ ᱞᱟᱹᱭᱚᱜ ᱠᱟᱱᱟ, ᱠᱤ ᱩᱱᱠᱩ ᱵᱷᱤᱞ, ᱜᱳᱸᱰ, ᱢᱩᱱᱰᱟ, ᱳᱨᱟᱣ, ᱪᱤᱞᱤ ᱠᱚ ᱢᱮᱱᱟᱜ ᱠᱚ ᱛᱟᱵᱚᱱᱟ, ᱦᱳ, ᱠᱷᱟᱲᱭᱟ, ᱟᱵᱚᱣᱟᱜ ᱡᱟᱦᱟᱸ ᱠᱷᱮᱨᱣᱟᱞ ᱵᱚᱝᱥᱚ ᱟᱨᱠᱤ᱾ ᱩᱱᱠᱩ ᱫᱚ ᱟᱵᱮᱱ ᱫᱚ ᱡᱩᱫᱟᱹ ᱛᱮ ᱟᱨᱦᱚᱸ ᱥᱨᱤᱥᱴᱤ ᱦᱚᱪᱚᱭᱮᱫ ᱠᱚᱣᱟ ᱵᱮᱱ, ᱡᱩᱫᱟᱹ ᱛᱮᱵᱮᱱ ᱢᱮᱛᱟ ᱠᱚ ᱠᱟᱱᱟ, ᱥᱮ ᱵᱟᱝ? ᱵᱷᱮᱜᱟᱨ ᱠᱟᱛᱮ᱾ ᱟᱨ ᱟᱵᱚ ᱦᱚᱲ ᱫᱚ ᱡᱩᱫᱟᱹ ᱛᱮᱵᱮᱱ ᱢᱮᱛᱟ ᱠᱚ ᱠᱟᱱᱟ, ᱟᱵᱚ ᱦᱚᱲ ᱫᱚ ᱡᱩᱫᱟᱹ ᱫᱤᱠᱩ ᱠᱚ ᱵᱮᱱᱟᱣ ᱠᱟᱱᱟ, ᱩᱱᱠᱩ ᱫᱚ ᱡᱩᱫᱟᱹ ᱫᱤᱠᱩ, ᱥᱮ ᱵᱟᱝ? ᱦᱳᱭ, ᱡᱩᱫᱟᱹ ᱡᱩᱫᱟᱹ, ᱡᱮ ᱦᱮᱸ, ᱦᱮᱸ, ᱴᱷᱤᱠ, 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 ᱦᱮᱸ, ᱟᱪᱪᱷᱟ, ᱴᱷᱤᱠ ᱜᱮᱭᱟ᱾ ᱟᱨ ᱛᱟᱨᱯᱚᱨ ᱟᱞᱮᱭᱟᱜ ᱵᱟᱭᱵᱮᱞ ᱨᱮᱫᱚ ᱢᱮᱱᱟᱜᱼᱟ, ᱞᱟᱹᱴᱩ ᱜᱮᱭᱟ ᱛᱚ ᱜᱷᱚᱴᱚᱱᱟ, ᱩᱱᱟᱹᱜ ᱥᱚᱨᱴ ᱠᱟᱛᱮ ᱞᱟᱹᱭᱫᱟ᱾ ᱟᱞᱮᱭᱟᱜ ᱵᱟᱭᱵᱮᱞ ᱨᱮᱫᱚ ᱢᱮᱱᱟᱜᱼᱟ, ᱢᱤᱫᱴᱮᱡ ᱠᱟᱱ ᱜᱮᱭᱟᱭ ᱢᱟᱹᱞᱤᱠ, 7 ᱫᱤᱱ ᱨᱮ ᱱᱤᱭᱟᱹ ᱫᱷᱟᱹᱨᱛᱤ ᱠᱚᱭ ᱵᱮᱱᱟᱣ ᱠᱟᱫᱟ, ᱪᱮᱬᱮ ᱠᱚ ᱤᱭᱟᱹ ᱠᱚ ᱡᱚᱛᱚᱭ ᱵᱮᱱᱟᱣ ᱠᱟᱜ ᱠᱚᱣᱟ᱾ ᱟᱨ ᱟᱫᱚᱢ ᱦᱟᱣᱟ ᱠᱷᱚᱡ ᱠᱚ ᱰᱷᱮᱨ ᱱᱟᱠᱚ᱾ ᱦᱮᱸ, ᱫᱤᱭᱮ ᱛᱚᱠᱷᱚᱱ ᱟᱫᱚ ᱢᱤᱫᱴᱮᱡ ᱠᱚ ᱠᱟᱹᱢᱤ ᱠᱮᱫ ᱛᱮ ᱚᱱᱟ ᱵᱷᱟᱥᱟᱭ ᱡᱩᱫᱟᱹ ᱠᱮᱫ ᱛᱟᱠᱚᱣᱟ᱾ ᱟᱫᱚ ᱩᱱ ᱠᱷᱚᱡ ᱟᱫᱚ ᱚᱠᱚᱭ ᱫᱚ ᱵᱟᱝᱞᱟ ᱵᱟᱝᱞᱟ ᱢᱤᱫ ᱛᱮ ᱠᱷᱟᱡ ᱫᱚ ᱵᱟᱝᱞᱟᱫᱮᱥ ᱦᱩᱭᱱᱟ, ᱚᱠᱚᱭ ᱫᱚ ᱛᱟᱢᱤᱞᱱᱟᱲᱩ ᱥᱮ ᱯᱟᱧᱡᱟᱵᱤ ᱵᱷᱟᱥᱟ ᱢᱤᱫ ᱛᱮᱠᱚ ᱫᱚ ᱩᱱᱠᱩ ᱫᱚ ᱚᱱᱠᱟ ᱚᱱᱠᱟ ᱠᱚ ᱦᱩᱭᱱᱟ ᱟᱨ ᱠᱚ ᱵᱚᱰᱟᱨ ᱠᱚ ᱵᱮᱱᱟᱣ ᱠᱮᱫᱟ᱾ ᱵᱟᱥ ᱱᱤᱭᱟᱹ ᱜᱮ᱾ ᱟᱨ ᱫᱷᱚᱨᱢᱚ ᱦᱚᱸ ᱵᱚᱞᱮ ᱠᱚ ᱤᱭᱟᱹ ᱠᱮᱫᱟ ᱠᱚ᱾ ᱱᱚᱜᱼᱚ ᱱᱤᱭᱟᱹ ᱵᱟᱭᱵᱮᱞ ᱛᱚᱨᱚᱯ ᱠᱷᱚᱡ ᱫᱚ ᱥᱚᱨᱠᱟᱨ ᱛᱮ ᱵᱚᱞᱮ᱾ ᱵᱩᱡᱷᱟᱹᱣ ᱮᱱᱟ ᱜᱚᱝᱠᱮ, ᱟᱢᱟᱜ ᱠᱟᱛᱷᱟᱧ ᱵᱩᱡᱷᱟᱹᱣ ᱫᱟᱲᱮᱭᱟᱫᱟ, ᱟᱢᱟᱜ ᱚᱱᱟ ᱠᱟᱛᱷᱟᱧ ᱞᱟᱹᱭ ᱠᱮᱫᱟ᱾ ᱟᱢ ᱡᱟᱦᱟᱸ ᱠᱟᱛᱷᱟᱢ ᱞᱟᱹᱭᱮᱫᱼᱟ ᱥᱮ, ᱱᱚᱣᱟ ᱨᱮᱱᱟᱜ ᱯᱨᱚᱢᱟᱱ ᱵᱟᱢ ᱤᱧ ᱧᱟᱢᱮᱫ ᱫᱚ, ᱢᱟᱱᱣᱟ ᱠᱟᱱ ᱫᱚ ᱤᱧ ᱯᱳᱭᱞᱳ ᱨᱤᱧ ᱢᱮᱱ ᱠᱟᱜ ᱢᱮ, ᱢᱟᱹᱱᱢᱤ ᱠᱟᱹᱱᱟᱹᱧ, ᱟᱢᱫᱟ ᱠᱟᱛᱷᱟ ᱟᱞᱚᱢ ᱯᱟᱹᱛᱭᱟᱹᱣ ᱛᱤᱧ᱾ ᱟᱢ ᱡᱩᱫᱤ ᱵᱟᱭᱵᱮᱞ ᱯᱟᱲᱦᱟᱜ ᱵᱟᱢ ᱵᱟᱲᱟᱭ ᱠᱷᱟᱡ, ᱟᱯᱮ ᱞᱮᱠᱟᱱ ᱜᱩᱨᱩ ᱦᱚᱲ, ᱱᱚᱜᱼᱚᱭ, ᱟᱯᱮ ᱞᱮᱠᱟᱱ ᱜᱩᱨᱩ ᱦᱚᱲ ᱯᱮ ᱠᱩᱞᱤ ᱠᱚᱣᱟ᱾ ᱦᱮᱸ, ᱠᱩᱞᱤ ᱠᱚᱣᱟ, ᱢᱟᱥᱮ ᱱᱩᱠᱩ ᱱᱩᱠᱩᱣᱟᱜ᱾ ᱵᱟᱝ ᱜᱚᱝᱠᱮ, ᱤᱧ ᱫᱚ ᱵᱟᱭᱵᱮᱞ ᱯᱟᱲᱦᱟᱣ ᱞᱮᱱᱟᱧ ᱵᱩᱡᱟ, ᱚᱱᱟ ᱠᱟᱛᱷᱟ ᱫᱚ ᱵᱟᱝ ᱠᱟᱱᱟ᱾ ᱟᱢᱟᱜ ᱡᱟᱦᱟᱸ ᱵᱟᱭᱵᱮᱞ ᱨᱮᱱᱟᱜ ᱠᱟᱛᱷᱟᱢ ᱞᱟᱹᱭᱮᱜᱼᱟ ᱥᱮ, ᱤᱧᱮᱢ ᱵᱩᱡᱷᱟᱹᱣᱤᱧ ᱠᱟᱱᱟ ᱥᱮ, ᱡᱮ ᱟᱫᱟᱢ ᱟᱨ ᱦᱟᱣᱟ ᱠᱷᱚᱱᱟᱜ ᱜᱮ ᱫᱷᱟᱹᱨᱛᱤ ᱨᱮᱱ ᱢᱟᱱᱣᱟ ᱡᱷᱚᱛᱚ ᱠᱚ ᱡᱟᱱᱟᱢ ᱟᱠᱟᱱᱟ, ᱦᱚᱸᱜᱼᱚ ᱱᱚᱣᱟ ᱨᱮᱱᱟᱜ ᱡᱟᱦᱟᱸ ᱯᱨᱩᱯᱷ᱾ ᱚ, ᱯᱨᱩᱯᱷ ᱥᱟᱭᱮᱱᱴᱤᱥᱴ᱾ ᱱᱚᱣᱟ ᱯᱨᱩᱯᱷ ᱵᱟᱢ ᱮᱢ ᱫᱟᱲᱮᱣᱟᱹᱧ ᱠᱟᱱᱟ ᱥᱮ? ᱡᱮᱞᱮᱠᱟ ᱤᱧ ᱯᱨᱩᱯᱷ ᱞᱟᱝ ᱮᱢᱟᱢ ᱠᱟᱱᱟ ᱡᱮ ᱢᱤᱫᱴᱟᱝ ᱤᱧ ᱫᱩᱧ ᱞᱟᱹᱭᱟ ᱡᱮ ᱱᱤᱢ ᱫᱟᱨᱮ ᱠᱷᱚᱱ ᱫᱚ ᱱᱤᱢ ᱫᱟᱨᱮ ᱜᱮ ᱡᱟᱱᱟᱢᱚᱜᱼᱟ, ᱚᱱᱟ ᱫᱚ ᱩᱞ ᱫᱟᱨᱮ ᱵᱟᱝ ᱦᱩᱭᱩᱜᱼᱟ᱾ ᱟᱨ ᱟᱢ ᱫᱚᱢ ᱞᱟᱹᱭᱫᱟ ᱢᱤᱫᱴᱟᱝ ᱱᱤᱢ ᱫᱟᱨᱮ ᱠᱷᱚᱱ ᱜᱮ ᱩᱞ ᱫᱟᱨᱮ, ᱠᱟᱱᱴᱷᱟᱲ ᱫᱟᱨᱮ, ᱱᱤᱢ, ᱢᱩᱱᱜᱟᱹ ᱫᱟᱨᱮ, ᱛᱟᱞᱮ ᱫᱟᱨᱮ, ᱠᱷᱤᱡᱩᱨ ᱫᱟᱨᱮ, ᱡᱷᱚᱛᱚ ᱫᱟᱨᱮ ᱡᱟᱱᱟᱢ ᱟᱠᱟᱱᱟ ᱢᱤᱫᱴᱟᱝ ᱩᱞ ᱫᱟᱨᱮ ᱠᱷᱚᱱ ᱜᱮ᱾ ᱦᱮᱞᱳ ᱜᱚᱢᱠᱮ, ᱱᱚᱜᱼᱚᱭ ᱡᱮ ᱢᱤᱫᱴᱟᱝ ᱟᱢ ᱚᱱᱫᱷᱚ ᱯᱟᱹᱛᱭᱟᱹᱣ ᱞᱮᱠᱟᱱ ᱠᱟᱛᱷᱟᱢ ᱢᱤᱛᱟᱹᱧ ᱠᱟᱱᱟ ᱥᱮ, ᱱᱚᱣᱟᱴᱟᱜ ᱵᱟᱹᱧ ᱟᱯᱱᱟᱨ ᱫᱟᱲᱮᱭᱟᱛᱟᱢ ᱠᱟᱱᱟ᱾ ᱚ, ᱟᱪᱪᱷᱟ, ᱴᱷᱤᱠ ᱜᱮᱭᱟ᱾ ᱛᱟᱦᱚᱞᱮ ᱟᱢ ᱫᱚ ᱡᱟᱦᱟᱸᱭ ᱩᱱᱠᱩ ᱟᱯᱮᱨᱮᱱ ᱜᱩᱨᱩ ᱦᱚᱲ ᱠᱚ ᱵᱟᱭᱵᱮᱞ ᱯᱟᱲᱦᱟᱜ ᱠᱚ ᱵᱟᱲᱟᱭ, ᱩᱱᱠᱩᱢ ᱯᱟᱲᱦᱟᱣ ᱦᱚᱪᱚ ᱠᱚᱣᱟ᱾ ᱦᱮᱸ, ᱯᱟᱲᱦᱟᱣ ᱠᱟᱛᱮ ᱛᱟᱨᱯᱚᱨᱮ ᱚᱱᱟ ᱠᱚ ᱵᱷᱤᱰᱤᱭᱳ ᱠᱚᱢ ᱧᱮᱞᱟ᱾ ᱦᱮᱸ, ᱛᱟᱨᱯᱚᱨᱮ ᱚᱱᱟ ᱠᱚ ᱡᱟᱭᱜᱟᱢ ᱪᱟᱞᱟᱣ ᱦᱤᱡᱩᱜᱼᱟ, ᱛᱚᱵᱮ ᱟᱱᱟᱢ ᱯᱟᱹᱛᱭᱟᱹᱜᱼᱟ, ᱟᱨ ᱵᱟᱠᱷᱟᱡ ᱵᱟᱢ ᱯᱟᱹᱛᱭᱟᱹᱜᱼᱟ ᱱᱤᱭᱟᱹ ᱠᱚᱫᱚ᱾ ᱵᱟᱝ, ᱤᱧ ᱫᱚ ᱥᱚᱨᱴ ᱠᱟᱛᱮ ᱩᱛᱛᱚᱨ᱾ ᱤᱧ ᱫᱚ ᱟᱢᱟᱜ ᱠᱟᱛᱷᱟ ᱚᱱᱩᱡᱟᱭᱤ ᱛᱮ ᱡᱮ ᱟᱢ ᱡᱮᱴᱩᱠᱩᱱ ᱟᱢᱟᱜ ᱢᱚᱪᱟ ᱠᱷᱚᱱ ᱠᱟᱛᱷᱟᱧ ᱟᱸᱡᱚᱢ ᱠᱮᱫᱟ, ᱥᱮ ᱚᱱᱟ ᱠᱟᱛᱷᱟ ᱜᱮ ᱩᱱᱠᱩ ᱜᱩᱨᱩᱡᱚᱱ ᱠᱚᱣᱟᱜ ᱠᱟᱛᱷᱟ ᱠᱟᱛᱮᱧ ᱟᱸᱡᱚᱢᱟ, ᱡᱟᱦᱟᱸ ᱵᱟᱭᱵᱮᱞ ᱨᱮᱱ ᱡᱟᱦᱟᱸᱭ ᱮᱠᱥᱯᱟᱨᱴ ᱠᱟᱱᱟ ᱠᱚ ᱢᱟᱨᱟᱝ ᱢᱟᱨᱟᱝ, ᱦᱮᱸ, ᱚᱱᱟ ᱠᱟᱛᱷᱟ ᱜᱤᱧ ᱟᱸᱡᱚᱢᱟ᱾ ᱠᱤᱱᱛᱩ ᱤᱧ ᱮᱠᱤ ᱯᱨᱚᱥᱱᱚ ᱜᱮ ᱩᱱᱠᱩ ᱴᱷᱮᱱᱤᱧ ᱫᱚᱦᱚᱭᱟ᱾ ᱤᱧ ᱡᱮᱞᱮᱠᱟ ᱢᱤᱫᱴᱟᱝ ᱱᱤᱢ ᱫᱟᱨᱮ ᱠᱷᱚᱱᱟᱜ ᱫᱚᱧ ᱧᱮᱞ ᱮᱫᱟ, ᱱᱤᱢ ᱫᱟᱨᱮ ᱜᱮ ᱡᱟᱱᱟᱢᱚᱜ ᱠᱟᱱᱟ, ᱩᱞ ᱠᱟᱱᱴᱷᱟᱲ ᱦᱟᱡᱟᱨ ᱦᱟᱡᱟᱨ ᱫᱟᱨᱮ ᱫᱚ ᱵᱟᱝ ᱦᱩᱭᱩᱜ ᱠᱟᱱᱟ᱾ ᱱᱚᱣᱟ ᱫᱚ ᱨᱤᱭᱮᱞᱤᱴᱤ ᱯᱨᱩᱯᱷ ᱠᱮ ᱥᱟᱛᱷ ᱯᱨᱚᱢᱟᱱ ᱢᱮᱱᱟᱜᱼᱟ, ᱰᱚᱠᱩᱢᱮᱱᱴᱥ ᱢᱮᱱᱟᱜᱼᱟ᱾ ᱚᱱᱠᱟᱢ ᱞᱟᱹᱭᱫᱟ, ᱚᱱᱠᱟᱢ ᱞᱟᱹᱭᱫᱟ᱾ ᱟᱪᱪᱷᱟ, ᱢᱤᱫ ᱦᱚᱲ ᱫᱚ, ᱢᱤᱫ ᱦᱚᱲ ᱟᱭᱢᱟ ᱨᱚᱠᱚᱢ ᱵᱷᱟᱥᱟ ᱪᱮᱫᱟᱜ ᱞᱟᱹᱭ ᱫᱟᱲᱮᱭᱟᱜ ᱠᱟᱱᱟ, ᱢᱟᱥᱮ ᱞᱟᱹᱭ ᱢᱮ? ᱚᱱᱟ ᱫᱚ ᱪᱮᱫ ᱟᱠᱟᱫᱟ, ᱥᱮᱬᱟ ᱟᱠᱟᱫᱟᱭ᱾ ᱦᱮᱸ, ᱱᱚᱜᱼᱚ ᱱᱚᱝᱠᱟ ᱜᱮ᱾ ᱩᱱᱤ ᱫᱚ ᱡᱚᱠᱷᱚᱱ ᱦᱚᱲ ᱠᱚ ᱥᱟᱸᱜᱮᱭᱮᱱᱟ, ᱛᱚᱠᱷᱚᱱ ᱩᱱᱤ ᱵᱷᱟᱥᱟᱭ ᱮᱢᱟᱜ ᱠᱚᱣᱟ ᱟᱨ ᱢᱤᱫᱴᱮᱱ ᱫᱟᱲᱮᱭ ᱮᱢᱟᱜ ᱠᱚᱣᱟ᱾ ᱦᱮᱸ, ᱚᱱᱟ ᱤᱭᱟᱹᱛᱮ ᱡᱟᱦᱟᱸᱭ ᱵᱟᱭ ᱵᱩᱡᱷᱟᱹᱣ ᱞᱮᱫ ᱫᱚ ᱱᱩᱭ ᱱᱩᱭᱮ ᱵᱷᱮᱜᱟᱨ ᱮᱱᱟ, ᱟᱨ ᱦᱟᱹᱱᱤ ᱡᱟᱦᱟᱸᱭ ᱵᱟᱭ ᱵᱩᱡᱷᱟᱹᱣ ᱞᱮᱫ ᱫᱚ ᱱᱩᱭ ᱱᱩᱭᱮ ᱵᱷᱮᱜᱟᱨ ᱮᱱᱟ᱾ ᱩᱱᱠᱤᱱ ᱵᱩᱡᱷᱟᱹᱣ ᱵᱩᱡᱷᱟᱹᱣ ᱨᱮᱠᱤᱱ ᱵᱷᱮᱜᱟᱨ ᱮᱱᱟ ᱠᱤᱱ, ᱵᱟᱥ᱾ ᱦᱳᱭ ᱜᱚᱝᱠᱮ, ᱚᱱᱟ ᱠᱟᱛᱷᱟ ᱜᱮᱛᱚ ᱟᱢ ᱡᱟᱦᱟᱸᱢ ᱢᱤᱛᱟᱹᱧ ᱠᱟᱱᱟ ᱥᱮ, ᱩᱱ ᱥᱚᱢᱚᱭ ᱥᱤᱨᱡᱚᱱᱤᱭᱟᱹ ᱵᱷᱟᱥᱟ ᱵᱷᱮᱜᱟᱨ ᱵᱷᱮᱜᱟᱨᱮ ᱮᱢᱟᱜ ᱠᱚᱣᱟᱭ, ᱵᱷᱮᱜᱟᱨ ᱵᱷᱮᱜᱟᱨ ᱫᱟᱲᱮ ᱮᱢᱟᱜ ᱠᱚᱣᱟᱭ, ᱨᱟᱭᱨᱤᱛ ᱮ ᱟᱞᱟᱫᱟ ᱠᱮᱫ ᱛᱟᱠᱚᱣᱟ, ᱵᱷᱮᱜᱟᱨ ᱵᱷᱮᱜᱟᱨ ᱢᱤᱫ ᱴᱷᱮᱱ ᱠᱷᱚᱱᱟᱜ ᱡᱟᱱᱟᱢ ᱠᱮᱫ ᱠᱚᱣᱟ, ᱡᱚᱛᱚ ᱵᱷᱮᱜᱟᱨ ᱵᱷᱮᱜᱟᱨ ᱠᱮᱫ ᱛᱟᱠᱚᱣᱟ, ᱦᱮᱸ ᱥᱮ? ᱱᱚᱣᱟ ᱫᱚ ᱢᱤᱫᱴᱟᱝ ᱟᱢ ᱡᱟᱦᱟᱸᱢ ᱢᱤᱛᱟᱹᱧ ᱠᱟᱱᱟ, ᱱᱚᱣᱟ ᱨᱮᱱᱟᱜ ᱠᱳᱭ ᱯᱨᱩᱯᱷ ᱥᱮ ᱯᱨᱚᱢᱟᱱ ᱤᱧ ᱵᱟᱢ ᱩᱫᱩᱜ ᱫᱟᱲᱮᱭᱟᱹᱧ ᱠᱟᱱᱟ ᱥᱮ ᱵᱟᱢ ᱩᱫᱩᱜ ᱫᱟᱲᱮᱭᱟᱹᱧᱟᱹ᱾ ᱟᱨ ᱤᱧ ᱡᱟᱦᱟᱸᱧ ᱞᱟᱹᱭᱟ, ᱦᱮᱞᱳ ᱜᱚᱝᱠᱮ, ᱤᱧᱟᱹᱜ ᱠᱟᱛᱷᱟ ᱟᱸᱡᱚᱢ ᱢᱮ᱾ ᱤᱧ ᱡᱟᱦᱟᱸᱧ ᱞᱟᱹᱭᱟ ᱡᱮ ᱥᱩᱫᱷᱩ ᱫᱷᱟᱹᱨᱛᱤ ᱨᱮᱫᱚ ᱢᱟᱹᱱᱢᱤ ᱫᱚ ᱵᱟᱹᱱᱩᱜ ᱵᱚᱱᱟ, ᱤᱧ ᱫᱚ ᱫᱷᱟᱹᱨᱛᱤ ᱨᱮ ᱡᱚᱛᱚ ᱜᱩᱞᱳ ᱡᱤᱵᱽ ᱡᱤᱭᱟᱹᱞᱤ, ᱡᱤᱱᱛᱤ ᱯᱤᱯᱤᱲᱤ ᱢᱮᱱᱟᱜᱼᱟ, ᱫᱷᱟᱹᱨᱛᱤ ᱨᱮᱱ ᱡᱟᱦᱟᱸ ᱦᱚᱯᱚᱱ ᱠᱟᱱᱟ ᱠᱚ, ᱚᱱᱟ ᱫᱚ ᱥᱩᱫᱷᱩ ᱢᱟᱱᱣᱟ ᱫᱚ ᱵᱟᱝ ᱠᱟᱱᱟ ᱠᱚ᱾ ᱤᱧ ᱫᱚ ᱢᱟᱱᱣᱟ ᱵᱟᱫ ᱠᱟᱛᱮ ᱡᱚᱛᱚ ᱜᱩᱞᱳᱧ ᱨᱤᱥᱟᱨᱪ ᱮᱫᱟ, ᱡᱷᱚᱛᱚ ᱵᱷᱮᱜᱟᱨ ᱨᱮᱡᱟᱞᱴ ᱧᱟᱢᱚᱜ ᱠᱟᱱᱟ᱾ ᱢᱟᱹᱱᱢᱤ ᱦᱮᱞᱳ ᱜᱚᱝᱠᱮ, ᱤᱧᱟᱹᱜ ᱠᱟᱛᱷᱟ ᱟᱸᱡᱚᱢ ᱢᱮ᱾ ᱤᱧᱟᱹᱜ ᱠᱟᱛᱷᱟ ᱫᱚ ᱵᱟᱝ ᱠᱟᱱᱟ ᱜᱚᱝᱠᱮ, ᱱᱚᱣᱟ ᱫᱚ ᱤᱧ ᱫᱚ ᱯᱨᱟᱠᱨᱤᱛᱤᱠ ᱨᱮᱱᱟᱜ ᱠᱟᱛᱷᱟᱧ ᱨᱚᱲ ᱠᱟᱱᱟ, ᱦᱮᱸ ᱥᱮ? ᱯᱨᱟᱠᱨᱤᱛᱤᱠ ᱨᱮᱱᱟᱜ ᱡᱚᱛᱚ ᱜᱩᱞᱳ ᱡᱤᱵᱽ ᱢᱮᱱᱟᱜ ᱠᱚᱣᱟ, ᱱᱩᱠᱩᱣᱟᱜ ᱨᱤᱥᱟᱨᱪ ᱨᱮᱱᱟᱜ ᱨᱮᱡᱟᱞᱴ ᱫᱚ ᱡᱷᱚᱛᱚ ᱵᱷᱮᱜᱟᱨ ᱜᱮᱭᱟ᱾ ᱟᱨ ᱥᱩᱫᱷᱩ ᱢᱟᱱᱣᱟ, ᱢᱟᱱᱚᱵ ᱡᱟᱹᱛᱤᱭᱟᱜ ᱜᱮ ᱨᱮᱡᱟᱞᱴ ᱜᱮ ᱱᱩᱠᱩ ᱠᱷᱚᱱᱟᱜ ᱟᱞᱟᱫᱟᱜ ᱠᱟᱱᱟ ᱪᱤᱠᱟᱹᱛᱮ? ᱛᱟᱦᱚᱞᱮ ᱟᱵᱚ ᱫᱚ ᱪᱮᱫ ᱫᱷᱟᱹᱨᱛᱤ ᱠᱷᱚᱱᱟᱜ ᱫᱚ ᱪᱮᱫ, ᱫᱷᱟᱹᱨᱛᱤ ᱨᱮᱱ ᱦᱚᱯᱚᱱ ᱫᱚ ᱵᱟᱝ ᱠᱟᱱᱟ ᱵᱚᱱ? ᱠᱩᱠᱞᱤ ᱦᱤᱡᱩᱜ ᱠᱟᱱᱟ ᱜᱚᱝᱠᱮ, ᱤᱧ ᱞᱟᱹᱭ ᱪᱮᱫ ᱞᱮᱠᱟ, ᱡᱚᱛᱚ ᱜᱮ ᱫᱷᱟᱹᱨᱛᱤ ᱨᱮᱱ ᱦᱚᱯᱚᱱ ᱠᱟᱱᱟ ᱵᱚᱱ᱾ ᱦᱳᱭ, ᱫᱷᱟᱹᱨᱛᱤ ᱨᱮᱱ ᱦᱚᱯᱚᱱ ᱠᱟᱱ ᱠᱷᱟᱱ ᱵᱚᱱ, ᱡᱮᱞᱮᱠᱟ ᱢᱤᱫᱴᱟᱝ ᱢᱮᱨᱚᱢ, ᱵᱷᱤᱰᱤ, ᱵᱷᱮᱰᱟ, ᱥᱤᱢ, ᱥᱩᱠᱨᱤ, ᱟᱨ ᱜᱩᱰᱩ, ᱪᱮᱬᱮ, ᱪᱩᱴᱭᱟᱹ, ᱡᱟᱦᱟᱱᱟᱜ ᱠᱚᱜᱮ ᱢᱮᱱᱟᱜ ᱠᱚᱣᱟ, ᱱᱩᱠᱩ ᱫᱚ ᱱᱚᱰᱮ ᱧᱮᱞᱚᱜ ᱠᱟᱱᱟ ᱜᱚᱝᱠᱮ, ᱪᱩᱴᱭᱟᱹ ᱠᱷᱚᱱ ᱫᱚ ᱵᱟᱠᱚ ᱥᱤᱢ ᱟᱠᱟᱱᱟ, ᱵᱟᱠᱚ ᱜᱩᱰᱩ ᱟᱠᱟᱱᱟ᱾ ᱟᱸᱡᱚᱢ ᱢᱮ, ᱡᱚᱛᱚ ᱜᱮ ᱦᱟᱥᱟ ᱠᱷᱚᱡ ᱵᱚᱱ ᱦᱩᱭ ᱟᱠᱟᱱᱟ᱾ ᱦᱟᱥᱟ ᱠᱷᱚᱱ ᱵᱚᱱ ᱦᱩᱭ ᱠᱟᱱᱟ, ᱱᱚᱣᱟ ᱫᱚ ᱯᱟᱹᱛᱭᱟᱹᱜ ᱠᱟᱱᱟ᱾ ᱢᱟᱱᱮ ᱥᱤᱢ ᱠᱚ, ᱥᱩᱠᱨᱤ ᱠᱚ, ᱡᱩᱫᱟᱹ ᱡᱩᱫᱟᱹ ᱡᱟᱹᱛ ᱠᱚ ᱵᱮᱱᱟᱣ ᱱᱟ ᱠᱚ, ᱦᱮᱸ᱾ ᱥᱤᱢ ᱦᱚᱸ ᱥᱤᱢ ᱜᱮ ᱵᱮᱱᱟᱣ ᱱᱟ, ᱥᱩᱠᱨᱤ ᱦᱚᱸ ᱥᱩᱠᱨᱤ ᱜᱮ ᱵᱮᱱᱟᱣ ᱱᱟ, ᱦᱟᱥᱟ ᱠᱷᱚᱡ ᱜᱮ᱾ ᱦᱮᱸ, ᱚᱱᱟ ᱠᱟᱛᱷᱟ ᱞᱟᱹᱭ ᱢᱮ᱾ ᱦᱮᱸ, ᱦᱮᱞᱳ, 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 ᱴᱷᱤᱠ᱾ ᱦᱮᱸ, ᱦᱮᱸ᱾ ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ ᱥᱮ, ᱡᱮ ᱦᱟᱥᱟ ᱠᱷᱚᱱ ᱜᱮ ᱥᱤᱢ ᱦᱚᱸ ᱥᱤᱢ ᱜᱮ ᱵᱮᱱᱟᱣ ᱮᱱᱟ, ᱥᱩᱠᱨᱤ ᱜᱮ ᱵᱮᱱᱟᱣ ᱮᱱᱟ, ᱰᱟᱹᱝᱨᱤ ᱫᱚ ᱰᱟᱹᱝᱨᱤ ᱜᱮ, ᱢᱮᱨᱚᱢ ᱫᱚ ᱢᱮᱨᱚᱢ ᱜᱮ᱾ ᱤᱧᱟᱹᱜ ᱦᱚᱸ ᱚᱱᱟᱜᱮ ᱞᱚᱡᱤᱠᱮᱞ ᱠᱟᱛᱷᱟ, ᱡᱮ ᱟᱫᱚᱢ ᱟᱨ ᱦᱟᱣᱟ ᱠᱷᱚᱱ ᱫᱚ ᱥᱟᱱᱟᱢ ᱡᱟᱹᱛᱤ ᱵᱟᱝ ᱵᱮᱱᱟᱣ ᱠᱟᱱᱟ᱾ ᱟᱵᱚ ᱫᱚ ᱥᱟᱱᱛᱟᱲ ᱟᱹᱫᱤᱵᱟᱹᱥᱤ ᱫᱚᱵᱚᱱ ᱵᱮᱱᱟᱣ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ ᱠᱷᱚᱱᱟᱜ᱾ ᱡᱟᱦᱟᱸᱭ ᱮᱴᱟᱜ ᱟᱨᱦᱚᱸ ᱡᱟᱹᱛᱤ ᱢᱮᱱᱟᱜ ᱠᱚᱣᱟ, ᱩᱱᱠᱩ ᱫᱚ ᱟᱠᱚᱨᱮᱱ ᱡᱟᱦᱟᱸᱭ ᱡᱟᱱᱟᱢ ᱫᱟᱛᱟ ᱠᱟᱱᱟ ᱠᱚ, ᱚᱱᱠᱟᱱ ᱜᱮ ᱟᱹᱠᱤᱞ ᱯᱟᱹᱦᱤᱞ ᱵᱩᱲᱦᱤ ᱡᱟᱦᱟᱸ ᱴᱷᱮᱱ ᱠᱷᱚᱱᱟᱜ ᱠᱚ ᱵᱮᱱᱟᱣ ᱠᱟᱱᱟ, ᱩᱱᱠᱩ ᱯᱟᱹᱦᱤᱞ ᱦᱟᱲᱟᱢ ᱵᱩᱲᱦᱤᱭᱟᱜ ᱧᱩᱛᱩᱢ ᱫᱚ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱵᱷᱮᱜᱟᱨ ᱵᱷᱮᱜᱟᱨ ᱡᱟᱹᱛᱤ ᱡᱮᱞᱮᱠᱟ ᱟᱞᱟᱫᱟ ᱛᱟᱵᱚᱱᱟ, ᱦᱮᱞᱳ ᱜᱚᱝᱠᱮ, ᱵᱷᱮᱜᱟᱨ ᱵᱷᱮᱜᱟᱨ ᱡᱟᱹᱛᱤ ᱡᱮᱞᱮᱠᱟ ᱟᱞᱟᱫᱟ ᱛᱟᱵᱚᱱᱟ, ᱵᱷᱮᱜᱟᱨ ᱵᱷᱮᱜᱟᱨ ᱡᱮᱞᱮᱠᱟ ᱟᱢᱨᱮᱱ ᱜᱚᱜᱚ ᱫᱚ ᱟᱢ ᱴᱷᱮᱱ ᱜᱮ ᱥᱚᱨᱮᱥ ᱜᱮᱭᱟ, ᱤᱧ ᱨᱮᱱ ᱜᱚᱜᱚ ᱫᱚ ᱤᱧ ᱴᱷᱮᱱ ᱜᱮ ᱥᱚᱨᱮᱥ ᱜᱮᱭᱟ᱾ ᱛᱟᱦᱞᱮ ᱱᱚᱜᱼᱚᱭ ᱡᱮ ᱚᱛᱷᱚᱪᱚ ᱢᱤᱫᱴᱟᱝ ᱡᱟᱹᱛᱤ ᱨᱮᱱ ᱢᱟᱱᱣᱟ ᱜᱮ ᱠᱟᱱᱟ ᱞᱟᱝ, ᱮᱱᱛᱮ ᱨᱮᱦᱚᱸ ᱟᱞᱟᱝ ᱵᱷᱮᱜᱟᱨ ᱵᱷᱮᱜᱟᱨ ᱜᱚᱜᱚ ᱫᱚ ᱟᱞᱟᱝ ᱨᱮᱱ ᱫᱚ ᱥᱚᱨᱮᱥ ᱜᱮᱭᱟ ᱠᱚ᱾ ᱟᱞᱟᱝ ᱨᱮᱱ ᱢᱟᱱᱮ ᱡᱚᱱᱢᱚᱫᱟᱛᱟ ᱫᱚ ᱟᱞᱟᱫᱟ ᱟᱞᱟᱫᱟ ᱜᱮᱭᱟ ᱠᱤᱱ, ᱛᱟᱭ ᱛᱚ? ᱚᱱᱠᱟᱜᱮ ᱟᱵᱚᱣᱟᱜ ᱫᱷᱟᱹᱨᱛᱤ ᱨᱮᱱ ᱢᱟᱱᱣᱟ ᱦᱚᱸ ᱡᱚᱛᱚ ᱜᱩᱞᱳ ᱡᱟᱹᱛ ᱢᱮᱱᱟᱜᱼᱟ, ᱢᱟᱱᱣᱟ ᱫᱚ ᱡᱟᱦᱟᱸ ᱡᱟᱹᱛᱤ ᱢᱮᱱᱟᱜᱼᱟ, ᱩᱱᱠᱩ ᱵᱷᱮᱜᱟᱨ ᱵᱷᱮᱜᱟᱨ ᱡᱟᱹᱛᱤ ᱦᱚᱸ ᱟᱠᱚᱨᱮᱱ ᱜᱚ ᱵᱟᱵᱟ ᱫᱚ ᱟᱞᱟᱫᱟ ᱟᱞᱟᱫᱟ ᱜᱮᱭᱟ ᱠᱚ᱾ ᱟᱪᱪᱷᱟ, ᱴᱷᱤᱠ ᱜᱮᱭᱟ᱾ ᱛᱟᱦᱞᱮ ᱚᱱᱟ ᱫᱚ ᱪᱮᱫ ᱤᱧ ᱞᱟᱹᱭ ᱠᱮᱫᱟ, ᱡᱚᱠᱷᱚᱱ ᱦᱚᱲ ᱠᱚ ᱥᱟᱸᱜᱮᱭᱮᱱᱟ, ᱛᱚᱠᱷᱚᱱ ᱠᱩᱫᱩᱢ ᱠᱚ ᱠᱤᱥᱟᱹ ᱠᱚᱠᱚ ᱟᱯᱟᱱ ᱟᱹᱯᱤᱱ ᱪᱟᱵᱟ ᱠᱮᱫᱟ᱾ ᱚᱱᱟ ᱤᱭᱟᱹᱛᱮ ᱟᱢ ᱦᱚᱸ ᱚᱱᱠᱟ ᱜᱮᱢ ᱞᱟᱹᱭᱫᱟ, ᱵᱩᱡᱷᱟᱹᱣ? ᱪᱮᱫ ᱞᱮᱠᱟ? ᱪᱮᱫ ᱞᱮᱠᱟ? ᱡᱚᱠᱷᱚᱱ ᱦᱚᱲ ᱠᱚ ᱥᱟᱸᱜᱮᱭᱮᱱᱟ, ᱦᱮᱸ, ᱠᱩᱫᱩᱢ ᱠᱚ, ᱛᱮᱞᱟ ᱠᱚ, ᱯᱨᱚᱥᱱᱚ ᱠᱚ, ᱠᱟᱹᱦᱱᱤ ᱠᱚ ᱡᱚᱛᱚ ᱠᱚ ᱟᱞᱟᱫᱟ ᱪᱟᱵᱟ ᱠᱮᱫᱟ, ᱵᱩᱡᱷᱟᱹᱣ? ᱚᱱᱟ ᱤᱭᱟᱹᱛᱮ ᱟᱞᱟᱫᱟ, ᱚᱱᱟ ᱜᱮᱛᱚ ᱜᱚᱝᱠᱮ, ᱱᱚᱜᱼᱚᱭ ᱛᱚᱢ ᱞᱟᱹᱭᱟ ᱟᱞᱟᱫᱟ ᱠᱮᱫᱟ ᱠᱚ, ᱤᱧ ᱫᱚ ᱱᱚᱣᱟᱴᱟᱜ ᱠᱟᱛᱷᱟ ᱜᱮᱛᱚ ᱵᱟᱢ ᱯᱨᱚᱢᱟᱱ ᱫᱟᱲᱮᱭᱟᱹᱧ ᱠᱟᱱᱟ, ᱵᱟᱠᱷᱟᱱᱤᱧ ᱯᱟᱹᱛᱭᱟᱹᱣ ᱠᱚᱜᱼᱟ ᱟᱢᱟᱜ ᱠᱟᱛᱷᱟ᱾ ᱤᱧ ᱟᱢᱟᱜ ᱜᱤᱧ ᱢᱟᱱᱟᱣ ᱠᱮᱭᱟ᱾ ᱚᱱᱟ ᱠᱟᱛᱷᱟ ᱤᱧ ᱞᱟᱹᱭᱟ ᱜᱚᱝᱠᱮ, ᱤᱧ ᱫᱚ ᱯᱨᱚᱢᱟᱱᱟᱹᱧ ᱢᱮᱥᱮ, ᱤᱧ ᱱᱤᱦᱟᱹᱛᱤ ᱟᱢᱟᱜ ᱠᱟᱛᱷᱟᱧ ᱢᱟᱱᱟᱣᱟ᱾ ᱤᱧ ᱫᱚ ᱥᱚᱛᱛᱚᱨ ᱯᱨᱚᱛᱤᱠ ᱠᱟᱹᱱᱟᱹᱧ᱾ ᱯᱨᱚᱛᱷᱚᱢ ᱠᱟᱛᱷᱟ ᱱᱚᱣᱟ ᱠᱟᱱᱟ, ᱤᱧ ᱟᱢ ᱡᱩᱫᱤ ᱯᱨᱩᱯᱷ ᱠᱮ ᱥᱟᱛᱷ ᱯᱨᱚᱢᱟᱱᱮᱢ ᱤᱢᱟᱹᱧᱟ, ᱤᱧ ᱟᱢᱟᱜ ᱫᱷᱚᱨᱚᱢ ᱜᱤᱧ ᱢᱟᱱᱟᱣᱟ, ᱟᱢ ᱥᱟᱞᱟᱜ ᱜᱤᱧ ᱛᱟᱦᱮᱱᱟ, ᱤᱧ ᱫᱚ ᱥᱚᱴᱷᱤᱠ ᱯᱚᱛᱷ ᱨᱤᱧ ᱛᱟᱲᱟᱢ ᱞᱮᱠᱷᱟᱱ ᱤᱧᱟᱹᱜ ᱡᱤᱭᱚᱱ ᱜᱮᱛᱚ ᱠᱚᱞᱞᱟᱱᱚᱜᱼᱟ, ᱤᱧ ᱜᱮᱛᱚ ᱵᱮᱥ ᱨᱤᱧ ᱛᱟᱦᱮᱱᱟ᱾ ᱠᱟᱛᱷᱟ ᱠᱟᱱᱟ ᱱᱚᱣᱟ, ᱤᱧᱟᱹᱜ ᱞᱚᱡᱤᱠᱮᱞ ᱫᱚ, ᱤᱧ ᱫᱚ ᱥᱟᱱᱛᱟᱲ ᱥᱚᱢᱟᱡᱽ ᱨᱤᱧ ᱡᱟᱱᱟᱢ ᱟᱠᱟᱱᱟ, ᱤᱧᱟᱹᱜ ᱫᱷᱚᱨᱚᱢ, ᱡᱟᱹᱛᱤ ᱫᱷᱚᱨᱚᱢ ᱜᱤᱧ ᱢᱟᱨᱟᱝᱟ, ᱥᱚᱨᱮᱥᱟ, ᱤᱧ ᱫᱚ ᱚᱱᱟ ᱫᱚ ᱤᱧᱟᱹᱜ ᱤᱱᱴᱟᱨᱮᱥᱴ ᱵᱟᱹᱱᱩᱜ ᱛᱤᱧᱟᱹ᱾ ᱤᱧ ᱫᱚ ᱥᱚᱛᱛᱚᱨ ᱯᱚᱛᱷ ᱫᱚ ᱚᱠᱟᱴᱟᱜ ᱠᱟᱱᱟ, ᱱᱚᱣᱟᱧ ᱵᱤᱪᱟᱹᱨᱮᱜᱼᱟ, ᱱᱚᱣᱟᱧ ᱯᱟᱸᱡᱟᱭᱮᱜᱼᱟ, ᱱᱚᱣᱟ ᱨᱮᱱᱟᱜ ᱨᱮᱡᱟᱞᱴ ᱥᱮ ᱡᱟᱦᱟᱸ ᱥᱚᱴᱷᱤᱠ ᱰᱟᱦᱟᱨ, ᱡᱟᱦᱟᱸ ᱥᱤᱨᱡᱚᱱᱤᱭᱟᱹ ᱰᱟᱦᱟᱨ, ᱡᱟᱦᱟᱸ ᱥᱨᱤᱥᱴᱤᱠᱚᱨᱛᱟᱜ ᱰᱟᱦᱟᱨ ᱠᱟᱱᱟ᱾ ᱥᱨᱤᱥᱴᱤᱠᱚᱨᱛᱟ ᱫᱚ ᱤᱥᱟᱹᱭ ᱫᱷᱚᱨᱚᱢ ᱞᱟᱹᱜᱤᱫ ᱦᱚᱲ ᱫᱚ ᱵᱷᱮᱜᱟᱨ ᱞᱟᱹᱜᱤᱫ ᱫᱚ ᱵᱟᱭ ᱡᱟᱱᱟᱢ ᱠᱟᱱᱟ, ᱥᱮ ᱟᱹᱫᱤᱵᱟᱹᱥᱤ ᱥᱟᱱᱛᱟᱲ ᱞᱟᱹᱜᱤᱫ ᱦᱚᱸ ᱦᱚᱲ ᱫᱚ ᱵᱷᱮᱜᱟᱨ ᱞᱟᱹᱜᱤᱫ ᱫᱚ ᱵᱟᱭ ᱠᱳᱞ ᱠᱟᱜ ᱠᱚᱣᱟ᱾ ᱠᱟᱨᱚᱱ ᱩᱱᱤᱭᱟᱜ ᱫᱚ ᱢᱤᱫᱴᱟᱝ ᱜᱮᱛᱟᱭ ᱰᱟᱦᱟᱨ᱾ ᱦᱮᱸ, ᱢᱤᱫᱴᱮᱡ ᱜᱮ ᱰᱟᱦᱟᱨ᱾ ᱢᱤᱫᱴᱟᱝ ᱜᱮᱛᱟᱭ ᱰᱟᱦᱟᱨ᱾ ᱦᱚᱭᱛᱳ ᱡᱟᱹᱛᱤ ᱟᱞᱟᱫᱟ, ᱡᱟᱹᱛᱤ ᱡᱟᱹᱛᱤ ᱮ ᱠᱳᱞ ᱠᱟᱜ ᱠᱚᱣᱟ ᱫᱷᱟᱹᱨᱛᱤ ᱨᱮ, ᱠᱤᱱᱛᱩ ᱰᱟᱦᱟᱨ ᱫᱚ ᱢᱤᱫᱴᱟᱝ ᱜᱮᱛᱟᱭᱟ᱾ ᱡᱮᱞᱮᱠᱟ ᱚᱠᱥᱤᱡᱮᱱ ᱫᱚ ᱫᱟᱨᱮ ᱠᱷᱚᱱ ᱵᱚᱱ ᱧᱟᱢᱟ, ᱢᱤᱫᱴᱟᱝ ᱦᱤᱱᱫᱩ ᱡᱟᱹᱛᱤ ᱡᱟᱦᱟᱸᱭ ᱧᱟᱢ ᱮᱫᱟ ᱚᱠᱥᱤᱡᱮᱱ ᱚᱱᱟ ᱫᱟᱨᱮ ᱠᱷᱚᱱ ᱜᱮ, ᱢᱤᱫᱴᱟᱝ ᱥᱟᱱᱛᱟᱞ ᱡᱟᱹᱛᱤ ᱦᱚᱸ ᱚᱱᱟ ᱫᱟᱨᱮ ᱠᱷᱚᱱ ᱜᱮ ᱚᱠᱥᱤᱡᱮᱱ ᱮ ᱧᱟᱢᱟ᱾ ᱛᱟᱦᱞᱮ ᱚᱱᱟ ᱚᱠᱥᱤᱡᱮᱱ ᱨᱮ ᱵᱷᱮᱜᱟᱨ ᱨᱮᱫᱚ ᱦᱤᱱᱫᱩ ᱡᱟᱹᱛᱤ, ᱠᱷᱨᱤᱥᱴᱟᱱ ᱡᱟᱹᱛᱤ ᱚᱱᱟ ᱵᱟᱭ ᱵᱷᱮᱜᱟᱨᱮ ᱠᱟᱱᱟᱭ, ᱠᱤᱱᱛᱩ ᱡᱚᱢ ᱛᱮ ᱚᱠᱥᱤᱡᱮᱱ ᱛᱚ ᱮᱢᱟᱭ ᱠᱟᱱᱟ ᱢᱤᱫᱴᱟᱝ ᱫᱟᱨᱮ ᱠᱷᱚᱱᱟᱜ ᱜᱮ᱾ ᱦᱮᱸ, ᱚᱱᱠᱟᱜᱮ ᱥᱤᱨᱡᱚᱱᱤᱭᱟᱜ ᱰᱟᱦᱟᱨ ᱫᱚ ᱢᱤᱫᱴᱟᱝ ᱜᱮᱛᱟᱭᱟ, ᱢᱤᱫᱴᱟᱝ ᱜᱮᱛᱟᱭᱟ᱾ ᱤᱧ ᱫᱚ ᱚᱱᱟ ᱰᱟᱦᱟᱨ ᱜᱮ ᱯᱟᱸᱡᱟ ᱥᱟᱱᱟᱧ ᱠᱟᱱᱟ᱾ ᱥᱟᱱᱛᱟᱞ, ᱟᱵᱚ ᱟᱹᱫᱤᱵᱟᱹᱥᱤ ᱵᱚᱞᱮ ᱤᱧᱤᱧ ᱥᱚᱨᱮᱥᱟ, ᱚᱱᱟ ᱠᱟᱛᱷᱟ ᱫᱚ ᱵᱟᱝ ᱠᱟᱱᱟ᱾ ᱦᱮᱸ, ᱚᱱᱟ ᱫᱚ ᱥᱟᱹᱨᱤ ᱰᱟᱦᱟᱨ ᱜᱮ ᱢᱤᱫᱴᱮᱡ ᱜᱮᱭᱟ᱾ ᱦᱮᱸ, ᱥᱟᱹᱨᱤ ᱰᱟᱦᱟᱨ ᱜᱮ ᱵᱚᱱ ᱰᱟᱦᱟᱣ ᱠᱟᱱᱟ, ᱚᱱᱟ ᱠᱟᱱᱟ ᱞᱟᱹᱭ᱾ ᱮᱠᱫᱚᱢ, ᱮᱠᱫᱚᱢ ᱜᱚᱢᱠᱮ᱾ ᱟᱫᱚ ᱱᱚᱣᱟ ᱞᱟᱹᱜᱤᱫ ᱛᱮ ᱤᱧ ᱚᱱᱟᱛᱤᱧ ᱞᱟᱹᱭᱟ ᱡᱮ ᱟᱢ ᱡᱟᱦᱟᱸ ᱠᱟᱛᱷᱟᱢ ᱞᱟᱹᱭᱮᱫ ᱛᱟᱞᱟᱝᱟ ᱡᱮ ᱢᱤᱫᱴᱟᱝ ᱟᱫᱚᱢ ᱟᱨ ᱦᱟᱣᱟ ᱠᱷᱚᱱᱟᱜ ᱫᱷᱟᱹᱨᱛᱤ ᱨᱮᱱ ᱥᱟᱱᱟᱢ ᱡᱟᱹᱛᱤ ᱵᱮᱱᱟᱣ ᱟᱠᱟᱱᱟ, ᱦᱚᱸᱜᱼᱚ ᱱᱚᱣᱟ ᱨᱮᱱᱟᱜ ᱡᱟᱦᱟᱸ ᱯᱨᱩᱯᱷ, ᱤᱧ ᱢᱟ ᱯᱳᱭᱞᱳ ᱨᱤᱧ ᱢᱮᱱ ᱠᱟᱜ ᱢᱮ, ᱯᱨᱚᱢᱟᱱ ᱠᱮ ᱥᱟᱛ ᱪᱷᱟᱲᱟ ᱤᱧ ᱵᱟᱹᱧ ᱯᱟᱹᱛᱭᱟᱹᱣ ᱟᱛᱟᱢᱟ ᱠᱟᱛᱷᱟ᱾ ᱟᱨ ᱤᱧ ᱡᱟᱦᱟᱸ ᱠᱟᱛᱷᱟᱧ ᱞᱟᱹᱭᱟ, ᱱᱚᱣᱟ ᱫᱚ ᱯᱨᱩᱯᱷ ᱠᱮ ᱥᱟᱛ ᱯᱨᱚᱢᱟᱱ ᱢᱮᱱᱟᱜᱼᱟ, ᱥᱮ ᱵᱚᱨᱛᱚᱢᱟᱱ ᱥᱮ ᱯᱨᱟᱠᱨᱤᱛᱤᱠ ᱨᱮᱱᱟᱜ ᱠᱟᱛᱷᱟᱧ ᱨᱚᱲᱮᱭᱟ, ᱤᱧᱟᱹᱜ ᱵᱮᱠᱛᱤᱜᱚᱛᱚ ᱯᱟᱨᱥᱚᱱᱟᱞ ᱠᱟᱛᱷᱟ ᱫᱚ ᱵᱟᱝ᱾ ᱴᱷᱤᱠ ᱜᱮᱭᱟ᱾ ᱟᱢ ᱛᱟᱦᱞᱮ ᱡᱟᱦᱟᱸᱭ ᱵᱟᱭᱵᱮᱞ ᱠᱚ ᱵᱟᱲᱟᱭᱟ, ᱩᱱᱠᱩ ᱯᱟᱲᱦᱟᱣ ᱦᱚᱪᱚ ᱠᱚ᱾ ᱛᱟᱨᱯᱚᱨᱮ ᱥᱟᱭᱠᱳᱞᱚᱡᱤ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱱᱚᱣᱟ ᱥᱟᱭᱠᱳᱞᱚᱡᱤ ᱛᱷᱤᱣᱨᱤ, ᱦᱮᱸ, ᱛᱟᱨᱯᱚᱨᱮ ᱢᱮᱰᱤᱴᱮᱥᱚᱱ, ᱦᱮᱸ, ᱚᱱᱟ ᱠᱚ ᱢᱚᱡᱽ ᱛᱮ ᱵᱟᱲᱟᱭ ᱞᱮᱢ, ᱟᱨ ᱵᱟᱭᱵᱮᱞ ᱠᱟᱛᱷᱟ ᱠᱚ, ᱵᱮᱫ ᱠᱚ ᱥᱮ ᱠᱩᱨᱟᱱ ᱠᱚ ᱢᱚᱡᱽ ᱛᱮ ᱡᱟᱦᱟᱸᱭ ᱯᱟᱲᱦᱟᱣ ᱦᱚᱪᱚ ᱠᱚᱢ, ᱟᱸᱡᱚᱢ ᱢᱮ, ᱛᱟᱨᱯᱚᱨᱮ ᱱᱤᱭᱟᱹ ᱠᱚ ᱟᱢᱮᱢ ᱜᱩᱱᱟᱹᱱ ᱧᱟᱢᱟ᱾ ᱮᱠᱫᱚᱢ ᱜᱚᱝᱠᱮ, ᱟᱢ ᱴᱷᱮᱱ ᱢᱩᱪᱟᱹᱫ ᱨᱮ ᱱᱮᱦᱚᱨ ᱛᱟᱦᱮᱱ ᱛᱤᱧᱟᱹ, ᱟᱹᱰᱤ ᱟᱭᱢᱟ ᱞᱟᱝ ᱨᱚᱯᱚᱲ ᱮᱱᱟ, ᱛᱚ ᱟᱢ ᱥᱟᱞᱟᱜ ᱨᱚᱯᱚᱲ ᱠᱟᱛᱮ ᱵᱷᱟᱜᱮ ᱦᱚᱸ ᱵᱩᱡᱷᱟᱹᱣ ᱮᱱ ᱜᱮᱭᱟ᱾ ᱛᱚ ᱟᱢ ᱴᱷᱮᱱ ᱢᱤᱫᱴᱟᱝ ᱢᱩᱪᱟᱹᱫ ᱨᱮ ᱱᱮᱦᱚᱨ ᱛᱟᱦᱮᱱ ᱠᱟᱱ ᱛᱤᱧᱟᱹ ᱡᱮ ᱟᱯᱮ ᱴᱷᱤᱠ ᱜᱮᱭᱟ, ᱱᱚᱣᱟ ᱦᱮᱞᱳ᱾ ᱦᱮᱸ, ᱦᱟᱯᱳᱭ, ᱦᱟᱯᱳᱭ, ᱦᱟᱯᱳᱭ᱾ ᱱᱚᱜᱼᱚᱭ ᱛᱟᱦᱞᱮ ᱟᱞᱟᱝ ᱫᱚ ᱟᱹᱰᱤ ᱜᱷᱟᱹᱲᱤᱡ ᱞᱟᱝ ᱨᱚᱯᱚᱲ ᱮᱱᱟ, ᱥᱮ ᱵᱟᱝ? ᱟᱪᱪᱷᱟ, ᱴᱷᱤᱠ ᱜᱮᱭᱟ᱾ ᱦᱮᱸ, ᱟᱵᱟᱨ ᱦᱟᱸᱜ ᱡᱩᱫᱤ ᱱᱚᱝᱠᱟ ᱜᱮ ᱡᱩᱫᱤ ᱜᱟᱯᱟ ᱴᱟᱭᱤᱢ ᱞᱟᱝ ᱧᱟᱢ ᱞᱮᱠᱷᱟᱱ ᱞᱟᱝ ᱨᱚᱯᱚᱲᱟ, ᱦᱮᱸ? ᱟᱪᱪᱷᱟ, ᱴᱷᱤᱠ ᱜᱮᱭᱟ, ᱴᱟᱭᱤᱢ ᱞᱟᱝ ᱧᱟᱢ ᱞᱮᱠᱷᱟᱱ ᱞᱟᱝ ᱨᱚᱯᱚᱲᱟ᱾ ᱛᱚ ᱤᱧᱟᱹᱜ ᱢᱮᱱ ᱢᱤᱫᱴᱟᱝ ᱢᱩᱪᱟᱹᱫ ᱨᱮ ᱱᱮᱦᱚᱨ ᱛᱟᱦᱮᱱ ᱠᱟᱱᱟ ᱡᱮ ᱡᱟᱦᱟᱸᱭ ᱚᱱᱠᱟᱱ ᱠᱚ ᱡᱟᱦᱟᱸᱭ ᱤᱥᱟᱹᱭ ᱫᱷᱚᱨᱚᱢ ᱨᱮᱱ ᱮᱠᱥᱯᱟᱨᱴ ᱠᱚ, ᱡᱟᱦᱟᱸᱭ ᱢᱟᱱᱮ ᱠᱷᱩᱵ ᱱᱚᱣᱟ ᱤᱫᱤ ᱠᱟᱛᱮ ᱠᱚ ᱵᱟᱲᱟᱭ ᱟᱠᱟᱜᱼᱟ, ᱢᱮᱱᱫᱚ ᱟᱵᱚᱨᱮᱱ ᱡᱟᱦᱟᱸᱭ ᱜᱩᱨᱩ ᱠᱚ ᱟᱨᱠᱤ, ᱱᱩᱠᱩ ᱥᱟᱞᱟᱜ ᱠᱟᱹᱴᱤᱡ ᱮᱢ ᱨᱚᱯᱚᱲ ᱦᱚᱪᱚ ᱞᱮᱱᱠᱷᱟᱱ ᱱᱟᱯᱟᱭ ᱠᱚᱜᱼᱟ᱾ ᱟᱪᱪᱷᱟ, ᱴᱷᱤᱠ ᱜᱮᱭᱟ᱾ ᱪᱮᱫ ᱤᱧ ᱩᱛᱛᱚᱨᱤᱧ ᱮᱢ ᱠᱟᱜ ᱢᱮᱭᱟ, ᱵᱟᱢ ᱠᱩᱥᱤᱭᱟᱜ ᱛᱤᱧᱟ? ᱵᱟᱝ, ᱚᱱᱟ ᱦᱚᱸᱧ ᱠᱩᱥᱤᱭᱟᱜ ᱠᱟᱱᱟ, ᱵᱟᱝ ᱫᱚ ᱵᱟᱝ᱾ ᱟᱪᱪᱷᱟ, ᱛᱤᱱᱟᱹᱜ ᱴᱷᱮᱡ ᱜᱚᱱᱰᱚᱜᱳᱞᱮᱢ ᱟᱹᱭᱠᱟᱹᱣ ᱠᱮᱫᱟ? ᱤᱧ ᱨᱮᱱ ᱜᱩᱨᱩᱧ ᱠᱩᱞᱤᱭᱮᱭᱟ ᱢᱟ᱾ ᱦᱳᱭ᱾ ᱛᱤᱱᱟᱹᱜ ᱴᱷᱮᱡ ᱜᱚᱱᱰᱚᱜᱳᱞᱮᱢ ᱟᱹᱭᱠᱟᱹᱣ ᱠᱮᱫᱟ? ᱦᱳᱭ, ᱟᱫᱚ ᱜᱚᱱᱰᱚᱜᱳᱞ ᱵᱚᱞᱛᱮ ᱤᱧ ᱟᱢᱤᱡ ᱜᱩᱨᱩ ᱠᱤᱝᱵᱟ ᱟᱢ ᱠᱩᱞᱤ ᱠᱟᱛᱮ ᱦᱚᱭᱛᱳ ᱤᱧᱟᱹᱜ, ᱟᱢᱟᱜ ᱢᱚᱪᱟ ᱠᱷᱚᱱ ᱡᱟᱦᱟᱸ ᱛᱮᱞᱟᱭ ᱮᱢᱟᱢᱟ, ᱚᱱᱟ ᱫᱚ ᱤᱧᱟᱹᱜ ᱚᱱᱛᱚᱨ ᱨᱮᱫᱚ ᱵᱟᱹᱧ ᱥᱚᱱᱛᱩᱥᱴᱚᱜᱼᱟ᱾ ᱠᱟᱨᱚᱱ ᱦᱩᱭᱩᱜ ᱠᱟᱱᱟ, ᱡᱩᱫᱤᱧ ᱥᱚᱱᱛᱩᱥᱴᱚ ᱠᱚᱜᱼᱟ, ᱛᱟᱦᱚᱞᱮ ᱟᱢ ᱴᱷᱮᱱ ᱠᱷᱚᱱᱟᱜ ᱜᱮ ᱱᱤᱛᱚᱜ ᱤᱧ ᱥᱚᱱᱛᱩᱥᱴᱚ ᱠᱚᱜᱼᱟ, ᱦᱮᱸ ᱥᱮ? ᱚ᱾ ᱢᱟᱱᱮ, ᱠᱟᱛᱷᱟ ᱦᱩᱭᱩᱜ ᱠᱟᱱᱟ, ᱤᱧᱟᱹᱜ ᱢᱮᱱ ᱦᱩᱭᱩᱜ ᱠᱟᱱᱟ ᱜᱚᱝᱠᱮ, ᱟᱢ ᱴᱷᱮᱱ ᱠᱷᱚᱱᱟᱜ ᱡᱟᱦᱟᱸ ᱤᱧ, ᱢᱟᱱᱮ, ᱚᱱᱛᱚᱨ ᱠᱷᱚᱱᱟᱜ ᱠᱩᱠᱞᱤ ᱛᱮᱭᱟᱨᱚᱜ ᱠᱟᱱᱟ, ᱱᱚᱣᱟ ᱨᱮᱱᱟᱜ ᱵᱟᱝ ᱛᱤᱨᱯᱤᱫᱚᱜ ᱠᱟᱱ ᱛᱤᱧᱟᱹ, ᱱᱚᱣᱟ ᱛᱮᱛᱟᱝ ᱵᱟᱝ ᱢᱟᱨᱠᱚᱛᱚᱜ ᱠᱟᱱ ᱛᱤᱧᱟᱹ, ᱱᱤᱭᱟᱹ ᱜᱮ ᱠᱟᱨᱚᱱ ᱠᱟᱱᱟ ᱡᱮ ᱥᱚᱴᱷᱤᱠ ᱢᱮᱰᱤᱥᱤᱱ, ᱢᱟᱱᱮ, ᱥᱚᱴᱷᱤᱠ ᱮᱱᱥᱟᱨ ᱵᱟᱹᱧ ᱧᱟᱢ ᱠᱮᱫᱟ᱾ ᱦᱮᱸ, ᱚᱠᱟᱴᱟᱜ, ᱚᱱᱟ ᱞᱟᱹᱭ ᱢᱮ᱾ ᱦᱳᱭ, ᱦᱚᱸᱜᱼᱚ ᱱᱟ ᱠᱟᱛᱷᱟ ᱜᱮ᱾ ᱱᱚᱜᱼᱚᱭ ᱱᱤᱛᱚᱜ, ᱛᱮᱦᱮᱧ, ᱱᱤᱛᱚᱜ ᱠᱷᱚᱱᱟᱜ ᱡᱟᱦᱟᱸ ᱡᱚᱛᱚ ᱠᱚ ᱞᱟᱝ ᱨᱚᱯᱚᱲᱮᱱᱟ᱾ ᱵᱟᱝ, ᱪᱮᱫ ᱞᱮᱠᱟ, ᱡᱮᱢᱚᱱ ᱟᱢ ᱫᱚ ᱜᱚᱱᱰᱚᱜᱳᱞᱮᱢ ᱟᱹᱭᱠᱟᱹᱣ ᱠᱮᱫᱟ, ᱤᱧ ᱫᱚᱧ ᱞᱟᱹᱭ ᱠᱮᱫᱟ, ᱟᱢ ᱢᱤᱫᱴᱟᱝ ᱢᱤᱫᱴᱮᱡ ᱜᱚᱜᱚ ᱵᱟᱵᱟ ᱠᱷᱚᱡ ᱵᱚᱱ ᱥᱟᱸᱜᱮ ᱠᱟᱱᱟ᱾ ᱟᱪᱪᱷᱟ, ᱱᱤᱭᱟᱹ ᱫᱚ ᱟᱢ ᱫᱚ ᱥᱚᱴᱷᱤᱠ ᱫᱚ ᱵᱟᱢ ᱟᱹᱭᱠᱟᱹᱣ ᱞᱮᱫᱟ, ᱥᱮ ᱵᱟᱝ? ᱤᱧ ᱫᱚ ᱯᱚᱭᱞᱟᱝ ᱥᱟᱵ ᱟᱢ ᱠᱟᱱᱟ᱾ ᱯᱨᱚᱛᱷᱚᱢ ᱠᱟᱛᱷᱟ ᱡᱟᱦᱟᱸᱢ ᱞᱟᱹᱭ ᱠᱮᱫᱟ ᱡᱮ ᱤᱧ ᱞᱟᱹᱭ ᱠᱮᱜᱼᱟ ᱡᱮ ᱥᱤᱨᱡᱚᱱᱤᱭᱟᱜ ᱡᱟᱦᱟᱸ ᱰᱟᱦᱟᱨ ᱠᱟᱱ ᱛᱟᱭᱟ, ᱥᱨᱤᱥᱴᱤᱠᱚᱨᱛᱟᱜ ᱡᱟᱦᱟᱸ ᱰᱟᱦᱟᱨ ᱠᱟᱱᱟ, ᱥᱮ ᱤᱥᱥᱚᱨ ᱵᱟᱵᱟᱣᱟᱜ ᱡᱟᱦᱟᱸ ᱰᱟᱦᱟᱨ ᱠᱟᱱ ᱛᱟᱭᱟ, ᱦᱮᱸ᱾ ᱡᱟᱦᱟᱸ ᱯᱨᱟᱠᱨᱤᱛᱤᱠ ᱨᱩᱯ ᱨᱮ ᱮᱢ ᱪᱟᱞ ᱟᱠᱟᱫ ᱢᱮᱭᱟ, ᱢᱟᱱᱣᱟ ᱠᱚᱠᱚ ᱵᱟᱧᱪᱟᱜ ᱠᱟᱱᱟ, ᱚᱱᱟ ᱠᱚ ᱫᱮᱵᱟ ᱥᱮᱵᱟ, ᱢᱮᱱᱫᱚ ᱟᱵᱚ ᱥᱟᱱᱛᱟᱲ ᱡᱟᱹᱛᱤ ᱡᱟᱦᱟᱸ ᱵᱚᱱ ᱫᱮᱵᱟ ᱥᱮᱵᱟᱭᱟ, ᱵᱚᱸᱜᱟ ᱵᱩᱨᱩ, ᱡᱟᱦᱟᱸ ᱢᱟᱨᱟᱝ ᱵᱩᱨᱩ, ᱡᱟᱦᱮᱨ ᱟᱭᱳ, ᱱᱩᱠᱩ ᱫᱚ ᱱᱚᱣᱟ ᱯᱨᱟᱠᱨᱤᱛᱤᱠ ᱨᱩᱯ ᱨᱮ ᱢᱮᱱᱟᱜ ᱠᱚ ᱛᱟᱵᱚᱱᱟ᱾ ᱱᱩᱠᱩ ᱟᱵᱚ ᱢᱟᱱᱟᱣ ᱵᱟᱛᱟᱣ ᱥᱮ ᱡᱚᱦᱟᱨ ᱥᱮ ᱱᱩᱠᱩ ᱵᱚᱸᱜᱟ ᱵᱩᱨᱩ ᱮᱢ ᱪᱟᱞ ᱛᱟᱞᱟᱛᱮ, ᱥᱟᱨᱦᱟᱣ ᱪᱟᱞ ᱮᱢ ᱛᱟᱞᱟᱛᱮ ᱟᱵᱚ ᱫᱚ ᱚᱱᱛᱚᱨ ᱡᱤᱣᱤ ᱡᱟᱹᱛᱤ ᱨᱮ ᱥᱩᱯᱨᱩᱫᱚᱜ ᱟᱵᱚᱱ, ᱱᱤᱨᱟᱹᱭ ᱨᱮᱱᱟᱜ ᱟᱥᱥᱟᱥ ᱵᱚᱱ ᱢᱚᱱᱮᱭᱟ ᱡᱮ ᱵᱟᱝ, ᱟᱞᱮ ᱢᱤᱫᱴᱟᱝ ᱟᱞᱮ ᱞᱮ ᱵᱟᱧᱪᱟᱣ ᱢᱮᱱᱟᱜ ᱞᱮᱭᱟ ᱡᱟᱦᱟᱸᱭ ᱠᱷᱟᱹᱛᱤᱨ, ᱩᱱᱠᱩ ᱞᱮ ᱥᱟᱨᱦᱟᱣ ᱠᱮᱫ ᱠᱚᱣᱟ, ᱥᱚᱱᱢᱟᱱ ᱠᱮᱫ ᱠᱚᱣᱟ, ᱚᱱᱟ ᱠᱷᱟᱹᱛᱤᱨ ᱟᱵᱚ ᱚᱱᱛᱚᱨ ᱡᱤᱣᱤ ᱥᱟᱱᱛᱤ ᱧᱟᱢᱟᱭ, ᱥᱟᱱᱛᱤ ᱨᱮ ᱡᱤᱣᱤ ᱡᱟᱹᱛᱤ ᱥᱟᱱᱛᱤᱜᱼᱟ᱾ ᱟᱫᱚ ᱱᱚᱣᱟ ᱥᱤᱥᱴᱮᱢ ᱡᱟᱦᱟᱸ ᱦᱚᱸᱜᱼᱚ ᱱᱚᱣᱟ ᱠᱟᱱᱟ ᱜᱚᱝᱠᱮ, ᱱᱚᱣᱟᱴᱟᱜ ᱫᱚ ᱟᱢᱟᱜ ᱠᱟᱛᱷᱟ ᱞᱮᱠᱟ ᱛᱮᱫᱚ ᱤᱧ ᱵᱟᱹᱧ ᱮᱠᱢᱚᱛ ᱫᱟᱲᱮᱭᱟᱫᱟ ᱡᱮ ᱛᱮᱦᱮᱧ ᱡᱟᱦᱟᱸᱭ ᱟᱢᱮ, ᱡᱟᱦᱟᱸᱭ ᱟᱹᱥᱩᱞ ᱟᱠᱟᱫ ᱢᱮᱭᱟ, ᱡᱟᱦᱟᱸᱭ ᱟᱢ ᱪᱮᱛᱟᱱ ᱱᱩᱱᱟᱹᱜ ᱮᱱᱮᱢ ᱢᱮᱱᱟᱜ ᱛᱟᱭᱟ, ᱱᱩᱭ ᱵᱟᱝ ᱢᱟᱱᱟᱣ ᱵᱟᱛᱟᱣ ᱠᱟᱛᱮ, ᱱᱩᱭ ᱴᱷᱮᱱ ᱵᱟᱝ ᱥᱩᱯᱨᱩᱫ ᱠᱟᱛᱮ ᱟᱢ ᱥᱤᱨᱡᱚᱱᱤᱭᱟᱹ ᱡᱟ ᱤᱥᱥᱚᱨ ᱵᱟᱵᱟ ᱜᱮ ᱥᱩᱯᱨᱩᱫ ᱮᱱᱟᱭ ᱢᱟ, ᱟᱨ ᱱᱩᱠᱩ ᱫᱚ ᱟᱞᱚᱢ ᱥᱩᱯᱨᱩᱫ ᱟᱠᱚᱣᱟ, ᱦᱚᱸᱜᱼᱚ ᱱᱚᱣᱟᱴᱟᱜ ᱠᱟᱛᱷᱟ ᱵᱟᱹᱧ ᱠᱚᱱᱯᱷᱟᱨᱢ, ᱵᱟᱹᱧ ᱢᱟᱱᱟᱣ ᱫᱟᱲᱮᱭᱟᱜ ᱠᱟᱱᱟ᱾ ᱠᱟᱨᱚᱱ ᱡᱟᱦᱟᱸ ᱱᱩᱭ ᱯᱨᱟᱠᱨᱤᱛᱤᱠ ᱨᱩᱯ ᱨᱮ ᱤᱧ ᱨᱮᱱ ᱵᱚᱸᱜᱟ ᱵᱩᱨᱩ ᱢᱮᱱᱟᱜ ᱠᱚᱫᱚ, ᱱᱩᱠᱩ ᱫᱚ ᱪᱮᱫᱟᱜ ᱵᱟᱹᱧ ᱢᱟᱱᱟᱣ ᱵᱟᱛᱟᱣ ᱠᱚ ᱠᱟᱱᱟ? ᱱᱩᱠᱩᱣᱟᱜ ᱮᱱᱮᱢ ᱢᱮᱱᱟᱜᱼᱟ ᱡᱮᱦᱮᱛᱩ᱾ ᱱᱚᱣᱟ ᱠᱟᱛᱷᱟ ᱡᱟᱦᱟᱸ ᱥᱤᱨᱡᱚᱱᱤᱭᱟᱹ ᱤᱥᱥᱚᱨ ᱵᱟᱵᱟ ᱡᱟᱦᱟᱸ ᱟᱫᱮᱥ ᱠᱟᱱᱟ, ᱚᱱᱟ ᱟᱫᱮᱥ ᱨᱮᱱᱟᱜ ᱡᱟᱦᱟᱸ ᱰᱟᱦᱟᱨ ᱫᱚ ᱚᱠᱟ ᱠᱟᱱᱟ? ᱡᱮᱞᱮᱠᱟ 1 ᱠᱷᱚᱱᱟᱜ 100 ᱪᱟᱞᱟᱜᱼᱟ, 1 ᱠᱷᱚᱱᱟᱜ ᱜᱮᱛᱚ ᱪᱟᱞᱟᱜᱼᱟ, ᱥᱩᱨᱩ ᱫᱚ 0 ᱠᱷᱚᱱᱟᱜ, ᱦᱮᱸ ᱥᱮ? ᱦᱮᱸ, ᱦᱮᱸ᱾ ᱚᱱᱠᱟᱜᱮ ᱡᱟᱦᱟᱸ ᱤᱥᱥᱚᱨ ᱵᱟᱵᱟ ᱴᱷᱮᱱ ᱠᱷᱚᱱᱟᱜ ᱡᱟᱦᱟᱸ ᱰᱟᱦᱟᱨ ᱟᱹᱛᱤᱧ ᱦᱮᱡ ᱟᱠᱟᱱᱟ, ᱦᱮᱸ, ᱦᱮᱸ᱾ ᱚᱱᱟ ᱰᱟᱦᱟᱨ ᱨᱮᱱᱟᱜ, ᱚᱱᱟ ᱰᱟᱦᱟᱨ ᱫᱚ ᱚᱠᱟ ᱠᱟᱱᱟ? ᱡᱟᱦᱟᱸ ᱵᱟᱭᱵᱮᱞ ᱨᱮ ᱚᱞ ᱟᱠᱟᱱᱟ ᱚᱱᱟ, ᱥᱮ ᱡᱟᱦᱟᱸ ᱢᱟᱹᱡᱷᱟᱹᱨᱤ ᱨᱮ ᱛᱷᱩᱛᱤ ᱟᱠᱟᱨ ᱛᱮ, ᱵᱤᱱᱛᱤ ᱵᱟᱠᱷᱮᱲ ᱟᱠᱟᱨ ᱛᱮ ᱢᱮᱱᱟᱜᱼᱟ ᱱᱚᱣᱟ? ᱱᱚᱣᱟ ᱨᱮᱱᱟᱜ ᱠᱟᱛᱷᱟ ᱩᱱᱤ ᱥᱟᱞᱟᱜ ᱠᱟᱹᱴᱤᱡ ᱤᱧ ᱨᱚᱯᱚᱲ ᱥᱟᱱᱟᱧ ᱠᱟᱱᱟ ᱟᱨᱠᱤ᱾ ᱟᱨ ᱡᱟᱦᱟᱸ ᱚᱱᱟ ᱢᱤᱫᱴᱟᱝ ᱯᱚᱭᱮᱱᱴ ᱠᱟᱱᱟ, ᱢᱩᱞ ᱯᱚᱭᱮᱱᱴ ᱠᱟᱱᱟ, ᱦᱮᱸ ᱥᱮ? ᱟᱨ ᱢᱤᱫᱴᱟᱝ ᱫᱤᱛᱤᱭᱚ ᱱᱚᱢᱵᱚᱨ ᱯᱚᱭᱮᱱᱴ ᱠᱟᱱᱟ ᱡᱟᱦᱟᱸ ᱟᱫᱚᱢ ᱦᱟᱣᱟ ᱨᱮᱱᱟᱜ ᱱᱚᱜᱼᱚᱭ ᱢᱟᱹᱱᱢᱤ ᱥᱨᱤᱥᱴᱤ ᱨᱮᱱᱟᱜ ᱡᱟᱦᱟᱸ ᱤᱭᱟᱹ ᱠᱟᱱᱟ, ᱨᱟᱹᱲ ᱠᱟᱱᱟ, ᱨᱮᱦᱮᱫ ᱠᱟᱱᱟ᱾ ᱦᱮᱸ᱾ ᱱᱚᱣᱟ ᱦᱚᱸ ᱵᱟᱹᱧ ᱠᱞᱤᱭᱟᱨ ᱠᱟᱱᱟ, ᱟᱫᱚ ᱩᱱᱤ ᱴᱷᱮᱱ ᱠᱷᱟᱱ ᱫᱚ ᱵᱮᱥ ᱴᱷᱤᱠ ᱠᱞᱤᱭᱟᱨ ᱠᱚᱜᱼᱟ ᱟᱨᱠᱤ, ᱡᱟᱦᱟᱸᱭ ᱜᱩᱨᱩ ᱢᱮᱱᱟᱭ ᱛᱟᱢᱟ, ᱦᱮᱸ᱾ ᱟᱫᱚ ᱱᱩᱭ ᱥᱟᱞᱟᱜ ᱠᱟᱹᱴᱤᱡ ᱨᱚᱯᱚᱲ ᱥᱟᱱᱟ ᱠᱟᱱᱟ, ᱢᱮᱱᱫᱚ ᱦᱚᱸᱜᱼᱚ ᱱᱚᱣᱟ ᱨᱮᱱᱟᱜ ᱦᱚᱸ ᱛᱚ ᱵᱟᱢ ᱠᱞᱤᱭᱟᱨ ᱦᱚᱪᱚ ᱫᱟᱲᱮᱭᱟᱫᱤᱧᱟ ᱟᱨᱠᱤ, ᱟᱢ ᱥᱟᱞᱟᱜ ᱡᱩᱫᱤ ᱠᱞᱤᱭᱟᱨ ᱱᱚᱜᱼᱚᱭ ᱠᱞᱤᱭᱟᱨ ᱫᱚᱧ ᱠᱞᱤᱭᱟᱨ ᱠᱮᱫᱟ ᱡᱮ ᱤᱧ ᱫᱚ ᱚᱱᱟ ᱵᱟᱭᱵᱮᱞ ᱛᱚᱨᱚᱯ ᱠᱷᱚᱱ᱾ ᱪᱮᱫᱟᱜ ᱟᱯᱮᱭᱟᱜ ᱛᱚᱨᱚᱯ ᱠᱷᱚᱱ ᱫᱚ ᱠᱞᱤᱭᱟᱨ ᱠᱟᱱᱟ ᱥᱮ ᱵᱟᱝ ᱠᱞᱤᱭᱟᱨ ᱠᱟᱱᱟ, ᱚᱱᱟ ᱫᱚ ᱟᱢᱮᱢ ᱵᱟᱲᱟᱭᱟ᱾ ᱤᱧ ᱫᱚ ᱵᱟᱭᱵᱮᱞ ᱛᱚᱨᱚᱯ ᱠᱷᱚᱱ ᱡᱮᱴᱟᱧ ᱮᱢ ᱠᱟᱜ ᱢᱮ, ᱤᱧᱟᱹᱜ ᱯᱚᱠᱠᱷᱮ ᱫᱚ ᱴᱷᱤᱠ ᱜᱮᱭᱟ, ᱥᱮ ᱤᱧᱨᱮᱱ ᱜᱩᱨᱩ ᱯᱚᱠᱠᱷᱮ ᱴᱷᱤᱠ ᱜᱮᱭᱟ, ᱪᱮᱫᱟᱜ ᱤᱧᱨᱮᱱ ᱜᱩᱨᱩ ᱱᱤᱭᱟᱹ ᱜᱮ ᱞᱟᱹᱭᱟᱹᱧ ᱠᱟᱱᱟ᱾ ᱵᱟᱝ ᱜᱚᱝᱠᱮ, ᱤᱧ ᱠᱤ ᱢᱤᱫᱴᱤᱡ ᱥᱩᱫᱷᱩ ᱤᱧ ᱯᱚᱠᱠᱷᱮ ᱠᱟᱛᱷᱟᱧ ᱨᱚᱲ ᱠᱮᱫᱟ, ᱥᱮ ᱱᱚᱣᱟ ᱫᱚ ᱨᱤᱭᱟᱞᱤᱴᱤ ᱱᱮᱪᱟᱨ ᱥᱮ ᱥᱚᱴᱷᱤᱠ ᱠᱟᱛᱷᱟᱧ ᱨᱚᱲ ᱠᱮᱫᱟ? ᱤᱧ ᱡᱮ ᱤᱧ ᱯᱚᱠᱠᱷᱮ ᱠᱟᱛᱷᱟᱧ ᱨᱚᱲ ᱠᱮᱫᱟ, ᱤᱧᱟᱹᱜ ᱵᱮᱠᱛᱤᱜᱚᱛᱚ ᱯᱟᱨᱥᱚᱱᱟᱞ ᱠᱟᱛᱷᱟᱧ ᱨᱚᱲ ᱠᱮᱫᱟ? ᱵᱟᱝᱟ᱾ ᱤᱧ ᱫᱩᱧ ᱞᱟᱹᱭ ᱠᱮᱫᱟ ᱡᱟᱦᱟᱸ ᱜᱮ ᱨᱤᱥᱟᱨᱪ ᱠᱟᱛᱮ ᱧᱟᱢᱚᱜᱼᱟ, ᱱᱚᱣᱟ ᱜᱮ ᱡᱟᱹᱯᱩᱫ ᱠᱮ ᱥᱟᱛ ᱯᱨᱚᱢᱟᱱ ᱧᱟᱢᱚᱜᱼᱟ, ᱱᱚᱣᱟ ᱫᱚ ᱟᱢᱟᱜ ᱠᱟᱛᱷᱟ ᱦᱚᱸᱧ ᱟᱯᱱᱟᱨᱟ ᱜᱚᱝᱠᱮ, ᱡᱩᱫᱤ ᱯᱨᱩᱯᱷ ᱠᱮ ᱥᱟᱛ ᱯᱨᱚᱢᱟᱱᱮᱢ ᱤᱢᱟᱹᱧᱟ, ᱤᱧ ᱪᱮᱫᱟᱜ ᱵᱟᱹᱧ ᱟᱯᱱᱟᱨᱟ? ᱟᱢᱟᱜ ᱞᱟᱹᱭᱟ ᱡᱮ ᱤᱧ ᱫᱩᱧ ᱠᱞᱤᱭᱟᱨ ᱟᱠᱟᱱᱟ᱾ ᱜᱚᱝᱠᱮ, ᱡᱩᱫᱤᱢ ᱠᱞᱤᱭᱟᱨ ᱠᱚᱜᱼᱟ, ᱛᱟᱦᱚᱞᱮ ᱪᱮᱫᱟᱜ ᱤᱧ ᱯᱨᱩᱯᱷ ᱠᱮ ᱥᱟᱛ ᱯᱨᱚᱢᱟᱱ ᱵᱟᱢ ᱮᱢᱟᱹᱧ? ᱛᱟᱦᱚᱞᱮ ᱠᱤᱧ ᱠᱞᱤᱭᱟᱨ ᱠᱚᱜᱼᱟ᱾ ᱛᱟᱦᱚᱞᱮ ᱤᱧᱟᱹᱜ ᱢᱮᱱ ᱫᱚ, ᱛᱟᱦᱚᱞᱮ ᱱᱚᱰᱮᱧ ᱵᱩᱡᱷᱟᱹᱣ ᱫᱟᱲᱮᱭᱟᱜ ᱠᱟᱱᱟ ᱜᱚᱝᱠᱮ, ᱡᱮ ᱢᱟᱱᱮ ᱟᱢ ᱡᱟᱦᱟᱸᱢ ᱵᱩᱡᱽ ᱠᱮᱫᱟ ᱱᱚᱣᱟ ᱜᱮ ᱥᱚᱴᱷᱤᱠ ᱠᱟᱱᱟ, ᱥᱮ ᱡᱟᱦᱟᱸ ᱢᱤᱫᱴᱟᱝ ᱨᱤᱥᱟᱨᱪ ᱠᱟᱛᱮ ᱡᱟᱦᱟᱸ ᱯᱨᱚᱢᱟᱱᱚᱜ ᱱᱚᱣᱟᱢ ᱢᱟᱱᱟᱣᱟ, ᱚᱠᱟᱴᱟᱜ? ᱥᱮ ᱵᱟᱭᱵᱮᱞ ᱨᱮ ᱪᱮᱫ ᱚᱞ ᱠᱟᱱᱟ ᱚᱱᱟ ᱜᱮᱢ ᱚᱱᱫᱷᱚ ᱯᱟᱹᱛᱭᱟᱹᱣ ᱠᱟᱛᱮᱢ ᱯᱟᱹᱛᱭᱟᱹᱣᱟ? ᱚᱠᱟᱴᱟᱜ? ᱠᱩᱠᱞᱤ ᱠᱚ ᱮᱢᱟᱢ ᱠᱟᱱᱟ᱾ ᱟᱨ ᱡᱩᱫᱤ ᱵᱟᱭᱵᱮᱞ ᱛᱚᱨᱚᱯ ᱠᱷᱚᱱ ᱨᱤᱥᱟᱨᱪ ᱠᱷᱟᱡ ᱱᱤᱭᱟᱹ ᱜᱮᱠᱚ ᱮᱢᱟᱢᱟ ᱠᱚ, ᱦᱮᱸ, ᱟᱨ ᱮᱴᱟᱜ ᱰᱟᱦᱟᱨ ᱠᱷᱚᱱ ᱨᱤᱥᱟᱨᱪ ᱠᱷᱟᱡ ᱫᱚ ᱡᱩᱫᱟᱹ ᱜᱮᱠᱚ ᱮᱢᱟᱢᱟ᱾ ᱚᱱᱟ ᱠᱟᱛᱷᱟ ᱫᱚ ᱵᱟᱝ, ᱤᱧ ᱞᱟᱹᱭ ᱠᱮᱜᱼᱟ ᱥᱤᱨᱡᱚᱱᱤᱭᱟᱜ ᱰᱟᱦᱟᱨ ᱫᱚ ᱢᱤᱫᱴᱟᱝ ᱜᱮ ᱠᱟᱱᱟ᱾ ᱦᱮᱸ, ᱦᱮᱸ, ᱢᱤᱫᱴᱮᱡ ᱠᱟᱱ᱾ ᱥᱤᱨᱡᱚᱱᱤᱭᱟᱜ ᱰᱟᱦᱟᱨ ᱡᱮᱦᱮᱛᱩ ᱢᱤᱫᱴᱟᱝ ᱠᱟᱱᱟ, ᱤᱧ ᱫᱚ ᱡᱟᱦᱟᱸᱭ ᱛᱚᱨᱚᱯ ᱠᱷᱚᱱᱟᱜ ᱜᱮ ᱮᱢ ᱦᱚᱪᱚᱣᱟᱹᱧ ᱥᱮ, ᱢᱤᱫᱴᱟᱝ ᱜᱩᱛᱤ ᱠᱚᱲᱟ ᱡᱩᱫᱤ ᱞᱟᱹᱭᱟ, ᱵᱚᱭᱦᱟ, ᱡᱮ ᱱᱚᱣᱟ ᱰᱟᱦᱟᱨ ᱠᱟᱱᱟ ᱥᱤᱨᱡᱚᱱᱤᱭᱟᱜ, ᱩᱱᱤᱭᱟᱜ ᱜᱤᱧ ᱯᱟᱹᱛᱭᱟᱹᱜᱼᱟ᱾ ᱡᱩᱫᱤ ᱢᱤᱫᱴᱟᱝ ᱯᱨᱚᱫᱷᱟᱱ ᱢᱚᱱᱛᱨᱤ ᱞᱟᱹᱭᱟᱭ ᱡᱮ, ᱨᱚᱝᱮ ᱞᱟᱹᱭᱟ ᱡᱮ ᱱᱚᱣᱟ ᱰᱟᱦᱟᱨ ᱛᱮᱜᱮ ᱢᱟᱱᱟᱣ ᱦᱩᱭᱩᱜ ᱛᱟᱢᱟ, ᱤᱧ ᱚᱱᱟ ᱫᱚ ᱵᱟᱹᱧ ᱮᱠᱥᱮᱯᱴ ᱫᱟᱲᱮᱭᱟᱜᱼᱟ᱾ ᱠᱟᱨᱚᱱ ᱥᱤᱨᱡᱚᱱᱤᱭᱟᱜ ᱰᱟᱦᱟᱨ ᱫᱚ ᱡᱟᱦᱟᱸ ᱨᱮ ᱥᱚᱴᱷᱤᱠ, ᱥᱤᱨᱡᱚᱱᱤᱭᱟᱜ ᱰᱟᱦᱟᱨ ᱫᱚ ᱡᱮᱦᱮᱛᱩ ᱢᱤᱫᱴᱟᱝ ᱜᱮ ᱠᱟᱱᱟ, ᱚᱱᱟ ᱥᱚᱴᱷᱤᱠ ᱰᱟᱦᱟᱨ ᱨᱮᱱᱟᱜ ᱫᱚ ᱯᱨᱚᱢᱟᱱ ᱧᱟᱢᱚᱜᱼᱟ ᱟᱨ ᱥᱚᱴᱷᱤᱠ ᱫᱟᱲᱮ ᱧᱟᱢᱚᱜᱼᱟ᱾ ᱡᱮᱞᱮᱠᱟ ᱱᱤᱢ ᱫᱟᱨᱮ ᱨᱮᱫᱚ ᱦᱟᱲᱦᱟᱫ ᱡᱮᱞᱮᱠᱟ ᱫᱟᱲᱮ ᱮᱢ ᱠᱟᱫᱟ, ᱥᱤᱨᱡᱚᱱᱤᱭᱟᱹ ᱮᱢ ᱪᱟᱞ ᱠᱟᱫᱟ, ᱚᱱᱠᱟᱜᱮ ᱥᱤᱨᱡᱚᱱᱤᱭᱟᱜ ᱰᱟᱦᱟᱨ ᱨᱮᱫᱚ ᱚᱱᱟ ᱥᱚᱴᱷᱤᱠ ᱰᱟᱦᱟᱨ ᱨᱮᱱᱟᱜ ᱫᱟᱲᱮ ᱧᱟᱢᱚᱜᱼᱟ᱾ ᱥᱮ ᱞᱚᱡᱤᱠ ᱥᱟᱞᱟᱜ ᱠᱟᱛᱷᱟ ᱛᱟᱦᱮᱱᱟ ᱟᱨᱠᱤ᱾ ᱩᱱᱤᱭᱟᱜ ᱦᱩᱭᱮᱢ ᱠᱟᱛᱷᱟᱢ ᱨᱚᱲᱟ, ᱥᱤᱨᱡᱚᱱᱤᱭᱟᱜ ᱰᱟᱦᱟᱨ ᱦᱩᱭ ᱠᱟᱛᱷᱟᱢ ᱨᱚᱲᱟ, ᱚᱱᱟᱜᱮ ᱠᱟᱛᱷᱟ ᱠᱟᱱᱟ ᱜᱚᱢᱠᱮ᱾ ᱡᱮ ᱵᱮᱠᱛᱤ ᱡᱮ ᱤᱥᱟᱭ ᱫᱷᱚᱨᱚᱢ ᱨᱮ ᱡᱟᱦᱟᱸᱭ ᱢᱟᱱᱱᱚᱜᱚᱱᱱᱚ ᱵᱮᱠᱛᱤ ᱠᱚ ᱚᱞ ᱠᱟᱫᱟ, ᱚᱱᱟᱜᱤᱧ ᱢᱟᱱᱟᱣᱟ, ᱥᱮ ᱟᱵᱚ ᱢᱟᱹᱡᱷᱤ ᱟᱹᱨᱤ ᱨᱮ ᱱᱚᱣᱟ ᱢᱟᱱᱱᱚᱜᱚᱱᱱᱚ ᱵᱮᱠᱛᱤ ᱠᱚ ᱨᱚᱲ ᱠᱟᱫᱟ, ᱱᱚᱣᱟᱜᱤᱧ ᱟᱯᱱᱟᱨᱟ, ᱚᱱᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱥᱚᱴᱷᱤᱠ ᱠᱟᱛᱷᱟᱧ ᱞᱟᱹᱭ, ᱥᱤᱨᱡᱚᱱᱤᱭᱟᱹ ᱰᱟᱦᱟᱨ ᱤᱧ ᱯᱟᱸᱡᱟᱭᱮᱫ ᱠᱟᱱᱟ᱾ ᱟᱫᱚ ᱟᱸᱡᱚᱢ ᱢᱮ, ᱦᱮᱸ, ᱤᱧ ᱦᱚᱸ ᱢᱤᱫᱴᱮᱱ ᱞᱟᱹᱭᱟᱢ ᱠᱟᱱᱟ᱾ ᱚᱱᱟ ᱵᱟᱭᱵᱮᱞ ᱛᱚᱨᱚᱯ ᱠᱷᱚᱱ ᱡᱮᱴᱟ ᱚᱞ ᱠᱟᱱᱟ, ᱚᱱᱟᱜᱤᱧ ᱞᱟᱹᱭᱟᱫ ᱢᱮᱭᱟ᱾ ᱟᱨ ᱡᱩᱫᱤ ᱥᱚᱴᱷᱤᱠ ᱯᱨᱚᱢᱟᱱᱮᱢ ᱠᱚᱠᱚᱭ ᱠᱷᱟᱡ ᱫᱚ, ᱚᱱᱟ ᱫᱚ ᱨᱤᱥᱟᱨᱪᱟᱢ, ᱴᱷᱤᱠ ᱠᱚ ᱮᱢᱟᱢᱟ᱾ ᱟᱨᱦᱚᱸ ᱢᱤᱫᱴᱮᱡ ᱠᱟᱛᱷᱟ ᱫᱚ ᱪᱮᱫ ᱠᱟᱱᱟ? ᱤᱧ ᱫᱚ ᱤᱧᱨᱮᱱ ᱜᱩᱨᱩ ᱫᱚ ᱚᱠᱚᱭ ᱥᱟᱛᱮ ᱜᱮ ᱵᱟᱹᱧ ᱜᱟᱞᱢᱟᱨᱟᱣ ᱦᱚᱪᱚ ᱫᱟᱲᱮᱭᱟᱭᱟ᱾ ᱪᱮᱫᱟᱜ ᱥᱮ ᱞᱟᱹᱭ ᱢᱮ, ᱩᱱᱤ ᱫᱚᱭ ᱢᱤᱛᱟᱹᱧ ᱜᱮᱭᱟ, ᱦᱮᱸ, ᱩᱱᱤ ᱢᱤᱛᱟᱹᱧ ᱜᱮᱭᱟ, ᱟᱭᱢᱟ ᱟᱭᱢᱟ ᱦᱚᱲ ᱢᱮᱱᱟᱜ ᱠᱚᱣᱟ, ᱥᱟᱹᱨᱤ ᱥᱟᱹᱨᱤ ᱠᱟᱛᱷᱟ ᱠᱚ ᱢᱟᱡᱟᱜᱟᱠᱚ, ᱞᱟᱸᱫᱟᱣᱟᱜ ᱠᱚ, ᱤᱭᱟᱹ ᱠᱚ, ᱱᱤᱭᱟᱹ ᱠᱚ ᱠᱟᱛᱷᱟ ᱫᱚ ᱮᱱᱟᱝ ᱨᱮᱵᱚᱱ ᱜᱟᱞᱢᱟᱨᱟᱣ ᱠᱟᱫᱟ᱾ ᱟᱨᱮ ᱞᱟᱹᱭ ᱠᱮᱫᱟᱭ, ᱩᱱᱤ ᱫᱚ ᱤᱧ ᱛᱤᱥ ᱨᱮᱜᱮ ᱟᱸᱫᱷᱟ ᱛᱮᱦᱚᱸ ᱵᱟᱹᱧ ᱢᱮᱱ ᱫᱟᱲᱮᱭᱟᱭᱟ ᱡᱮ ᱦᱟᱹᱱᱤ ᱥᱟᱛᱮ ᱨᱚᱲ ᱦᱚᱪᱚ ᱢᱮᱭᱟ, ᱱᱩᱭ ᱥᱟᱛᱮᱧ ᱨᱚᱲ ᱦᱚᱪᱚ ᱢᱮᱭᱟ᱾ ᱦᱮᱸ, ᱟᱨ ᱤᱧ ᱫᱚ ᱚᱱᱟ ᱤᱭᱟᱹᱛᱮ ᱤᱧ ᱱᱤᱡᱮ ᱛᱮᱜᱮᱧ ᱠᱩᱞᱤᱭᱮ ᱜᱮᱭᱟ᱾ ᱦᱮᱸ, ᱱᱤᱡᱮ ᱛᱮᱜᱮᱧ ᱠᱩᱞᱤᱭᱮᱭᱟ᱾ ᱚᱱᱟ ᱡᱮᱴᱟ ᱚᱱᱟ ᱵᱟᱭᱵᱮᱞ ᱨᱮ ᱚᱞ ᱟᱠᱟᱱ, ᱚᱱᱟ ᱠᱚ ᱱᱤᱡᱮ ᱛᱮᱜᱮᱧ ᱠᱩᱞᱤᱭᱮᱭᱟ, ᱡᱟᱭᱜᱟ ᱠᱚᱧ ᱠᱩᱞᱤᱭᱮ ᱜᱮᱭᱟ, ᱫᱤᱭᱮ ᱢᱚᱡᱽ ᱜᱮ ᱡᱚᱛᱚ ᱜᱮ ᱞᱟᱹᱭᱟᱹᱧᱟ᱾ ᱢᱤᱛᱟᱹᱧᱟᱭ, ᱯᱨᱩᱯᱷ ᱠᱚᱦᱚᱸ ᱢᱮᱱᱟᱜ ᱜᱮᱭᱟ, ᱦᱮᱸ, ᱯᱨᱩᱯᱷ ᱥᱟᱭᱮᱱᱴᱤᱥᱴ ᱠᱚᱦᱚᱸ ᱡᱚᱛᱚ ᱜᱮ ᱢᱮᱱᱟᱜ ᱜᱮᱭᱟ᱾ ᱤᱠᱷᱟᱹᱱ ᱤᱧ ᱫᱚ ᱩᱱᱤ ᱫᱚ ᱚᱠᱚᱭ ᱥᱟᱛᱮᱜ ᱜᱮ ᱵᱟᱹᱧ ᱜᱟᱞᱢᱟᱨᱟᱣ ᱦᱚᱪᱚ ᱫᱟᱲᱮᱭᱟᱜᱼᱟ᱾ ᱟᱫᱚ ᱚᱱᱟᱛᱮ ᱱᱚᱜᱼᱚ ᱱᱚᱝᱠᱟ ᱠᱚ ᱢᱤᱛᱟᱹᱧᱟ ᱠᱚ, ᱟᱫᱚ ᱱᱚᱜᱼᱚ ᱱᱚᱝᱠᱟ ᱤᱧ ᱫᱚ ᱱᱚᱝᱠᱟᱧ ᱞᱟᱹᱭ ᱟᱠᱚ ᱜᱮᱭᱟ᱾ ᱩᱱᱤ ᱥᱟᱛᱮ ᱫᱚ ᱵᱟᱹᱧ ᱜᱟᱞᱢᱟᱨᱟᱣ ᱠᱮᱫᱟ᱾ ᱟᱨ ᱡᱩᱫᱤᱢ ᱜᱟᱞᱢᱟᱨᱟᱣ ᱠᱷᱟᱡ ᱫᱚ ᱛᱟᱦᱚᱞᱮ ᱛᱚ ᱠᱷᱩᱵ ᱜᱮ ᱫᱚᱨᱠᱟᱨ ᱠᱷᱟᱡ ᱫᱚ ᱛᱟᱦᱚᱞᱮ ᱛᱚ ᱦᱤᱡᱩᱜ ᱦᱩᱭᱩᱜ ᱛᱟᱢᱟ᱾ ᱦᱮᱸ, ᱚᱱᱠᱟᱱ ᱠᱚ ᱥᱟᱛᱮ ᱢᱤᱫᱚᱜ ᱦᱩᱭᱩᱜ ᱛᱟᱢᱟ᱾ ᱩᱱᱠᱩ ᱵᱟᱝ, ᱱᱚᱜᱼᱚᱭ ᱮᱴᱟᱜ ᱤᱥᱟᱹᱭ ᱦᱚᱲ ᱠᱚ ᱥᱟᱛᱮ ᱫᱚ ᱵᱟᱝ, ᱞᱟᱹᱭᱟᱢ ᱠᱟᱹᱱᱟᱹᱧ ᱥᱚᱴᱷᱤᱠ, ᱦᱮᱸ, ᱠᱟᱛᱷᱚᱞᱤᱠ ᱤᱥᱟᱹᱭ ᱦᱚᱲ ᱠᱚ, ᱠᱟᱛᱷᱚᱞᱤᱠ ᱤᱥᱟᱹᱭ ᱦᱚᱲ ᱫᱚ ᱥᱚᱴᱷᱤᱠ ᱠᱚ ᱞᱟᱹᱭ ᱫᱟᱲᱮᱭᱟᱜᱼᱟ᱾ ᱟᱨ ᱢᱤᱫ ᱵᱟᱨ ᱫᱚ ᱢᱮᱱᱟᱜ ᱠᱚᱣᱟ ᱯᱨᱚᱴᱮᱥᱴᱟᱱᱴ, ᱩᱱᱠᱩ ᱫᱚ ᱠᱷᱩᱵ ᱠᱚᱢ ᱠᱚ ᱞᱟᱹᱭ ᱫᱟᱲᱮᱭᱟᱜᱼᱟ᱾ ᱵᱟᱠᱷᱟᱡ ᱵᱟᱝ, ᱮᱴᱟᱜ ᱮᱴᱟᱜ ᱴᱷᱮᱱ ᱪᱟᱞᱟᱣ ᱞᱮᱱᱠᱷᱟᱱ ᱟᱨᱚ ᱜᱚᱱᱰᱚᱜᱳᱞᱮᱢ ᱟᱹᱭᱠᱟᱹᱣᱟ, ᱦᱮᱸ, ᱰᱷᱮᱨ ᱜᱮ ᱜᱚᱱᱰᱚᱜᱳᱞᱮᱢ ᱟᱹᱭᱠᱟᱹᱣᱟ, ᱟᱨᱦᱚᱸ ᱢᱮᱱᱟ, ᱛᱟᱦᱚᱞᱮ ᱛᱚ ᱥᱚᱴᱷᱤᱠ ᱵᱟᱹᱱᱩᱜ ᱛᱟᱠᱚᱣᱟ᱾ ᱦᱮᱸ, ᱟᱢᱮᱢ ᱠᱩᱞᱤᱭᱮᱭᱟ, ᱦᱮᱸ, ᱢᱮᱛᱟᱭᱟᱢ, ᱦᱮᱸ, ᱟᱢ ᱡᱚᱠᱷᱚᱱᱮᱢ ᱨᱚᱯᱚᱲ ᱠᱷᱟᱡ ᱢᱮᱛᱟᱭᱟᱢ, ᱦᱮᱸ, ᱟᱢ ᱫᱚᱢ ᱠᱟᱛᱷᱚᱞᱤᱠ ᱠᱟᱱᱟ ᱥᱮ ᱯᱨᱚᱴᱮᱥᱴᱟᱱᱴ ᱠᱟᱱᱟᱢ ᱥᱮ ᱤᱭᱟᱹ ᱠᱟᱱᱟᱢ, ᱰᱩᱵᱩᱡ ᱠᱟᱱᱟᱢ? ᱟᱫᱚ ᱛᱚᱠᱷᱚᱱ ᱫᱚ ᱟᱫᱚ ᱩᱱᱤ ᱞᱟᱹᱭ ᱞᱮᱠᱷᱟᱡ, ᱠᱟᱛᱷᱚᱞᱤᱠ ᱠᱟᱹᱱᱟᱹᱧ, ᱛᱚᱵᱮ ᱩᱱᱤ 10 ᱵᱚᱪᱷᱚᱨ ᱦᱚᱸ, 20 ᱵᱚᱪᱷᱚᱨ ᱦᱚᱸ ᱩᱱᱤ ᱵᱚᱞᱮ ᱵᱟᱢ ᱵᱩᱡᱷᱟᱹᱣ ᱠᱷᱟᱡ, ᱚᱱᱟ ᱯᱩᱨᱩᱵ ᱠᱚ ᱤᱭᱟᱹ ᱠᱚ ᱩᱫᱩᱜ ᱫᱟᱲᱮᱭᱟᱢᱟ᱾ ᱦᱮᱸ, ᱟᱨ ᱮᱴᱟᱜ ᱮᱴᱟᱜ ᱠᱚᱫᱚ ᱥᱮᱨᱚᱠᱚᱢ ᱫᱚ ᱩᱱᱟᱹᱜ ᱫᱚ ᱵᱟᱠᱚ ᱩᱫᱩᱜ ᱫᱟᱲᱮᱭᱟᱢᱟ᱾ ᱚᱱᱟ ᱤᱭᱟᱹᱛᱮ ᱟᱢ ᱡᱮᱴᱟ ᱤᱧ ᱱᱤᱛᱚᱜ ᱵᱚᱞᱮ ᱥᱚᱴᱷᱤᱠ ᱵᱟᱢ ᱟᱹᱭᱠᱟᱹᱣ ᱞᱮᱫ ᱛᱤᱧ, ᱚᱱᱟ ᱤᱭᱟᱹᱛᱮ ᱜᱟᱯᱟ ᱤᱧ ᱨᱮᱱ ᱜᱩᱨᱩᱧ ᱠᱩᱞᱤ ᱵᱩᱡᱷᱟᱹᱣᱮᱭᱟ᱾ ᱦᱳᱭ, ᱦᱳᱭ, ᱜᱚᱢᱠᱮ᱾ ᱞᱟᱹᱭᱫᱟᱹᱧ, ᱟᱢ ᱠᱩᱞᱤ ᱵᱩᱡᱷᱟᱹᱣᱮᱢ, ᱟᱢᱤᱡ ᱜᱩᱨᱩ ᱠᱩᱞᱤ ᱵᱩᱡᱷᱟᱹᱣᱮᱢ᱾ ᱦᱮᱸ, ᱦᱮᱸ᱾ ᱡᱩᱫᱤ ᱟᱭᱟᱜ ᱨᱚᱲ ᱤᱪᱪᱷᱟᱹ ᱢᱮᱱᱟᱜ ᱠᱷᱟᱱ, ᱜᱚᱢᱠᱮ, ᱤᱧ ᱛᱚ ᱟᱨ ᱢᱟᱡᱟᱠ ᱛᱚ ᱵᱟᱹᱧ ᱞᱟᱹᱭᱟ᱾ ᱩᱱᱤ ᱥᱮ ᱞᱟᱸᱫᱟ ᱠᱟᱛᱮ, ᱟᱢ ᱛᱚ ᱱᱩᱱ ᱜᱷᱟᱹᱲᱤᱡ ᱮᱢ ᱨᱚᱯᱚᱲ ᱮᱱᱟ, ᱤᱧ ᱠᱤ ᱱᱚᱣᱟ ᱤᱫᱤ ᱠᱟᱛᱮᱧ ᱢᱟᱡᱟᱠᱮᱫ ᱢᱮᱭᱟ? ᱟᱢ ᱵᱟᱝ, ᱵᱟᱝ᱾ ᱤᱧ ᱠᱤ ᱱᱚᱣᱟ ᱨᱮᱱᱟᱜ ᱞᱚᱡᱤᱠ ᱜᱮ ᱵᱤᱦᱤᱱ ᱢᱤᱫᱴᱮᱡ ᱠᱟᱛᱷᱟᱧ ᱨᱚᱲᱮᱭᱟ ᱥᱮ ᱤᱧᱟᱹᱜ ᱜᱟᱭ ᱡᱳᱨᱤᱧ ᱫᱮᱠᱷᱟᱣᱮᱭᱟ? ᱵᱟᱝ, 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 ᱵᱟᱝ᱾ ᱦᱳᱭ, ᱟᱫᱚ ᱱᱚᱣᱟ ᱜᱮ, ᱟᱫᱚ ᱟᱢ ᱡᱩᱫᱤ ᱤᱧ ᱪᱮᱛᱟᱱ ᱱᱚᱣᱟ ᱞᱚᱡᱤᱠ ᱠᱮ ᱥᱟᱛ ᱱᱩᱱ ᱜᱷᱟᱹᱲᱤᱡ ᱨᱚᱲ ᱠᱟᱛᱮ ᱦᱚᱸ ᱡᱩᱫᱤ ᱤᱧᱟᱹᱜ ᱡᱚᱛᱚ ᱠᱷᱚᱱᱟᱜ ᱢᱟᱨᱟᱝ ᱡᱚᱥ ᱵᱟᱢ ᱵᱩᱡᱷᱟᱹᱣ ᱫᱟᱲᱮᱭᱟᱜᱼᱟ, ᱤᱧᱟᱹᱜ ᱢᱚᱱᱮ ᱵᱟᱢ ᱵᱩᱡᱷᱟᱹᱣ ᱫᱟᱲᱮᱭᱟᱜᱼᱟ, ᱡᱩᱫᱤ ᱟᱢᱮᱢ ᱢᱚᱱᱮᱧᱟ ᱡᱮ ᱤᱧ ᱫᱚ ᱢᱤᱫᱴᱟᱝ ᱞᱚᱯᱷᱟᱨ ᱠᱟᱹᱱᱟᱹᱧ ᱥᱮ ᱤᱧ ᱫᱚ ᱢᱟᱡᱟᱠ ᱤᱧ ᱢᱚᱱᱮᱭᱟ, ᱫᱷᱚᱨᱚᱢ ᱤᱫᱤ ᱠᱟᱛᱮ ᱞᱤᱞᱤ ᱯᱤᱴᱤᱧ ᱠᱷᱮᱞ ᱠᱟᱱᱟ, ᱛᱟᱦᱚᱞᱮ ᱠᱷᱟᱱ ᱜᱚᱢᱠᱮ ᱟᱞᱚᱢ ᱨᱚᱲ ᱦᱚᱪᱚᱭᱟ᱾ ᱤᱧ ᱦᱚᱸ ᱱᱚᱣᱟ ᱞᱟᱹᱜᱤᱫ ᱛᱮᱫᱚ ᱤᱧ ᱫᱚ ᱠᱳᱱᱳ ᱫᱩᱠᱠᱷᱚ ᱵᱟᱹᱱᱩᱜᱼᱟ᱾ ᱦᱮᱸ, ᱵᱚᱞᱮ ᱠᱳᱱᱳ ᱵᱟᱠᱚ ᱫᱩᱠᱩᱜᱼᱟ ᱥᱮ ᱵᱟᱠᱚ ᱤᱭᱟᱹ, ᱪᱮᱫᱟᱜ ᱡᱮᱴᱟ ᱥᱟᱹᱨᱤᱭᱟᱜ ᱠᱟᱱᱟ ᱚᱱᱟ ᱵᱚᱱ ᱵᱟᱲᱟᱭ ᱢᱟ, ᱱᱚᱜᱼᱚ ᱱᱤᱭᱟᱹ ᱠᱟᱱᱟ ᱱᱤᱭᱚᱢ ᱫᱚ᱾ ᱮᱠᱫᱚᱢ, ᱤᱧᱟᱹᱜ ᱛᱮᱛᱟᱝ ᱫᱚ ᱱᱚᱣᱟ ᱠᱟᱱᱟ, ᱥᱟᱹᱨᱤ ᱠᱟᱛᱷᱟ ᱵᱟᱲᱟᱭ ᱧᱟᱢ, ᱵᱮᱥ᱾ ᱦᱮᱸ, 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 ᱱᱤᱭᱟᱹ ᱠᱟᱱ ᱜᱮᱭᱟ, ᱦᱮᱸ᱾ ᱮᱠᱫᱚᱢ, ᱟᱫᱚ ᱱᱚᱣᱟ ᱤᱫᱤ ᱠᱟᱛᱮ ᱡᱩᱫᱤ, ᱟᱫᱚ ᱜᱚᱢᱠᱮ, ᱱᱤᱭᱟᱹ ᱤᱫᱤ ᱠᱟᱛᱮ ᱡᱩᱫᱤ ᱟᱢᱤᱡ ᱜᱩᱨᱩ ᱡᱩᱫᱤ ᱵᱟᱭ ᱨᱚᱲᱟ, ᱮᱱᱠᱷᱟᱱ ᱤᱧ ᱫᱚ ᱡᱳᱨ ᱠᱟᱛᱮ ᱫᱚ ᱵᱟᱹᱧ ᱨᱚᱲ ᱦᱚᱪᱚ ᱫᱟᱲᱮᱭᱟᱭᱟ ᱥᱮ᱾ ᱵᱟᱝ, ᱠᱟᱨᱚᱱ ᱵᱟᱝ᱾ ᱤᱧ ᱫᱚ ᱢᱟᱱᱣᱟ ᱠᱟᱹᱱᱟᱹᱧ, ᱢᱟᱱᱣᱟ ᱠᱟᱹᱱᱟᱹᱧ ᱡᱮᱦᱮᱛᱩ, ᱜᱩᱨᱩ ᱡᱟᱦᱟᱸᱭ ᱞᱟᱹᱭᱚᱜ ᱠᱟᱱᱟᱭ ᱡᱮ ᱢᱤᱫᱴᱟᱝ, ᱤᱧ ᱥᱤᱠᱟᱹᱨᱮᱭᱟᱹᱧ, ᱩᱱᱤ ᱜᱩᱨᱩᱧ ᱢᱟᱱᱟᱣᱮᱭᱟ ᱛᱤᱨᱮ? ᱤᱧ ᱡᱚᱠᱷᱚᱱ ᱡᱷᱚᱛᱚ ᱠᱤᱪᱷᱩ ᱠᱩᱠᱞᱤ ᱨᱮᱱᱟᱜ ᱛᱮᱞᱟᱭ ᱤᱢᱟᱹᱧᱟ, ᱱᱤᱦᱟᱹᱛᱤᱧ ᱢᱟᱱᱟᱣ ᱛᱤᱧ ᱵᱟᱫᱷᱚᱜᱼᱟ᱾ ᱡᱮᱞᱮᱠᱟ ᱡᱷᱚᱛᱚ ᱠᱤᱪᱷᱩ ᱠᱩᱠᱞᱤ ᱨᱮᱱᱟᱜ ᱥᱮ ᱡᱤᱣᱤ ᱨᱮᱱᱟᱜ ᱡᱷᱚᱛᱚ ᱠᱤᱪᱷᱩ ᱟᱥᱟ ᱛᱮᱛᱟᱝ ᱮ ᱢᱟᱨᱠᱚᱛᱮᱫ ᱛᱤᱧᱟ ᱚᱠᱚᱭ? ᱱᱚᱣᱟ ᱫᱷᱟᱹᱨᱛᱤ᱾ ᱛᱟᱦᱞᱮ ᱤᱱᱟᱹᱛᱮ ᱱᱩᱭ ᱜᱩᱨᱩ ᱞᱮᱠᱟᱧ ᱢᱟᱱᱟᱣᱮ ᱠᱟᱱᱟ᱾ ᱫᱷᱟᱹᱨᱛᱤ ᱤᱧ ᱜᱩᱨᱩ ᱞᱮᱠᱟᱧ ᱢᱟᱱᱟᱣᱮ ᱠᱟᱱᱟ, ᱠᱟᱨᱚᱱ ᱱᱚᱰᱮ ᱜᱮ ᱤᱧ ᱡᱷᱚᱛᱚ ᱠᱤᱪᱷᱩ ᱤᱧ ᱛᱤᱨᱯᱤᱨ ᱤᱧ ᱧᱟᱢ ᱮᱫᱟ᱾ ᱛᱟᱦᱚᱞᱮ ᱚᱱᱠᱟ ᱜᱮ ᱜᱚᱝᱠᱮ, ᱜᱩᱨᱩᱢ ᱞᱟᱹᱭᱚᱜ ᱠᱟᱱ ᱠᱷᱟᱱ ᱤᱧ ᱫᱩᱧ ᱞᱟᱹᱭᱟ, ᱛᱟᱦᱚᱞᱮ ᱪᱮᱞᱟᱣᱟᱜ ᱛᱮᱛᱟᱝ ᱨᱮᱱᱟᱜ ᱛᱤᱨᱯᱤᱛ ᱟᱢ ᱢᱮᱴᱟᱣ ᱦᱩᱭᱩᱜ ᱛᱟᱢᱟ, ᱵᱮᱥ᱾ ᱦᱮᱸ, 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 ᱦᱮᱸ᱾ ᱱᱚᱜᱼᱚ ᱱᱚᱣᱟ ᱠᱟᱱᱟ ᱞᱟᱹᱭ ᱫᱚ, ᱦᱮᱸ, ᱱᱤᱭᱟᱹ ᱠᱟᱱᱟ᱾ ᱮᱸᱰᱮᱠᱷᱟᱱ ᱜᱮ ᱟᱢᱤᱧ ᱥᱟᱨᱦᱟᱣ ᱢᱮᱭᱟ, ᱡᱚᱦᱟᱨᱟᱢᱟᱹᱧ, ᱱᱮᱦᱚᱨᱟᱢᱟᱹᱧ, ᱵᱮᱥ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱛᱟᱦᱚᱞᱮ ᱤᱧ ᱦᱟᱸᱜ ᱜᱟᱯᱟᱧ ᱠᱩᱞᱤᱭᱟ, ᱫᱤᱭᱮ ᱜᱟᱯᱟ ᱟᱵᱟᱨ 8ᱴᱟ ᱠᱷᱚᱱ ᱞᱟᱝ ᱜᱟᱞᱢᱟᱨᱟᱜᱼᱟ ᱦᱟᱸᱜ, ᱥᱮ 7ᱴᱟ ᱠᱷᱚᱱ ᱦᱟᱸᱜ᱾ ᱡᱟᱭᱦᱳᱠ, ᱴᱷᱤᱠ ᱜᱮᱭᱟ, ᱢᱟ ᱜᱚᱝᱠᱮ, ᱟᱹᱰᱤ ᱟᱭᱢᱟ ᱞᱟᱝ ᱨᱚᱯᱚᱲ ᱮᱱᱟ, ᱫᱟᱜ ᱢᱟᱹᱰᱤ ᱠᱚ ᱡᱚᱢ ᱦᱩᱭᱩᱜᱼᱟ ᱟᱫᱚ᱾ ᱦᱮᱸ, ᱟᱭᱢᱟ ᱜᱮ, ᱱᱚᱣᱟ ᱟᱭᱢᱟ ᱥᱟᱨᱦᱟᱣ, ᱵᱚᱞᱮ ᱟᱹᱰᱤ ᱫᱷᱳᱨᱡᱚ ᱠᱟᱛᱮ ᱤᱧ ᱥᱟᱛᱮᱢ ᱜᱟᱞᱢᱟᱨᱟᱣ ᱠᱮᱫᱟ᱾ ᱮᱠᱫᱚᱢ, ᱟᱫᱚ ᱟᱯᱱᱟᱨᱟᱜ ᱩᱭᱦᱟᱹᱨ ᱜᱮ ᱠᱟᱱᱟ ᱱᱚᱣᱟ ᱜᱚᱝᱠᱮ, ᱟᱯᱮ ᱢᱟᱱᱮ ᱵᱮᱥ ᱡᱤᱱᱤᱥ ᱯᱟᱸᱡᱟ ᱧᱟᱢ᱾ ᱟᱨ ᱤᱧ ᱫᱩᱧ ᱞᱟᱹᱭᱟ ᱜᱚᱝᱠᱮ, ᱵᱮᱥ ᱡᱤᱱᱤᱥ ᱯᱟᱸᱡᱟ ᱧᱟᱢ ᱠᱟᱛᱮ ᱨᱮᱦᱚᱸ ᱡᱩᱫᱤ ᱵᱟᱵᱚᱱ ᱟᱯᱱᱟᱨᱟ, ᱛᱟᱦᱚᱞᱮ ᱱᱚᱣᱟ ᱜᱟᱞᱢᱟᱨᱟᱣ ᱨᱚᱯᱚᱲ ᱨᱮᱱᱟᱜ ᱠᱳᱱᱳ ᱩᱫᱽᱫᱮᱥᱥᱚ ᱵᱟᱝ ᱛᱟᱦᱮᱱᱟ᱾ ᱡᱮᱞᱮᱠᱟ ᱤᱧ ᱞᱟᱹᱭᱟ ᱜᱚᱝᱠᱮ, ᱤᱧ ᱞᱟᱹᱭ ᱟᱹᱧ ᱪᱮᱫ ᱞᱮᱠᱟ ᱜᱚᱝᱠᱮ, ᱡᱮ ᱤᱧ ᱡᱟᱦᱟᱸ ᱰᱟᱦᱟᱨ ᱛᱤᱧ ᱛᱟᱲᱟᱢ ᱠᱟᱫᱟ, ᱱᱚᱣᱟ ᱜᱮ ᱡᱷᱚᱛᱚ ᱦᱚᱲᱤᱧ ᱟᱹᱭᱩᱨ ᱠᱚᱣᱟ, ᱚᱱᱟ ᱠᱟᱛᱷᱟ ᱫᱚ ᱵᱟᱝ ᱠᱟᱱᱟ᱾ ᱛᱚ ᱡᱟᱦᱟᱸ ᱰᱟᱦᱟᱨ ᱥᱚᱴᱷᱤᱠᱟ, ᱦᱮᱞᱳ ᱜᱚᱝᱠᱮ, ᱤᱧ ᱞᱟᱹᱭ ᱟᱹᱧ, ᱤᱧ ᱦᱚᱭᱛᱤᱧ ᱟᱫ ᱟᱠᱟᱱᱟ, ᱤᱧ ᱛᱟᱲᱟᱢ ᱛᱟᱲᱟᱢ ᱛᱮ ᱰᱟᱦᱟᱨᱤᱧ ᱟᱫ ᱟᱠᱟᱫ ᱨᱮᱦᱚᱸ, ᱤᱧ ᱡᱩᱫᱤ ᱚᱱᱟ ᱥᱚᱴᱷᱤᱠ ᱰᱟᱦᱟᱨ ᱡᱟᱦᱟᱸᱭ ᱫᱤᱥᱟᱹᱣᱟᱫᱤᱧᱟᱹ, ᱯᱟᱸᱡᱟ ᱧᱟᱢᱟᱫᱤᱧᱟᱹ, ᱛᱚ ᱤᱧ ᱠᱤ ᱚᱱᱟ ᱟᱫ ᱰᱟᱦᱟᱨ ᱛᱮᱜᱤᱧ ᱛᱟᱲᱟᱢ ᱠᱟᱜᱼᱟ ᱥᱮ ᱚᱱᱟ ᱥᱚᱴᱷᱤᱠ ᱰᱟᱦᱟᱨ ᱛᱤᱧ ᱪᱟᱞᱟᱜᱼᱟ? ᱦᱮᱸ, ᱦᱮᱸ, ᱦᱳᱭᱱᱟ, ᱦᱳᱭᱱᱟ ᱠᱟᱱᱟ ᱱᱤᱭᱟᱹ᱾ ᱴᱷᱤᱠ ᱜᱮᱭᱟ᱾ ᱮᱠᱫᱚᱢ, ᱚᱱᱟ ᱜᱮ ᱠᱟᱱᱟ᱾ ᱦᱳᱭᱛᱳ ᱤᱧ ᱡᱩᱫᱤᱧ ᱵᱷᱩᱞ ᱠᱟᱜ ᱠᱷᱟᱱ, ᱤᱧ ᱡᱩᱫᱤ ᱵᱷᱩᱞ ᱰᱟᱦᱟᱨ ᱨᱤᱧ ᱛᱟᱲᱟᱢ ᱠᱟᱜ ᱠᱷᱟᱱ, ᱛᱟᱦᱚᱞᱮ ᱟᱢ ᱫᱤᱥᱟᱹ ᱩᱫᱩᱜ ᱟᱹᱧ ᱢᱮ᱾ ᱦᱮᱸ᱾ ᱟᱨ ᱟᱢ ᱡᱩᱫᱤᱢ ᱵᱷᱩᱞ ᱠᱟᱜ ᱠᱷᱟᱱ, ᱤᱧ ᱡᱩᱫᱤ ᱫᱤᱥᱟᱹ ᱞᱟᱝ ᱩᱫᱩᱜ ᱠᱷᱟᱱ, ᱛᱟᱦᱚᱞᱮ ᱟᱢ ᱪᱮᱫᱟᱜ ᱵᱟᱢ ᱦᱤᱡᱩᱜᱼᱟ ᱱᱚᱣᱟ ᱰᱟᱦᱟᱨ ᱛᱮ? ᱟᱨ ᱤᱧ ᱡᱩᱫᱤ ᱵᱷᱩᱞ ᱰᱟᱦᱟᱨ ᱨᱤᱧ ᱛᱟᱲᱟᱢ ᱠᱟᱜ ᱠᱷᱟᱱ, ᱟᱢ ᱡᱩᱫᱤ ᱫᱤᱥᱟᱹᱢ ᱩᱫᱩᱜ ᱟᱹᱧ ᱠᱷᱟᱱ ᱥᱚᱴᱷᱤᱠ ᱰᱟᱦᱟᱨ, ᱛᱟᱦᱚᱞᱮ ᱟᱢᱟᱜ ᱰᱟᱦᱟᱨ ᱛᱮ ᱤᱧ ᱪᱮᱫᱟᱜ ᱵᱟᱹᱧ ᱪᱟᱞᱟᱜᱼᱟ? ᱦᱮᱸ, ᱦᱮᱸ᱾ ᱱᱚᱣᱟ ᱜᱮ ᱠᱟᱱᱟ ᱢᱟᱨᱟᱝ ᱞᱚᱠᱠᱷᱚ ᱠᱟᱱᱫᱟ, ᱱᱚᱣᱟ ᱜᱮ ᱢᱟᱨᱟᱝ ᱡᱚᱥ ᱠᱟᱱᱟ, ᱡᱮ ᱥᱚᱴᱷᱤᱠ ᱰᱟᱦᱟᱨ ᱛᱮ ᱪᱟᱞᱟᱜ ᱞᱟᱹᱜᱤᱫ ᱛᱮᱫᱚ ᱤᱧ ᱦᱚᱸ ᱢᱤᱱᱟᱹᱧᱟ᱾ ᱟᱨ ᱱᱚᱣᱟ ᱞᱟᱹᱜᱤᱫ ᱜᱮ ᱛᱮᱭᱟᱨ ᱠᱟᱛᱮ ᱢᱤᱱᱟᱹᱧᱟ, ᱱᱚᱣᱟ ᱞᱟᱹᱜᱤᱫ ᱜᱮ ᱱᱚᱜᱼᱚᱭ ᱱᱩᱱᱟᱹᱜ ᱧᱤᱫᱟᱹ ᱫᱷᱟᱹᱨᱤᱡ ᱞᱟᱝ ᱨᱚᱯᱚᱲ ᱠᱟᱱᱟ, ᱱᱚᱣᱟ ᱞᱟᱹᱜᱤᱫ ᱜᱮ᱾ ᱟᱞᱟᱝ ᱫᱚ ᱥᱟᱹᱜᱟᱹᱭ ᱡᱚᱲᱟᱣ ᱞᱟᱹᱜᱤᱫ, ᱥᱟᱹᱜᱟᱹᱭ ᱛᱚᱯᱟᱜ ᱞᱟᱹᱜᱤᱫ ᱫᱚ ᱵᱟᱝ, ᱯᱟᱹᱭᱞᱟᱹ ᱨᱮᱜᱮ ᱞᱟᱝ ᱨᱚᱯᱚᱲ ᱠᱟᱱᱟ᱾ ᱦᱮᱸ, ᱡᱟᱭᱡᱩᱜᱽ ᱡᱚᱲᱟᱣ ᱞᱟᱹᱜᱤᱫ᱾ ᱦᱳᱭ, ᱟᱫᱚ ᱚᱱᱟᱜᱮ ᱵᱮᱥ ᱡᱤᱱᱤᱥ ᱠᱟᱛᱮ ᱟᱵᱚ ᱯᱟᱸᱡᱟ ᱠᱟᱛᱮ ᱟᱵᱚ, ᱦᱮᱸ, ᱵᱷᱩᱞ ᱢᱟᱱᱩᱥ ᱢᱟᱛᱨᱟᱭ ᱵᱷᱩᱞ ᱦᱚᱭᱮ ᱛᱷᱟᱠᱮ, ᱱᱚᱣᱟ ᱫᱚ ᱵᱟᱥᱛᱚᱵ ᱠᱟᱛᱷᱟ ᱠᱟᱱᱟ᱾ ᱢᱟᱹᱱᱢᱤ ᱡᱤᱭᱚᱱ ᱫᱚ ᱱᱚᱝᱠᱟᱱ ᱜᱮ, ᱵᱷᱩᱞ ᱵᱮᱜᱚᱨ ᱡᱤᱭᱚᱱ ᱵᱟᱝ ᱠᱷᱟᱸᱰᱟᱜᱼᱟ᱾ ᱱᱚᱜᱼᱚᱭ ᱟᱯᱮ ᱞᱮᱠᱟᱱ ᱦᱚᱲ ᱵᱟᱝ ᱟᱹᱰᱤ ᱠᱚᱢ ᱠᱚ ᱧᱟᱢᱚᱜᱼᱟ᱾ ᱦᱮᱸ, ᱦᱮᱸ, ᱱᱚᱣᱟ ᱠᱩᱞᱤ ᱠᱩᱞᱤ ᱛᱮ ᱚᱠᱚᱭ ᱫᱚ ᱢᱤᱫ ᱜᱷᱟᱹᱲᱤ ᱛᱮ ᱨᱟᱸᱜᱟᱣ ᱜᱚᱫᱚᱜᱼᱟ᱾ ᱦᱮᱸ, ᱫᱟᱹᱲ ᱜᱚᱫ ᱠᱟᱜ ᱜᱮ᱾ ᱟᱹᱭᱠᱟᱹ ᱟᱢ ᱵᱟᱝ, ᱢᱤᱫ ᱵᱟᱨ ᱠᱟᱛᱷᱟ ᱛᱮ ᱦᱚᱭᱛᱳ ᱤᱧᱟᱹᱜ ᱠᱟᱛᱷᱟ ᱛᱮᱢ ᱫᱩᱠ ᱮᱱᱟ, ᱧᱮᱞ ᱢᱮ, ᱛᱤᱱᱟᱹᱜ ᱪᱚᱢ ᱵᱩᱡᱷᱟᱹᱣᱟᱹᱧ ᱠᱟᱱᱟ ᱥᱮ ᱵᱟᱝ? ᱦᱮᱸ, ᱠᱤᱪᱷᱩᱴᱟ ᱟᱢ ᱦᱚᱸ ᱟᱨᱦᱚᱸ ᱤᱧ ᱵᱷᱩᱞ ᱜᱤᱧ ᱟᱹᱭᱠᱟᱹᱣ ᱠᱟᱜ, ᱟᱢ ᱦᱚᱸᱧ ᱵᱩᱡᱷᱟᱹᱣᱟᱢ ᱠᱟᱱᱟ᱾ ᱛᱤᱱᱟᱹᱜ ᱢᱚᱡᱽ, ᱢᱟᱥᱮ ᱞᱟᱹᱭ ᱢᱮ᱾ ᱦᱮᱸ᱾ ᱱᱤᱭᱟᱹ ᱫᱚ ᱜᱩᱨᱩ ᱜᱩᱨᱩ ᱦᱚᱲ ᱫᱚ ᱱᱚᱜᱼᱚ ᱱᱚᱝᱠᱟ ᱠᱚ ᱨᱚᱯᱚᱲᱚᱜᱼᱟ, ᱴᱷᱟᱱᱰᱟ ᱵᱚᱦᱚᱜ ᱛᱮ, ᱴᱷᱟᱱᱰᱟ ᱢᱟᱛᱷᱟ ᱛᱮ, ᱵᱩᱡᱷᱟᱹᱣ? ᱮᱠᱫᱚᱢ, ᱮᱠᱫᱚᱢ᱾ ᱦᱮᱸ᱾ ᱟᱪᱪᱷᱟ, ᱴᱷᱤᱠ ᱜᱮᱭᱟ, ᱛᱟᱦᱚᱞᱮ ᱤᱱᱟᱹᱜ ᱜᱮ ᱛᱟᱦᱚᱞᱮ, ᱦᱮᱸ? ᱦᱳᱭ, ᱟᱫᱚ ᱤᱱᱟᱹᱜ ᱜᱮ ᱟᱹᱰᱤ ᱜᱷᱟᱹᱲᱤᱡ ᱞᱟᱝ ᱨᱚᱯᱚᱲ ᱮᱱᱟ ᱜᱚᱝᱠᱮ᱾ ᱦᱮᱸ, ᱦᱮᱸ, ᱦᱮᱸ᱾ ᱛᱚ, ᱱᱚᱣᱟ ᱫᱷᱳᱨᱡᱚ ᱢᱮᱱᱟᱜ ᱛᱟᱢᱟ ᱟᱹᱰᱤ ᱠᱟᱡᱟᱠ ᱜᱮ᱾ ᱦᱮᱸ, ᱟᱯᱱᱟᱨ ᱫᱚ ᱚᱵᱚᱥᱥᱳᱭ ᱱᱚᱣᱟ ᱫᱚ ᱫᱷᱳᱨᱡᱚ᱾ ᱦᱮᱸ᱾ ᱛᱚ, ᱟᱪᱪᱷᱟ, ᱱᱚᱰᱮ ᱴᱷᱤᱠ ᱜᱮᱭᱟ᱾ ᱨᱚᱯᱚᱲ ᱞᱟᱹᱜᱤᱫ ᱟᱹᱰᱤ ᱟᱭᱢᱟ ᱥᱟᱨᱦᱟᱣ ᱜᱚᱝᱠᱮ, ᱟᱹᱰᱤ ᱜᱷᱟᱹᱲᱤᱡ ᱨᱚᱯᱚᱲ ᱦᱮᱸ, ᱦᱮᱸ᱾ ᱧᱤᱫᱟᱹ ᱡᱚᱦᱟᱨ᱾ ᱦᱮᱸ, ᱧᱤᱫᱟᱹ ᱡᱚᱦᱟᱨ᱾ ᱟᱨ ᱱᱩᱭ ᱜᱚᱝᱠᱮ ᱢᱮᱱᱟᱭᱟ ᱥᱮ ᱱᱩᱭ ᱫᱚᱭ ᱠᱟᱴᱟᱣ ᱮᱱᱟ, ᱵᱟᱝ ᱵᱩᱡᱷᱟᱹᱜ ᱠᱟᱱᱟ᱾ ᱚ, ᱫᱟᱹᱲ ᱠᱮᱫᱟᱭ ᱡᱟᱹᱱᱤᱡ, ᱩᱱᱤ ᱫᱚ ᱠᱟᱹᱢᱤᱭᱮᱫ ᱠᱟᱱ ᱛᱟᱦᱮᱸ, ᱞᱟᱹᱭ ᱫᱟᱭ ᱰᱤᱭᱩᱴᱤᱭ ᱫᱟᱭ, ᱟᱫᱚ ᱱᱤᱛᱚᱜ ᱫᱚ ᱦᱚᱭᱛᱳ ᱜᱤᱛᱤᱡ ᱮᱱᱟᱭ᱾ ᱵᱟᱝ, ᱢᱚᱱᱮ ᱦᱚᱭ ᱡᱟᱹᱯᱤᱫ ᱠᱮᱫᱟᱭ ᱜᱚᱝᱠᱮ᱾ ᱦᱳᱭ᱾ ᱵᱟᱝ, ᱢᱮᱱᱟᱭ ᱜᱮᱭᱟ, ᱱᱚᱜᱼᱚᱭ ᱠᱚᱱᱯᱷᱟᱨᱮᱱᱥ᱾ ᱚ, ᱢᱮᱱᱟᱭ ᱜᱮᱭᱟ? ᱟᱫᱚ ᱟᱸᱡᱚᱢᱮᱫ ᱪᱚᱭ ᱡᱟᱹᱯᱤᱫ ᱠᱮᱫ ᱪᱚᱭ ᱱᱟᱜ ᱠᱷᱟᱱ᱾ ᱦᱮᱞᱳ ᱜᱚᱝᱠᱮ, ᱟᱸᱡᱚᱢᱮᱫ ᱟᱢ? ᱥᱟᱱᱛᱟᱲ ᱥᱟᱶᱛᱟ ᱜᱚᱝᱠᱮ? ᱦᱮᱞᱳ ᱜᱚᱝᱠᱮ? ᱟᱪᱪᱷᱟ, ᱴᱷᱤᱠ ᱜᱮᱭᱟ, ᱫᱚᱦᱚᱭ ᱫᱟᱹᱧ, ᱦᱮᱸ? ᱦᱮᱸ, ᱴᱷᱤᱠ ᱜᱮᱭᱟ, ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱮᱸ᱾